ᱯᱟᱯᱟᱲᱦᱟᱴ ᱠᱟᱱ ᱠᱚ, ᱩᱱᱠᱩ ᱫᱚ ᱟᱹᱰᱤ ᱫᱚᱦᱚ ᱠᱚ ᱡᱤᱛᱟᱹᱣ᱾ ᱟᱫᱚ ᱱᱚᱜᱼᱚ ᱱᱚᱝᱠᱟᱱ ᱚᱠᱛᱮ ᱛᱮᱦᱮᱧ ᱫᱚ ᱟᱵᱚ ᱯᱚᱨᱤᱵᱷᱟᱥᱟ ᱞᱟᱹᱠᱛᱤ ᱨᱮᱭᱟᱜ ᱟᱹᱰᱤ ᱡᱟᱹᱨᱩᱲ ᱯᱟᱲᱟᱣ ᱟᱠᱟᱱᱟ᱾ ᱱᱤᱛ ᱫᱩᱧ ᱧᱮᱞ ᱞᱮ ᱢᱮᱱᱟ, ᱦᱚᱲ ᱨᱚᱲ ᱵᱮᱱᱟᱣ ᱨᱮᱭᱟᱜ ᱟᱹᱨᱤ ᱫᱚ ᱪᱮᱫ ᱦᱩᱭ ᱫᱟᱲᱮᱭᱟᱜᱼᱟ? ᱱᱤᱛ ᱦᱟᱹᱵᱤᱡ ᱫᱚ ᱤᱧ ᱦᱚᱸ ᱯᱟᱹᱱᱟᱹᱨᱥᱤ ᱜᱤᱧ ᱦᱮᱣᱟ ᱜᱚᱫ ᱞᱮᱱᱟ, ᱢᱟᱱᱮ ᱯᱟᱹᱱᱟᱹᱨᱥᱤ ᱮᱠᱟᱰᱮᱢᱤ ᱨᱮ ᱛᱟᱦᱮᱱ ᱥᱚᱢᱚᱭ ᱞᱮ ᱵᱮᱱᱟᱣ ᱞᱮᱫ ᱛᱮ᱾ ᱦᱚᱲ ᱯᱟᱹᱱᱟᱹᱨᱥᱤ ᱵᱟᱵᱚᱫ ᱜᱟᱞᱢᱟᱨᱟᱣ ᱞᱟᱦᱟᱨᱮ ᱟᱵᱚ ᱧᱮᱧᱮᱞ ᱡᱟᱹᱨᱩᱲ ᱛᱟᱵᱚᱱᱟ, ᱮᱴᱟᱜ ᱮᱴᱟᱜ ᱯᱟᱹᱨᱥᱤ ᱨᱮ ᱯᱟᱹᱱᱟᱹᱨᱥᱤ ᱵᱮᱱᱟᱣ ᱞᱟᱹᱜᱤᱫ ᱪᱮᱫ ᱪᱮᱫ ᱟᱹᱨᱤ ᱠᱚ ᱯᱟᱸᱡᱟᱣ ᱟᱠᱟᱫᱟ᱾ ᱵᱟᱝᱞᱟ ᱯᱟᱹᱱᱟᱹᱨᱥᱤ ᱥᱮ ᱯᱚᱨᱤᱵᱷᱟᱥᱟ ᱵᱮᱱᱟᱣ ᱠᱚᱢᱤᱴᱤ ᱫᱚ 1984 ᱥᱟᱞ ᱠᱷᱚᱱ ᱯᱚᱪᱷᱤᱢ ᱵᱟᱝᱞᱟ ᱥᱚᱨᱠᱟᱨ ᱦᱚᱛᱮᱡ ᱛᱮ ᱦᱩᱭ ᱞᱮᱱᱟ᱾ ᱚᱱᱟ ᱠᱚᱢᱤᱴᱤ ᱨᱮ ᱨᱟᱡᱽᱥᱮᱠᱷᱚᱨ ᱵᱚᱥᱩ ᱫᱚ ᱥᱚᱵᱷᱟᱯᱚᱛᱤ ᱞᱮᱠᱟᱛᱮᱭ ᱛᱟᱦᱮᱸ ᱠᱟᱱᱟ᱾ ᱥᱟᱶᱛᱮ ᱰᱚᱠᱴᱚᱨ ᱥᱩᱱᱤᱛᱤ ᱠᱩᱢᱟᱨ ᱪᱚᱴᱴᱳᱯᱟᱫᱷᱭᱟᱭ, ᱰᱚᱠᱴᱚᱨ ᱨᱚᱢᱮᱥ ᱪᱚᱱᱫᱨᱚ ᱢᱚᱡᱩᱢᱫᱟᱨ, ᱯᱨᱚᱯᱷᱮᱥᱚᱨ ᱫᱩᱨᱜᱟ ᱢᱳᱦᱚᱱ ᱵᱷᱚᱴᱴᱟᱪᱟᱨᱡᱚ, ᱥᱚᱡᱚᱱᱤᱠᱟᱱᱛᱚ ᱫᱟᱥ, ᱢᱚᱱᱢᱚᱛᱷᱚ ᱨᱟᱭ ᱟᱨ ᱯᱚᱛᱚᱧᱡᱚᱞᱤ ᱵᱷᱚᱴᱴᱟᱪᱟᱨᱡᱚ᱾ ᱦᱤᱱᱫᱤ ᱯᱟᱹᱱᱟᱹᱨᱥᱤ ᱵᱮᱱᱟᱣ ᱠᱚᱢᱤᱴᱤ ᱫᱚ ᱵᱷᱟᱨᱚᱛ ᱥᱚᱨᱠᱟᱨ ᱦᱚᱛᱮᱡ ᱛᱮ 1950 ᱥᱟᱞ ᱨᱮ ᱦᱩᱭ ᱞᱮᱱᱟ ᱟᱨ ᱟᱹᱰᱤ ᱩᱛᱟᱹᱨ ᱱᱟᱣᱟ ᱨᱚᱲ ᱵᱮᱱᱟᱣ ᱠᱟᱛᱮ ᱞᱟᱲᱪᱟᱲᱚᱜ ᱠᱟᱱᱟ᱾ ᱦᱤᱱᱫᱤ ᱥᱮ ᱵᱟᱝᱞᱟ ᱯᱟᱹᱱᱟᱹᱨᱥᱤ ᱵᱮᱱᱟᱣ ᱨᱮ ᱚᱠᱟ ᱟᱹᱨᱤ ᱠᱚ ᱛᱚᱞ ᱞᱮᱫᱼᱟ, ᱚᱱᱟ ᱫᱚ ᱱᱚᱰᱮ ᱠᱷᱟᱴᱚ ᱢᱟᱪᱷᱟ ᱛᱤᱧ ᱞᱟᱹᱭ ᱞᱮᱠᱷᱟᱱ ᱦᱟᱸᱜ ᱯᱮ ᱵᱩᱡᱽ ᱧᱟᱢ ᱛᱟᱵᱚᱱᱟ᱾ ᱠᱚᱢᱯᱟᱣᱩᱱᱰ ᱢᱮᱛᱷᱚᱰ, ᱵᱟᱨᱭᱟ ᱨᱚᱲ ᱢᱤᱫ ᱠᱟᱛᱮ ᱨᱚᱲ ᱵᱮᱱᱟᱣ, ᱡᱮᱞᱮᱠᱟ ᱨᱮᱰᱤᱭᱳ ᱮᱠᱴᱤᱵᱷ, ᱨᱮᱰᱤᱭᱟᱢ ᱫᱷᱚᱨᱢᱤ, ᱥᱠᱮᱞ, ᱥᱮᱞᱟᱨᱤ ᱥᱠᱮᱞ, ᱵᱮᱛᱚᱱ ᱢᱟᱱ ᱮᱢᱟᱱ᱾ ᱥᱟᱯᱷᱤᱠᱥᱟᱞ ᱢᱮᱛᱷᱚᱰ, ᱱᱚᱣᱟ ᱟᱹᱨᱤ ᱫᱚ ᱨᱚᱱᱚᱲ ᱥᱮ ᱜᱨᱟᱢᱟᱨ ᱨᱮᱭᱟᱜ ᱟᱹᱨᱤ ᱞᱮᱠᱟᱛᱮ ᱨᱚᱲ ᱛᱟᱭᱚᱢ ᱨᱮ ᱢᱚᱪᱚᱝ, ᱢᱮᱛᱟᱜ ᱢᱮ ᱯᱨᱚᱛᱛᱚᱭ ᱞᱟᱜᱟᱣ ᱠᱟᱛᱮ ᱨᱚᱲ ᱠᱚᱫᱚ ᱵᱮᱱᱟᱣᱚᱜ ᱠᱟᱱᱟ᱾ ᱡᱮᱞᱮᱠᱟ ᱱᱤᱭᱩᱢᱮᱨᱤᱠᱮᱞ, ᱥᱚᱝᱠᱷᱟᱛᱚᱠ ᱮᱢᱟᱱ᱾ ᱯᱨᱮᱯᱷᱤᱠᱥᱟᱞ ᱢᱮᱛᱷᱚᱰ, ᱱᱚᱣᱟ ᱟᱹᱨᱤ ᱦᱚᱸ ᱯᱩᱨᱟᱹᱣ ᱛᱮ ᱨᱚᱱᱚᱲ ᱟᱹᱨᱤ ᱞᱮᱠᱟᱛᱮ ᱱᱟᱣᱟ ᱨᱚᱲ ᱵᱮᱱᱟᱣᱚᱜᱼᱟ᱾ ᱥᱚᱝᱥᱠᱨᱤᱛ ᱩᱯᱚᱥᱚᱨᱜᱚ ᱢᱮᱛᱟᱜ ᱢᱮ ᱯᱨᱚ, ᱯᱚᱨᱟ, ᱩᱯ, ᱞᱚᱢᱚ, ᱱᱤ, ᱯᱨᱚᱛᱤ, ᱚᱵᱷᱤ, ᱚᱯᱚ ᱮᱢᱟᱱ ᱟᱥᱚᱞ ᱨᱚᱲ ᱞᱟᱦᱟᱨᱮ ᱵᱟᱹᱭᱥᱟᱹᱣ ᱠᱟᱛᱮ ᱱᱟᱣᱟ ᱨᱚᱲ ᱵᱮᱱᱟᱣᱚᱜᱼᱟ᱾ ᱡᱮᱞᱮᱠᱟ ᱮᱱᱴᱤᱵᱚᱰᱤ, ᱯᱨᱚᱛᱤᱯᱤᱱᱰᱚ, ᱠᱚᱱᱵᱷᱟᱨᱡᱮᱱᱴ, ᱚᱵᱷᱤᱥᱟᱨᱤ, ᱰᱤᱵᱷᱟᱨᱡᱮᱱᱴ, ᱚᱯᱚᱥᱟᱨᱤ ᱮᱢᱟᱱ᱾ ᱢᱮᱛᱷᱚᱰ ᱚᱯᱷ ᱜᱨᱟᱢᱮᱴᱤᱠᱟᱞ ᱮᱯᱷᱤᱱᱤᱴᱤ, ᱱᱚᱣᱟ ᱨᱚᱲ ᱨᱮᱭᱟᱜ ᱠᱷᱟᱸᱫᱽᱨᱤ ᱛᱮᱫ ᱪᱮᱫ ᱠᱟᱱᱟ, ᱚᱱᱟ ᱯᱟᱸᱡᱟ ᱠᱟᱛᱮ ᱨᱚᱲ ᱵᱮᱱᱟᱣ ᱦᱩᱭᱩᱜᱼᱟ᱾ ᱡᱮᱞᱮᱠᱟ ᱢᱮᱱᱤᱯᱷᱮᱥᱴᱳ, ᱟᱵᱤᱥ ᱯᱚᱛᱨᱚ, ᱤᱱᱵᱷᱮᱥᱴᱢᱮᱱᱴ, ᱱᱤᱵᱮᱥ ᱮᱢᱟᱱ᱾ ᱤᱢᱟᱡᱤᱱᱮᱴᱤᱵᱷ ᱢᱮᱛᱷᱚᱰ, ᱜᱩᱱᱟᱹᱱ ᱠᱟᱛᱮ ᱡᱩᱜᱩᱫ ᱞᱮᱠᱟᱛᱮ ᱨᱚᱲ ᱵᱮᱱᱟᱣ ᱜᱮ ᱱᱚᱣᱟ ᱦᱚᱨᱟ ᱨᱮᱭᱟᱜ ᱡᱚᱥ ᱛᱮᱫ᱾ ᱨᱚᱲ ᱨᱮᱭᱟᱜ ᱠᱷᱟᱸᱫᱽᱨᱤ ᱵᱷᱮᱫ ᱥᱩᱴᱤ ᱛᱩᱫ ᱠᱟᱛᱮ ᱱᱟᱣᱟ ᱨᱚᱲ ᱵᱮᱱᱟᱣ ᱦᱩᱭᱩᱜᱼᱟ᱾ ᱡᱮᱞᱮᱠᱟ ᱵᱨᱤᱯᱷ, ᱠᱚᱠᱠᱷᱚᱥᱟᱨ, ᱥᱟᱭᱠᱳ ᱤᱱᱠᱟᱢ, ᱢᱟᱱᱚᱥᱤᱠ ᱛᱳᱥᱚᱱ ᱮᱢᱟᱱ᱾ ᱦᱚᱲ ᱯᱟᱹᱨᱥᱤ ᱨᱮᱭᱟᱜ ᱟᱹᱨᱤ ᱥᱮ ᱨᱚᱱᱚᱲ ᱨᱮᱭᱟᱜ ᱢᱮᱫᱦᱟ ᱫᱚ ᱰᱷᱮᱨ ᱠᱟᱭ ᱦᱚᱲ ᱦᱚᱯᱚᱱ ᱜᱮ ᱵᱟᱵᱚᱱ ᱧᱮᱞ ᱟᱠᱟᱫᱟ᱾ ᱨᱚᱱᱚᱲ ᱟᱹᱨᱤ ᱵᱮᱜᱚᱨ ᱵᱟᱲᱟᱭ ᱥᱮ ᱟᱹᱨᱤᱵᱟᱸᱫᱤ ᱛᱮᱫᱚ ᱱᱚᱣᱟ ᱨᱚᱲ ᱵᱟᱵᱚᱱ ᱵᱮᱱᱟᱣ ᱫᱟᱲᱮᱭᱟᱜᱼᱟ᱾ ᱱᱤᱛᱚᱜ ᱫᱚᱵᱚᱱ ᱟᱹᱨᱤᱵᱟᱸᱫᱤᱭᱟ ᱪᱮᱛᱟᱱ ᱨᱮ ᱞᱟᱹᱭᱮᱱ ᱟᱹᱨᱤ ᱠᱚ ᱥᱟᱞᱟᱜ ᱟᱵᱚ ᱫᱚ ᱟᱵᱚᱣᱟᱜ ᱨᱚᱲ ᱵᱚᱱ ᱵᱮᱱᱟᱣ ᱫᱟᱲᱮᱭᱟᱜᱼᱟ ᱥᱮ ᱵᱟᱝ? ᱠᱚᱢᱯᱟᱣᱩᱱᱰ ᱢᱮᱛᱷᱚᱰ, ᱱᱚᱣᱟ ᱛᱟᱞᱟᱛᱮ ᱟᱵᱚ ᱫᱚ ᱱᱟᱣᱟ ᱱᱟᱣᱟ ᱨᱚᱲ ᱵᱚᱱ ᱵᱮᱱᱟᱣ ᱫᱟᱲᱮᱭᱟᱜᱼᱟ᱾ ᱡᱮᱞᱮᱠᱟ ᱵᱟᱝᱞᱟ ᱥᱚᱛᱟᱵᱫᱤ, ᱯᱨᱚᱫᱷᱟᱱ ᱢᱚᱱᱛᱨᱤ, ᱢᱩᱠᱠᱷᱚ ᱢᱚᱱᱛᱨᱤ ᱮᱢᱟᱱ ᱨᱚᱲ ᱫᱚ ᱦᱚᱲ ᱛᱮᱵᱚᱱ ᱩᱪᱟᱹᱲ ᱟᱠᱟᱫᱟ᱾ ᱡᱮᱞᱮᱠᱟ ᱥᱟᱭ ᱥᱮᱨᱢᱟ, ᱢᱟᱨᱟᱝ ᱢᱚᱱᱛᱨᱤ, ᱥᱤᱨᱟᱹ ᱢᱚᱱᱛᱨᱤ ᱮᱢᱟᱱ᱾ ᱮᱠᱷᱮᱱ ᱢᱚᱱᱛᱨᱤ ᱨᱚᱲ ᱛᱮᱫ ᱵᱟᱵᱚᱱ ᱯᱷᱮᱨᱟᱣ ᱫᱟᱲᱮ ᱟᱠᱟᱫᱟ᱾ ᱱᱚᱣᱟ ᱟᱹᱨᱤ ᱞᱮᱠᱟᱛᱮ ᱟᱵᱚ ᱫᱚ ᱱᱟᱣᱟ ᱨᱚᱲ ᱵᱚᱱ ᱵᱮᱱᱟᱣ ᱫᱟᱲᱮ ᱠᱮᱭᱟ᱾ ᱡᱮᱞᱮᱠᱟ ᱵᱩᱫᱽᱫᱷᱤᱵᱤᱛᱛᱤ, ᱢᱟᱱᱮ ᱵᱩᱫᱷ ᱜᱟᱱᱛᱷᱟᱨ ᱮᱢᱟᱱ᱾ ᱥᱟᱯᱷᱤᱠᱥ ᱢᱮᱛᱷᱚᱰ, ᱱᱚᱣᱟ ᱟᱹᱨᱤ ᱞᱮᱠᱟᱛᱮ ᱟᱵᱚ ᱫᱚ ᱱᱟᱣᱟ ᱨᱚᱲ ᱵᱚᱱ ᱵᱮᱱᱟᱣ ᱤᱫᱤᱭᱮᱫ ᱠᱟᱱᱟ᱾ ᱡᱮᱞᱮᱠᱟ ᱞᱟᱦᱟ ᱠᱷᱚᱱ ᱞᱟᱦᱟᱱᱛᱤ, ᱠᱟᱛᱷᱟ ᱠᱷᱚᱱ ᱠᱟᱛᱷᱱᱤ, ᱜᱟᱛᱷᱟᱣ ᱠᱷᱚᱱ ᱜᱟᱹᱛᱷᱱᱤ ᱮᱢᱟᱱ᱾ ᱢᱮᱱᱠᱷᱟᱱ ᱱᱚᱣᱟ ᱟᱹᱨᱤ ᱞᱮᱠᱟᱛᱮ ᱨᱚᱲ ᱫᱚ ᱟᱹᱰᱤ ᱥᱮᱫᱟᱭ ᱦᱤᱞᱳᱜ ᱠᱷᱚᱱ ᱜᱮ ᱢᱮᱱᱟᱜ ᱜᱮᱛᱟ ᱵᱚᱱᱟ᱾ ᱡᱮᱞᱮᱠᱟ ᱜᱚᱢᱠᱮ, ᱯᱟᱭᱠᱮ, ᱱᱟᱭᱠᱮ, ᱜᱟᱶᱛᱟᱞᱤ, ᱜᱟᱱᱟᱰᱤ ᱮᱢᱟᱱ ᱟᱭᱢᱟ ᱜᱚᱴᱮᱡ᱾ ᱱᱚᱣᱟ ᱟᱹᱨᱤ ᱞᱮᱠᱟᱛᱮ ᱟᱵᱚ ᱫᱚ ᱟᱹᱰᱤᱜᱟᱱ ᱱᱟᱣᱟ ᱱᱟᱣᱟ ᱨᱚᱲ ᱵᱚᱱ ᱵᱮᱱᱟᱣ ᱫᱟᱲᱮᱭᱟᱜᱼᱟ᱾ ᱡᱮᱞᱮᱠᱟ ᱠᱟᱛᱷᱟ, ᱠᱟᱛᱷᱟᱱ, ᱜᱟᱛᱷᱟ ᱠᱷᱚᱱ ᱜᱟᱛᱷᱟᱱ, ᱦᱚᱲ ᱠᱷᱚᱱ ᱦᱚᱲᱚᱱ, ᱨᱚᱲ ᱠᱷᱚᱱ ᱨᱚᱲᱚᱱ ᱮᱢᱟᱱ᱾ ᱯᱨᱮᱯᱷᱤᱠᱥᱟᱞ ᱢᱮᱛᱷᱚᱰ ᱟᱹᱨᱤ ᱛᱮᱦᱚᱸ ᱟᱹᱰᱤᱜᱟᱱ ᱨᱚᱲ ᱵᱮᱱᱟᱣ ᱨᱮᱭᱟᱜ ᱟᱹᱛ ᱢᱮᱱᱟᱜᱼᱟ᱾ ᱦᱚᱲ ᱨᱚᱲ ᱨᱮ ᱟᱹ, ᱟ, ᱥᱚ, ᱥᱟ, ᱯᱟ, ᱵᱤᱱ, ᱵᱮ ᱮᱢᱟᱱ ᱯᱨᱤᱯᱳᱡᱤᱥᱚᱱ ᱨᱚᱲ ᱞᱟᱦᱟᱨᱮ ᱵᱟᱹᱭᱥᱟᱹᱣ ᱠᱟᱛᱮ ᱨᱚᱲ ᱫᱚ ᱵᱮᱱᱟᱣ ᱪᱩᱠᱟᱹᱣ ᱟᱠᱟᱱ ᱛᱟᱵᱚᱱᱟ᱾ ᱡᱮᱞᱮᱠᱟ ᱢᱤᱫᱴᱮᱱ ᱤᱧ ᱞᱟᱹᱭᱮᱫ ᱛᱟᱵᱚᱱᱟ ᱫᱟᱹᱭᱠᱟᱹ ᱞᱮᱠᱟᱛᱮ, ᱚ, ᱥᱚ, ᱧᱩ, ᱟᱹᱧᱩ, ᱥᱤᱫ, ᱟᱥᱤᱫ, ᱠᱤᱨᱤᱧ, ᱟᱠᱷᱨᱤᱧ, ᱟ ᱥᱚᱢᱟᱱ ᱥᱮᱱ, ᱟᱥᱮᱱ, ᱜᱚᱨ, ᱟᱜᱚᱨ, ᱜᱮᱨ, ᱟᱜᱮᱨ, ᱥᱚ, ᱢᱟᱡᱽ ᱥᱚᱢᱟᱱ ᱥᱚᱢᱟᱡᱽ, ᱯᱟ, ᱯᱟᱥᱱᱟᱣ, ᱯᱟᱯᱟᱥᱱᱟᱣ, ᱯᱟᱲᱦᱟᱣ, ᱯᱟᱯᱟᱲᱦᱟᱣ, ᱵᱤᱱ, ᱛᱤᱨᱤᱡ, ᱵᱤᱱ ᱛᱤᱨᱤᱡ, ᱵᱮᱱᱮ ᱥᱚᱢᱟᱱ ᱵᱟᱭᱨᱤ, ᱵᱮᱱᱮ ᱵᱟᱭᱨᱤ, ᱵᱮᱠᱟᱴᱷᱤᱱ, ᱵᱮᱠᱟᱴᱷᱤᱱ, ᱵᱟᱹᱲᱤᱡ, ᱵᱮᱵᱟᱹᱲᱤᱡ, ᱠᱷᱟᱸᱡ, ᱵᱮᱠᱷᱟᱸᱡ, ᱢᱟᱹᱱ, ᱵᱮᱢᱟᱹᱱ, ᱵᱮᱱᱟᱣ, ᱵᱮᱵᱱᱟᱣ᱾ ᱜᱨᱟᱢᱟᱴᱤᱠᱮᱞ ᱮᱯᱷᱤᱱᱤᱴᱤ ᱟᱹᱨᱤ ᱞᱮᱠᱟ ᱛᱮᱫᱚ ᱟᱵᱚ ᱫᱚ ᱱᱟᱣᱟ ᱨᱚᱲ ᱟᱹᱣᱨᱤ ᱵᱚᱱ ᱵᱮᱱᱟᱣᱟ᱾ ᱮᱱᱦᱚᱸ ᱢᱤᱫ ᱵᱟᱨ ᱱᱟᱣᱟ ᱨᱚᱲ ᱫᱚ ᱵᱮᱱᱟᱣ ᱟᱠᱟᱱ ᱜᱮᱭᱟ, ᱡᱮᱞᱮᱠᱟ ᱫᱚᱨᱥᱚᱱ, ᱧᱮᱱᱮᱞᱚᱢ, ᱥᱩᱛᱨᱚᱯᱟᱛ, ᱚᱢᱚᱱᱚᱢ᱾ ᱤᱢᱟᱡᱤᱱᱮᱴᱤᱵᱷ ᱢᱮᱛᱷᱚᱰ ᱟᱹᱨᱤ ᱞᱮᱠᱟ ᱛᱮᱦᱚᱸ ᱦᱚᱲᱛᱮ ᱱᱟᱣᱟ ᱨᱚᱲ ᱫᱚ ᱵᱟᱝ ᱵᱮᱱᱟᱣ ᱟᱠᱟᱱᱟ, ᱢᱤᱫ ᱵᱟᱨ ᱪᱷᱟᱰᱟ ᱠᱟᱛᱮ ᱫᱚ᱾ ᱜᱟᱜᱟᱱᱟᱜ ᱜᱚᱝ ᱠᱷᱚᱱ ᱜᱚᱱᱚᱝ ᱮᱢᱟᱱ᱾ ᱱᱚᱣᱟ ᱟᱹᱨᱤ ᱞᱮᱠᱟᱛᱮ ᱟᱭᱢᱟ ᱜᱚᱴᱮᱡ ᱨᱚᱲ ᱫᱚ ᱵᱮᱱᱟᱣ ᱪᱩᱠᱟᱹᱣ ᱠᱟᱱᱟ, ᱢᱮᱱᱠᱷᱟᱱ ᱵᱟᱝ ᱵᱚᱱ ᱵᱮᱣᱦᱟᱨ ᱮᱫᱟ᱾ ᱡᱮᱞᱮᱠᱟ ᱯᱟᱹᱨᱥᱤ, ᱯᱟᱹᱱᱟᱹᱨᱥᱤ, ᱡᱟᱦᱟᱸ ᱫᱚ ᱯᱚᱨᱤᱵᱷᱟᱥᱟ ᱵᱚᱱ ᱢᱮᱛᱟᱜ ᱠᱟᱱ, ᱱᱚᱛᱮ ᱢᱮᱫ, ᱢᱮᱱᱮᱫ, ᱪᱚᱥᱢᱟ, ᱚᱞ ᱫᱚ ᱚᱱᱚᱞ, ᱥᱟᱦᱤᱛᱛᱚ, ᱚᱱᱚᱨᱚᱞ ᱫᱚ ᱥᱳᱭᱞᱤ ᱵᱚᱱ ᱢᱮᱱ ᱫᱟᱲᱮᱭᱟᱜᱼᱟ᱾ ᱚᱱᱚᱞᱤᱭᱟᱹ ᱛᱚ ᱵᱚᱱ ᱵᱟᱲᱟᱭ ᱜᱮᱭᱟ, ᱥᱟᱦᱤᱛᱛᱤᱠ᱾ ᱥᱚᱫᱚᱨ, ᱥᱚᱱᱚᱫᱚᱨ, ᱯᱨᱚᱠᱟᱥᱚᱱᱟ᱾ ᱥᱚᱱᱫᱚᱨᱤᱭᱚ, ᱥᱚᱱᱚᱫᱚᱨᱤᱭᱚ, ᱯᱨᱚᱠᱟᱥᱚᱠ᱾ ᱧᱮᱞ, ᱧᱮᱱᱮᱞ, ᱫᱨᱤᱥᱥᱚ, ᱡᱟᱦᱟᱸ ᱵᱚᱱ ᱢᱮᱛᱟᱜ ᱠᱟᱱ᱾ ᱧᱮᱱᱮᱞᱚᱢ ᱫᱚ ᱫᱚᱨᱥᱚᱱ, ᱟᱨ ᱧᱮᱱᱮᱞ ᱢᱤᱭᱟᱹ ᱫᱟᱨᱥᱚᱱᱤᱠ᱾ ᱨᱚᱲ, ᱨᱚᱱᱚᱲ, ᱨᱚᱨᱚᱱ ᱠᱷᱚᱱ ᱨᱚᱱᱚᱲᱤᱭᱟᱹ, ᱵᱳᱭᱭᱟᱠᱚᱨᱚᱱᱤᱠ᱾ ᱨᱟᱹᱲ, ᱨᱟᱹᱱᱟᱹᱲ, ᱡᱟᱦᱟᱸ ᱫᱚ ᱪᱷᱚᱱᱫᱚ ᱥᱮ ᱨᱟᱲᱟᱝ ᱥᱚᱨ ᱨᱟᱹᱱᱟᱹᱲᱤᱭᱟᱹ ᱮᱢᱟᱱ ᱱᱚᱝᱠᱟ ᱵᱚᱱ ᱵᱮᱣᱦᱟᱨ ᱫᱟᱲᱮᱭᱟᱜᱼᱟ᱾ ᱟᱫᱚ ᱱᱚᱜᱼᱚ ᱱᱩᱱᱟᱹᱜ ᱠᱟᱛᱷᱟ ᱡᱟᱦᱟᱸ ᱨᱤᱧ ᱞᱟᱹᱭ ᱠᱮᱫ ᱫᱚ, ᱤᱧ ᱫᱚ ᱱᱚᱝᱠᱟᱧ ᱢᱚᱱᱮᱭ ᱛᱟᱵᱚᱱᱟ, ᱡᱟᱦᱟᱸ ᱠᱟᱛᱷᱟ ᱫᱚ ᱟᱞᱜᱟᱛᱮ ᱟᱨ ᱥᱚᱡᱷᱮ ᱛᱮ ᱟᱵᱚᱨᱮᱱ ᱯᱟᱹᱴᱷᱩᱣᱟᱹ ᱠᱚ, ᱥᱠᱩᱞ ᱨᱮ ᱯᱟᱲᱦᱟᱜ ᱠᱟᱱ ᱚᱞᱚᱜ ᱠᱚᱲᱟ ᱠᱩᱲᱤ ᱠᱚ, ᱟᱨ ᱟᱵᱚ ᱛᱟᱞᱟᱨᱮ ᱢᱮᱱᱟᱜ ᱜᱮ ᱡᱟᱦᱟᱸ ᱠᱚ ᱨᱚᱲ ᱠᱚ ᱢᱩᱞ ᱥᱨᱳᱛ ᱨᱮ ᱢᱮᱱᱟᱜ, ᱚᱱᱮ ᱚᱱᱠᱟᱱ ᱨᱚᱲ ᱜᱮ ᱵᱮᱣᱦᱟᱨ ᱞᱮᱠᱷᱟᱱ ᱱᱟᱯᱟᱭᱚᱜᱼᱟ᱾ ᱱᱟᱦᱟᱜ ᱫᱚ ᱢᱟᱨᱥᱟᱞ ᱡᱩᱜᱽ ᱠᱟᱱᱟ᱾ ᱚᱞᱚᱜ ᱯᱟᱲᱦᱟᱣ ᱥᱮᱪᱮᱫ ᱵᱮᱜᱚᱨ ᱵᱟᱝᱵᱚᱱ ᱞᱟᱦᱟ ᱫᱟᱲᱮᱭᱟᱜᱼᱟ᱾ ᱚᱞᱚᱜ ᱯᱟᱲᱦᱟᱣ ᱪᱮᱫ ᱦᱩᱭᱩᱜ ᱠᱷᱟᱱ ᱮᱴᱟᱜ ᱯᱟᱹᱨᱥᱤ ᱛᱮᱢᱟ ᱦᱮᱸᱜᱮ, ᱥᱟᱱᱛᱟᱲᱤ ᱛᱮᱦᱚᱸ ᱚᱞᱚᱜ ᱯᱟᱲᱦᱟᱣ ᱦᱩᱭᱩᱜᱼᱟ᱾ ᱚᱱᱟ ᱵᱮᱜᱚᱨ ᱱᱤᱭᱟᱹ ᱡᱩᱜᱽ ᱫᱚ ᱵᱤᱜᱽᱜᱟᱱ ᱨᱮᱭᱟᱜ ᱡᱩᱜᱽ ᱠᱟᱱᱟ᱾ ᱵᱤᱜᱽᱜᱟᱱ ᱡᱩᱜᱽ ᱥᱟᱶ ᱛᱟᱞ ᱢᱤᱞᱟᱹᱣ ᱦᱩᱭᱩᱜ ᱠᱷᱟᱱ ᱮᱴᱟᱜ ᱯᱟᱹᱨᱥᱤ ᱠᱷᱚᱱ ᱦᱚᱸ ᱨᱤᱱ ᱦᱟᱛᱟᱣ ᱦᱩᱭᱩᱜ ᱛᱟᱵᱚᱱᱟ᱾ ᱢᱩᱥᱠᱤᱞ ᱫᱚ ᱱᱚᱣᱟ ᱠᱟᱱᱟ, ᱟᱵᱚ ᱫᱚ ᱡᱩᱫᱟᱹ ᱡᱩᱫᱟᱹ ᱯᱚᱱᱚᱛ ᱨᱮ ᱜᱨᱤᱦᱚᱵᱟᱥᱤ ᱛᱟᱵᱚᱱ ᱠᱷᱟᱱ ᱟᱯᱱᱟᱨ ᱯᱟᱹᱨᱥᱤ ᱪᱮᱛᱟᱱ ᱫᱚᱨᱚᱫ ᱫᱚ ᱵᱟᱝ ᱦᱤᱡᱩᱜ ᱠᱟᱱᱟ᱾ ᱮᱴᱟᱜ ᱯᱚᱱᱚᱛᱤᱭᱟᱹ ᱯᱟᱹᱨᱥᱤ ᱥᱟᱶ ᱦᱮᱲᱟ ᱜᱷᱮᱥᱟ ᱛᱟᱞᱟᱛᱮ ᱟᱯᱱᱟᱨᱟᱜ ᱥᱟᱵᱟᱫ ᱵᱟᱸᱫᱤ ᱨᱮᱜᱮ ᱛᱟᱦᱮᱱ ᱠᱟᱱᱟ᱾ ᱟᱯᱱᱟᱨ ᱯᱟᱹᱨᱥᱤ ᱪᱮᱛᱟᱱ ᱴᱮᱦᱟᱴ ᱠᱟᱛᱮ ᱨᱚᱲ ᱵᱚᱱ ᱛᱮᱭᱟᱨ ᱫᱟᱲᱮᱭᱟᱜᱼᱟ᱾ ᱮᱴᱟᱜ ᱯᱟᱹᱨᱥᱤ ᱨᱮᱭᱟᱜ ᱥᱟᱵᱟᱫ ᱵᱟᱨᱟᱵᱟᱨᱤ ᱦᱚᱸᱵᱚᱱ ᱟᱸᱜᱚᱪ ᱫᱟᱲᱮᱭᱟᱜᱼᱟ᱾ ᱡᱮᱞᱮᱠᱟ, ᱤᱝᱨᱮᱡᱤ ᱵᱮᱝᱠ, ᱥᱟᱱᱛᱟᱲ ᱛᱮᱫᱚ ᱪᱮᱫ ᱵᱚᱱ ᱢᱮᱱᱟ? ᱵᱮᱝᱠ ᱦᱚᱸᱠᱚ ᱢᱮᱱ ᱜᱮᱭᱟ ᱟᱵᱚᱨᱮᱱ ᱟᱹᱛᱩ ᱚᱲᱟᱜ ᱨᱮᱱ ᱦᱚᱲ ᱫᱚ᱾ ᱤᱝᱨᱮᱡᱤ ᱥᱠᱩᱞ ᱠᱷᱚᱱ ᱥᱠᱩᱞ, ᱤᱥᱠᱩᱞ, ᱨᱚᱥᱩᱭ ᱫᱚᱱᱛᱚ ᱥ ᱠᱩᱞ, ᱠᱚᱭ ᱨᱚᱥᱩ ᱞᱚ, ᱤᱥᱠᱩᱞ᱾ ᱱᱤᱛᱚᱜ ᱫᱚ ᱟᱫᱚ ᱵᱤᱫᱽᱫᱟᱞᱚᱭ ᱫᱚ ᱵᱟᱠᱚ ᱢᱮᱱᱫᱟ, ᱤᱥᱠᱩᱞᱤᱧ ᱪᱟᱞᱟᱜᱼᱟ᱾ ᱥᱚᱝᱥᱠᱨᱤᱛ ᱵᱨᱤᱛᱛᱤ ᱠᱷᱚᱱ ᱥᱟᱱᱛᱟᱞᱤ ᱵᱤᱨᱤᱫ ᱮᱢᱟᱱ ᱵᱚᱱ ᱵᱮᱣᱦᱟᱨ ᱫᱟᱲᱮᱭᱟᱜᱼᱟ᱾ ᱵᱟᱝᱞᱟ ᱢᱚᱦᱟᱥᱚᱭ ᱠᱷᱚᱱ ᱢᱟᱦᱟᱥᱚᱭ ᱵᱮᱱᱟᱣ ᱦᱚᱸ ᱡᱩᱠᱛᱤ ᱨᱮᱭᱟᱜ ᱠᱟᱛᱷᱟ ᱠᱟᱱ ᱜᱮᱭᱟ᱾ ᱟᱯᱱᱟᱨ ᱯᱟᱹᱨᱥᱤ ᱪᱮᱛᱟᱱ ᱛᱤᱸᱜᱩ ᱠᱟᱛᱮ ᱨᱚᱱᱚᱲ ᱥᱮ ᱯᱚᱨᱤᱵᱷᱟᱥᱟ ᱵᱮᱱᱟᱣ ᱜᱟᱱᱚᱜ ᱜᱮᱭᱟ᱾ ᱡᱮᱞᱮᱠᱟ ᱟᱵᱚ ᱛᱮᱵᱚᱱ ᱵᱮᱱᱟᱣ ᱟᱠᱟᱫᱟ ᱚᱬᱦᱮ ᱠᱷᱚᱱ ᱚᱱᱚᱬᱦᱮ, ᱜᱟᱢ ᱠᱷᱚᱱ ᱱᱟᱜᱟᱢ᱾ ᱫᱚᱥᱟᱨ ᱠᱟᱛᱷᱟ, ᱯᱟᱹᱨᱥᱤ ᱨᱮᱭᱟᱜ ᱢᱩᱞ ᱥᱟᱵᱟᱫ ᱫᱚ ᱵᱤᱥᱮᱥ ᱵᱤᱥᱮᱥ ᱵᱷᱮᱫ ᱞᱟᱹᱭ ᱯᱟᱥᱱᱟᱣ ᱞᱟᱹᱜᱤᱫ ᱵᱮᱣᱦᱟᱨ ᱜᱟᱱᱚᱜᱼᱟ᱾ ᱡᱮᱞᱮᱠᱟ ᱚᱞ ᱠᱷᱚᱱ ᱚᱱᱚᱞ, ᱮᱱᱮᱢ, ᱜᱚᱢᱠᱮ ᱮᱢᱟᱱ᱾ ᱜᱚᱢᱠᱮ ᱫᱚ ᱞᱟᱦᱟᱨᱮ ᱫᱚ ᱢᱤᱫ ᱵᱟᱨ ᱦᱚᱲ ᱢᱟᱱᱟᱣ ᱠᱚ ᱞᱟᱹᱜᱤᱫ ᱵᱮᱣᱦᱟᱨᱚᱜ ᱠᱟᱱ ᱛᱟᱦᱮᱸᱫ᱾ ᱱᱟᱦᱟᱜ ᱫᱚ ᱜᱚᱢᱠᱮ ᱢᱮᱱ ᱛᱮᱫᱚ ᱥᱟᱨ ᱵᱚᱱ ᱵᱩᱡᱷᱟᱹᱣᱟ᱾ ᱛᱮᱥᱟᱨᱟᱜ ᱫᱚ ᱯᱟᱹᱨᱥᱤ ᱛᱮᱭᱟᱜ ᱟᱱᱩ ᱟᱱᱩ ᱥᱟᱵᱟᱫ ᱥᱟᱢᱚᱜᱨᱤ ᱠᱚ ᱡᱚᱱᱚᱲᱟᱣ ᱥᱮ ᱜᱩᱛᱩᱨ ᱜᱟᱞᱟᱝ ᱠᱟᱛᱮ ᱱᱟᱣᱟ ᱥᱟᱵᱟᱫ ᱵᱮᱱᱟᱣ ᱟᱨ ᱨᱚᱱᱚᱲ ᱞᱮᱠᱟᱛᱮ ᱵᱮᱣᱦᱟᱨ ᱦᱩᱭᱩᱜᱼᱟ᱾ ᱡᱮᱞᱮᱠᱟ, ᱥᱟᱭᱠᱮᱞ ᱫᱚ ᱪᱮᱫ ᱵᱚᱱ ᱢᱮᱛᱟᱜᱼᱟ ᱥᱟᱱᱛᱟᱲ ᱛᱮᱫᱚ? ᱰᱩᱞᱩᱝ ᱜᱟᱹᱰᱤ᱾ ᱥᱟᱱᱛᱟᱲᱤ ᱛᱮ ᱯᱟᱹᱴᱤᱨᱟᱱ ᱢᱮᱱ ᱛᱮᱫᱚ ᱤᱝᱨᱮᱡᱤ ᱤᱱᱡᱮᱠᱥᱚᱱ ᱵᱚᱱ ᱵᱩᱡᱷᱟᱹᱣ ᱦᱚᱪᱚ ᱫᱟᱲᱮᱭᱟᱠᱚᱣᱟ, ᱯᱟᱹᱴᱤᱨᱟᱱ᱾ ᱯᱚᱨᱤᱵᱷᱟᱥᱟ ᱛᱮᱭᱟᱨ ᱦᱩᱭᱩᱜ ᱠᱷᱟᱱ ᱢᱤᱫᱴᱟᱝ ᱟᱫᱚᱨᱥᱚ ᱯᱟᱹᱨᱥᱤ ᱵᱟᱪᱷᱟᱣ ᱦᱩᱭᱩᱜ ᱛᱟᱵᱚᱱᱟ᱾ ᱤᱝᱨᱮᱡᱤ ᱫᱚ ᱡᱚᱛᱚ ᱠᱷᱚᱱ ᱞᱟᱯᱷᱟᱝ ᱨᱮ ᱢᱮᱱᱟᱜ ᱛᱟᱵᱚᱱᱟ, ᱞᱟᱹᱴᱩ ᱯᱟᱹᱨᱥᱤ, ᱴᱷᱤᱠ ᱜᱮᱭᱟ᱾ ᱢᱮᱱᱠᱷᱟᱱ ᱱᱤᱛ ᱤᱝᱨᱮᱡᱤ ᱥᱟᱶ ᱥᱟᱱᱛᱟᱲ ᱠᱚᱣᱟᱜ ᱥᱚᱢᱯᱚᱨᱠ ᱫᱚ ᱟᱹᱰᱤ ᱥᱟᱺᱜᱤᱧ ᱨᱮ ᱢᱮᱱᱟᱜᱼᱟ, ᱵᱟᱵᱚᱱ ᱥᱩᱨ ᱫᱟᱲᱮᱭᱟᱠᱚᱣᱟ᱾ ᱚᱱᱟᱛᱮ ᱟᱞᱮ ᱯᱚᱪᱷᱤᱢᱵᱟᱝᱞᱟ ᱥᱟᱱᱛᱟᱲᱤ ᱮᱠᱟᱰᱮᱢᱤ ᱠᱷᱚᱱ ᱡᱚᱠᱷᱚᱱ ᱯᱚᱨᱤᱵᱷᱟᱥᱟ ᱞᱮ ᱵᱮᱱᱟᱣᱟ, ᱩᱱᱫᱚ ᱵᱟᱝᱞᱟ ᱥᱟᱶ, ᱵᱟᱝᱞᱟ ᱜᱮ ᱢᱩᱞ ᱟᱫᱚᱨᱥᱚ ᱯᱟᱹᱨᱥᱤ ᱞᱮ ᱦᱟᱛᱟᱣ ᱞᱮᱫᱟ᱾ ᱟᱨ ᱢᱩᱪᱟᱹᱫ ᱨᱮ ᱚᱱᱟ ᱦᱚᱛᱮᱡ ᱛᱮ ᱛᱮᱦᱮᱧ 8 ᱯᱞᱟᱥ ᱦᱟᱹᱵᱤᱡ, 8 ᱯᱞᱟᱥ ᱦᱟᱹᱵᱤᱡ ᱟᱞᱮ ᱥᱟᱱᱛᱟᱲᱤ ᱯᱚᱨᱤᱵᱷᱟᱥᱟ ᱵᱮᱱᱟᱣ ᱥᱟᱹᱛ ᱟᱠᱟᱱᱟ᱾ ᱚᱱᱟ ᱢᱮᱱᱛᱮ ᱵᱟᱝᱞᱟ, ᱦᱤᱱᱫᱤ, ᱩᱨᱫᱩ, ᱤᱝᱨᱮᱡᱤ ᱯᱟᱹᱨᱥᱤ ᱠᱷᱚᱱ ᱦᱚᱸ ᱨᱤᱱ ᱦᱟᱛᱟᱣ ᱫᱚ ᱜᱟᱱᱚᱜ ᱜᱮᱭᱟ᱾ ᱢᱩᱪᱟᱹᱫ ᱨᱮ ᱢᱤᱫᱴᱮᱱ ᱠᱟᱛᱷᱟᱧ ᱨᱚᱲ ᱛᱟᱵᱚᱱᱟ, ᱵᱮᱥᱚᱜ ᱟᱨ ᱵᱟᱹᱲᱤᱡ ᱢᱤᱫᱴᱮᱱ ᱟᱹᱭᱟᱹᱛ᱾ ᱞᱳᱠᱟᱞ ᱛᱮ ᱦᱩᱭᱩᱜ ᱟᱨ ᱮᱠᱥᱯᱨᱮᱥ ᱛᱮ ᱦᱩᱭᱩᱜ, ᱥᱮᱱ ᱜᱚᱫᱚᱜ ᱛᱮ ᱞᱟᱹᱰᱩ ᱢᱤᱴᱷᱟᱹᱭ ᱵᱟᱡᱟᱨ ᱠᱟᱛᱮ ᱛᱩᱨᱟᱹᱛ ᱨᱩᱣᱟᱹᱲ ᱜᱚᱫᱚᱜ ᱢᱮ, ᱟᱞᱚᱢ ᱞᱮᱴᱟ᱾ ᱱᱚᱣᱟ ᱫᱚ ᱦᱚᱲ ᱯᱟᱹᱨᱥᱤ ᱟᱹᱨᱤ ᱛᱮᱜᱮ ᱵᱮᱱᱟᱣ ᱟᱠᱟᱱᱟ᱾ ᱟᱨ ᱢᱤᱫ ᱫᱷᱟᱣ ᱤᱧ ᱢᱮᱱᱮᱫ ᱛᱟᱵᱚᱱᱟ, ᱞᱳᱠᱟᱞ ᱛᱮ ᱦᱩᱭᱩᱜ ᱟᱨ ᱮᱠᱥᱯᱨᱮᱥ ᱛᱮ ᱦᱩᱭᱩᱜ, ᱥᱮᱱ ᱜᱚᱫᱚᱜ ᱛᱮ ᱞᱟᱹᱰᱩ ᱢᱤᱴᱷᱟᱹᱭ ᱵᱟᱡᱟᱨ ᱠᱟᱛᱮ ᱛᱩᱨᱟᱹᱛ ᱨᱩᱣᱟᱹᱲ ᱜᱚᱫᱚᱜ ᱢᱮ, ᱟᱞᱚᱢ ᱞᱮᱴᱟ᱾ ᱱᱚᱣᱟ ᱫᱚ ᱦᱚᱲ ᱯᱟᱹᱨᱥᱤ ᱟᱹᱨᱤ ᱛᱮᱜᱮ ᱵᱮᱱᱟᱣ ᱟᱠᱟᱱᱟ᱾ ᱢᱮᱱᱠᱷᱟᱱ ᱥᱟᱵᱟᱫ ᱠᱚᱫᱚ ᱥᱟᱱᱟᱢ ᱞᱮᱠᱟᱜᱮ ᱤᱝᱨᱮᱡᱤ, ᱵᱟᱝᱞᱟ ᱟᱨ ᱦᱤᱱᱫᱤ᱾ ᱱᱚᱝᱠᱟᱱᱟᱜ ᱫᱚ ᱪᱤᱠᱟᱹ ᱛᱮᱵᱚᱱ ᱮᱲᱟᱣᱟ? ᱚᱱᱟᱛᱮ ᱤᱧᱟᱹᱜ ᱢᱮᱱ ᱫᱚ ᱡᱟᱦᱟᱸ ᱨᱚᱲ ᱫᱚ ᱟᱞᱜᱟᱛᱮ ᱯᱟᱲᱦᱟᱣ ᱠᱚ, ᱠᱚᱞᱮᱡᱽ ᱨᱮᱱ ᱯᱟᱹᱴᱷᱩᱣᱟᱹ ᱠᱚᱲᱟ ᱠᱩᱲᱤ ᱠᱚ ᱟᱨ ᱟᱵᱚ ᱠᱚᱦᱚᱸ ᱩᱥᱟᱹᱨᱟ ᱵᱚᱱ ᱵᱩᱡᱽ ᱫᱟᱲᱮᱭᱟᱜᱼᱟ, ᱚᱱᱠᱟᱱ ᱨᱚᱲ ᱜᱮ ᱱᱚᱰᱮ ᱫᱚ ᱟᱹᱜᱩᱭ ᱦᱩᱭᱩᱜ ᱛᱟᱵᱚᱱᱟ᱾ ᱟᱹᱣᱦᱟᱹ ᱫᱚ ᱵᱟᱝ᱾ ᱮᱢᱚᱱ ᱢᱤᱫᱴᱮᱱ ᱥᱚᱵᱫᱚ ᱵᱚᱱ ᱮᱢᱟᱣᱟᱫᱟ, ᱤᱧ ᱱᱚᱰᱮ ᱵᱟᱹᱧ ᱞᱟᱹᱭ ᱫᱟᱲᱮᱭᱟᱜ ᱠᱟᱱᱟ, ᱚᱱᱟ ᱫᱚ ᱟᱹᱰᱤ ᱵᱟᱝ ᱴᱷᱤᱠᱟ ᱥᱚᱵᱫᱚ ᱛᱮᱫ ᱫᱚ, ᱢᱮᱱᱠᱷᱟᱱ ᱱᱚᱰᱮ ᱠᱚ ᱟᱹᱜᱩᱭᱮᱫ ᱛᱟᱵᱚᱱᱟ᱾ ᱨᱮᱦᱮᱫ ᱫᱚ ᱚᱠᱟ ᱠᱷᱚᱱ ᱪᱚᱝ ᱦᱮᱡ ᱟᱠᱟᱱ, ᱚᱠᱚᱭᱟᱜ ᱦᱚᱸ ᱵᱟᱰᱟᱭ ᱵᱟᱹᱱᱩᱜᱼᱟ᱾ ᱢᱤᱫᱴᱮᱱ ᱡᱚᱨᱩᱨᱤ ᱠᱟᱛᱷᱟ ᱫᱚ ᱱᱚᱣᱟ ᱠᱟᱱᱟ, ᱵᱷᱮᱜᱟᱨ ᱵᱷᱮᱜᱟᱨ ᱡᱟᱦᱟᱸ ᱡᱟᱹᱛᱟᱜ ᱩᱪᱪᱟᱨᱚᱱ ᱦᱚᱸ ᱵᱷᱮᱜᱟᱨ ᱵᱷᱮᱜᱟᱨ ᱧᱚᱜ ᱜᱮᱭᱟ᱾ ᱫᱤᱠᱩ ᱥᱚᱢᱟᱡᱽ ᱦᱚᱸ ᱟᱹᱰᱤ ᱡᱚᱠᱷᱚᱱ ᱥᱟᱱᱛᱟᱞᱤ ᱠᱚᱨᱚᱱ ᱠᱟᱛᱮᱫ ᱜᱮ ᱨᱚᱲᱚᱜᱼᱟ᱾ ᱡᱮᱞᱮᱠᱟ ᱮᱱᱟᱝ ᱨᱤᱧ ᱞᱟᱹᱭ ᱠᱮᱫᱟ ᱥᱠᱩᱞ, ᱤᱱᱥᱯᱮᱠᱴᱚᱨ ᱫᱚ ᱱᱤᱥᱯᱮᱠᱴᱚᱨ, ᱡᱮᱠᱮᱴ ᱫᱚ ᱡᱮᱠᱤᱴ, ᱥᱴᱮᱥᱚᱱ ᱫᱚ ᱥᱴᱮᱥᱚᱱ, ᱰᱚᱠᱴᱚᱨ ᱫᱚ ᱰᱟᱠᱛᱟᱨ, ᱟᱨ ᱚᱰᱟᱨ ᱫᱚ ᱚᱰᱟᱨ᱾ ᱟᱵᱚᱨᱮᱱ ᱦᱚᱲ ᱠᱚ ᱨᱚᱲᱮᱫ ᱜᱮᱭᱟ᱾ ᱨᱩᱢᱟᱞ ᱫᱚ ᱟᱵᱚ ᱛᱤᱥ ᱦᱚᱸ ᱵᱟᱵᱚᱱ ᱢᱮᱱᱟ, ᱚᱱᱟ ᱫᱚᱵᱚᱱ ᱢᱮᱱᱟ ᱩᱨᱢᱟᱹᱞ᱾ ᱩᱢᱩᱨ ᱫᱚ ᱵᱟᱝ, ᱩᱢᱮᱨ᱾ ᱚᱠᱛᱚ ᱫᱚ ᱚᱠᱛᱮ ᱮᱢᱟᱱ᱾ ᱤᱝᱨᱮᱡᱤ ᱥᱮ ᱵᱟᱝᱞᱟ ᱥᱮ ᱮᱴᱟᱜ ᱵᱷᱟᱥᱟ ᱨᱮᱭᱟᱜ ᱥᱚᱵᱫᱚ ᱠᱚ ᱥᱟᱱᱛᱟᱲᱤ ᱫᱚ ᱴᱷᱤᱠᱟᱹ ᱴᱷᱤᱠ ᱵᱟᱝ ᱠᱚ ᱩᱪᱪᱟᱨᱚᱱ ᱫᱟᱲᱮᱭᱟᱜᱼᱟ, ᱚᱱᱠᱟ ᱫᱚ ᱵᱟᱝ᱾ ᱡᱟᱹᱛᱟᱜ ᱩᱪᱪᱟᱨᱚᱱ ᱞᱮᱠᱟ ᱛᱮᱜᱮ ᱯᱟᱹᱨᱥᱤ ᱥᱮ ᱵᱷᱟᱥᱟ ᱨᱮᱭᱟᱜ ᱩᱱᱩᱨᱩᱢ ᱫᱚ ᱦᱩᱭᱩᱜ ᱠᱟᱱᱟ᱾ ᱥᱟᱱᱛᱟᱲᱤ ᱯᱚᱨᱤᱵᱷᱟᱥᱟ ᱵᱮᱱᱟᱣ ᱨᱮ ᱥᱟᱱᱛᱟᱲᱤ ᱩᱪᱪᱟᱨᱚᱱ ᱦᱚᱸ ᱠᱷᱮᱭᱟᱞ ᱨᱮ ᱫᱚᱦᱚᱭ ᱨᱮᱭᱟᱜ ᱞᱟᱹᱠᱛᱤ ᱢᱮᱱᱟᱜᱼᱟ ᱢᱮᱱᱛᱮ ᱤᱧ ᱫᱩᱧ ᱢᱚᱱᱮᱭᱮᱫ ᱛᱟᱵᱚᱱᱟ᱾ ᱢᱟ ᱥᱟᱱᱟᱢ ᱠᱚᱜᱮ ᱡᱚᱦᱟᱨ᱾ ᱡᱩᱫᱤ ᱟᱨᱦᱚᱸ ᱱᱚᱣᱟ ᱤᱫᱤ ᱠᱟᱛᱮ ᱡᱟᱦᱟᱸ ᱴᱷᱮᱱᱟᱜ ᱜᱟᱞᱢᱟᱨᱟᱣ ᱨᱮᱱᱟᱜ ᱢᱮᱱᱟᱜ ᱠᱷᱟᱱ ᱵᱚᱱ ᱜᱟᱞᱢᱟᱨᱟᱣ ᱟᱵᱚᱱ᱾ ᱟᱹᱰᱤ ᱟᱭᱢᱟ ᱥᱟᱨᱦᱟᱣ ᱢᱟᱱᱚᱛᱟᱱ ᱠᱚᱞᱮᱱᱫᱨᱚᱱᱟᱛᱷ ᱢᱟᱱᱰᱤ ᱜᱚᱢᱠᱮ᱾ ᱛᱮᱦᱮᱧᱟᱜ ᱡᱟᱦᱟᱸ ᱥᱟᱛᱟᱢ ᱛᱟᱦᱮᱸ ᱠᱟᱱᱟ ᱜᱟᱞᱢᱟᱨᱟᱣ ᱨᱮᱱᱟᱜ, ᱥᱟᱱᱛᱟᱲᱤ ᱯᱟᱹᱨᱥᱤ ᱨᱮᱱᱟᱜ ᱡᱟᱦᱟᱸ ᱥᱟᱵᱟᱫ ᱥᱮ ᱟᱹᱲᱟᱹ ᱠᱚ, ᱚᱱᱟ ᱨᱮᱭᱟᱜ ᱜᱟᱵᱟᱱ ᱦᱚᱨᱟ ᱥᱮ ᱚᱱᱟ ᱛᱮᱭᱟᱨ ᱦᱚᱨᱟ, ᱚᱱᱟ ᱵᱟᱵᱚᱛ ᱜᱟᱞᱢᱟᱨᱟᱣᱮ ᱫᱚᱦᱚ ᱠᱮᱫ ᱛᱟᱵᱚᱱᱟᱭ᱾ ᱚᱱᱟ ᱠᱷᱟᱹᱛᱤᱨ ᱟᱹᱰᱤ ᱟᱹᱰᱤ ᱥᱟᱨᱦᱟᱣ ᱟᱨ ᱡᱚᱦᱟᱨᱤᱧ ᱪᱟᱞᱟᱭ ᱠᱟᱱᱟ᱾ ᱟᱨ ᱱᱚᱰᱮ ᱟᱭᱢᱟ ᱜᱟᱱ ᱢᱮᱛᱷᱚᱰ ᱨᱮᱱᱟᱜ ᱠᱟᱛᱷᱟ ᱠᱚᱭ ᱞᱟᱹᱭ ᱠᱮᱫᱟ, ᱡᱟᱦᱟᱸ ᱞᱮᱠᱟᱛᱮ ᱥᱟᱱᱛᱟᱲᱤ ᱯᱟᱹᱨᱥᱤ ᱨᱮᱦᱚᱸ ᱱᱟᱣᱟ ᱱᱟᱣᱟ ᱟᱹᱲᱟᱹ ᱠᱚ ᱟᱵᱚ ᱵᱚᱱ ᱵᱮᱱᱟᱣ ᱫᱟᱲᱮᱭᱟᱜᱼᱟ᱾ ᱚᱱᱟ ᱥᱟᱶ ᱥᱟᱶᱛᱮ ᱞᱟᱹᱠᱛᱤ ᱞᱮᱠᱟᱛᱮ ᱤᱝᱨᱮᱡᱤ, ᱵᱟᱝᱞᱟ ᱥᱮ ᱦᱤᱱᱫᱤ ᱥᱟᱵᱟᱫ ᱠᱚ, ᱦᱤᱱᱫᱤ ᱟᱹᱲᱟᱹ ᱠᱚ ᱥᱟᱱᱛᱟᱲᱤ ᱯᱟᱹᱨᱥᱤ ᱨᱮ ᱵᱮᱣᱦᱟᱨᱚᱜ ᱠᱟᱱ ᱨᱮᱦᱚᱸ, ᱢᱮᱱᱠᱷᱟᱱ ᱟᱹᱭᱟᱹᱛ ᱜᱚᱲᱦᱚᱱ ᱨᱮᱱᱟᱜ ᱡᱟᱦᱟᱸ ᱦᱚᱨᱟ ᱢᱮᱱᱟᱜ ᱟᱠᱟᱫᱟ, ᱚᱱᱟ ᱫᱚ ᱥᱟᱱᱛᱟᱲᱤ ᱞᱮᱠᱟ ᱛᱮᱜᱮ ᱦᱩᱭᱩᱜ ᱠᱟᱱᱟ᱾ ᱚᱱᱟ ᱥᱟᱶ ᱥᱟᱶᱛᱮ ᱥᱟᱱᱛᱟᱲ ᱡᱟᱹᱛᱟᱜ ᱡᱟᱦᱟᱸ ᱩᱪᱨᱟᱹᱣ ᱦᱚᱨᱟ ᱢᱮᱱᱟᱜ ᱟᱠᱟᱫᱟ, ᱚᱱᱟ ᱫᱚ ᱚᱱᱠᱟᱱᱟᱜ ᱤᱝᱨᱮᱡᱤ, ᱵᱟᱝᱞᱟ ᱟᱨ ᱵᱟᱝ ᱦᱤᱱᱫᱤ ᱟᱹᱲᱟᱹ ᱠᱚᱨᱮ ᱦᱚᱸ ᱚᱱᱟ ᱩᱪᱨᱟᱹᱣ ᱟᱹᱨᱩ ᱯᱷᱮᱨᱟᱣ ᱠᱟᱛᱮ ᱥᱟᱱᱛᱟᱲᱤ ᱞᱮᱠᱟ ᱠᱟᱛᱮ ᱦᱚᱸ ᱵᱮᱣᱦᱟᱨᱚᱜ ᱠᱟᱱᱟ᱾ ᱱᱚᱝᱠᱟᱱ ᱠᱟᱛᱷᱟ ᱠᱚ ᱢᱟᱱᱚᱛᱟᱱ ᱠᱚᱞᱮᱱᱫᱨᱚᱱᱟᱛᱷ ᱢᱟᱱᱰᱤ ᱜᱚᱢᱠᱮ ᱞᱟᱹᱭ ᱥᱚᱫᱚᱨ ᱠᱮᱫᱟᱭ᱾ ᱚᱱᱟ ᱠᱷᱟᱹᱛᱤᱨ ᱜᱩᱱᱢᱟᱱ ᱡᱚᱦᱟᱨ ᱟᱨ ᱥᱟᱨᱦᱟᱣ ᱤᱧ ᱪᱟᱞᱟᱭ ᱠᱟᱱᱟ᱾ ᱱᱤᱛᱚᱜ ᱫᱚ ᱟᱸᱡᱚᱢᱤᱭᱟᱹ ᱠᱚᱴᱷᱮᱱ ᱱᱮᱦᱚᱨᱤᱧ ᱫᱚᱦᱚᱭᱟ, ᱡᱩᱫᱤ ᱟᱯᱮ ᱠᱚᱣᱟᱜ ᱦᱚᱸ ᱡᱟᱦᱟᱱᱟᱜ ᱱᱚᱣᱟ ᱛᱮᱦᱮᱧᱟᱜ ᱜᱟᱞᱢᱟᱨᱟᱣ ᱥᱟᱛᱟᱢ ᱵᱟᱵᱚᱫ ᱛᱮ ᱞᱟᱹᱭ ᱨᱮᱭᱟᱜ ᱢᱮᱱᱟᱜ ᱟᱠᱟᱫᱟ ᱥᱮ ᱠᱩᱠᱞᱤ ᱠᱚ ᱢᱮᱱᱟᱜ ᱟᱠᱟᱫᱟ, ᱛᱟᱦᱚᱞᱮ ᱠᱷᱟᱱ ᱚᱱᱟ ᱠᱚᱦᱚᱸ ᱫᱚᱦᱚ ᱫᱟᱲᱮᱭᱟᱜᱼᱟ ᱯᱮ᱾ ᱦᱮᱸ, ᱡᱟᱦᱟᱸᱭ ᱡᱩᱫᱤ ᱠᱩᱠᱞᱤ ᱠᱚᱯᱮ ᱫᱚᱦᱚᱭᱟ, ᱵᱟᱝᱠᱷᱟᱱ ᱱᱚᱣᱟ ᱛᱮᱦᱮᱧᱟᱜ ᱜᱟᱞᱢᱟᱨᱟᱣ ᱥᱟᱛᱟᱢ ᱵᱟᱵᱚᱫ ᱛᱮᱯᱮ ᱞᱟᱹᱭᱟ, ᱛᱟᱦᱚᱞᱮ ᱠᱷᱟᱱ ᱞᱟᱹᱭ ᱛᱟᱵᱚᱱ ᱯᱮ᱾ ᱜᱚᱢᱠᱮ, ᱤᱧᱟᱹᱜ ᱢᱤᱫᱴᱮᱱ ᱠᱩᱠᱞᱤ ᱛᱟᱦᱮᱸ ᱠᱟᱱᱟ᱾ ᱟᱪᱪᱷᱟ, ᱟᱪᱪᱷᱟ, ᱢᱤᱫ ᱜᱷᱟᱹᱲᱤᱡ ᱦᱟᱯᱮ, ᱢᱤᱫ ᱜᱷᱟᱹᱲᱤᱡ ᱦᱟᱯᱮ, ᱱᱚᱰᱮ ᱫᱷᱚᱱᱤ ᱥᱚᱨᱮᱱ ᱜᱚᱢᱠᱮ ᱡᱟᱦᱟᱱᱟᱜ ᱮ ᱞᱟᱹᱭ ᱞᱟᱹᱜᱤᱫᱚᱜ ᱠᱟᱱᱟᱭ᱾ ᱜᱚᱢᱠᱮ, ᱢᱟᱭᱠᱨᱳᱯᱷᱳᱱ ᱚᱯᱷ ᱜᱮᱭᱟ, ᱢᱟᱭᱠᱨᱳᱯᱷᱳᱱ ᱚᱱ ᱞᱮᱠᱷᱟᱱ ᱟᱸᱡᱚᱢᱟᱞᱮ᱾ ᱫᱷᱚᱱᱤ ᱥᱚᱨᱮᱱ ᱜᱚᱢᱠᱮ, ᱨᱚᱲ ᱵᱟᱝ ᱟᱸᱡᱚᱢᱚᱜ ᱠᱟᱱᱟ᱾ ᱱᱤᱛᱚᱜ ᱟᱸᱡᱚᱢᱚᱜ ᱠᱟᱱᱟ? ᱦᱮᱸ, ᱱᱤᱛᱚᱜ ᱟᱸᱡᱚᱢᱚᱜ ᱠᱟᱱᱟ᱾ ᱦᱮᱸ᱾ ᱛᱚᱵᱮ ᱢᱤᱫ ᱵᱟᱨᱭᱟ ᱠᱟᱛᱷᱟᱧ ᱨᱚᱲᱟ ᱱᱤᱛᱚᱜ᱾ ᱦᱮᱸ, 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 ᱨᱚᱲ ᱛᱟᱵᱚᱱ ᱢᱮ ᱢᱟ᱾ ᱟᱪᱪᱷᱟ, ᱤᱧ ᱫᱚ ᱢᱤᱫ ᱵᱟᱨ ᱠᱟᱛᱷᱟ ᱟᱹᱰᱤ ᱨᱚᱨᱚᱲ ᱥᱟᱱᱟᱭᱤᱫᱤᱧᱟ᱾ ᱟᱨ ᱥᱟᱱᱟᱢ ᱠᱷᱚᱱ ᱮᱦᱚᱵ ᱫᱚ ᱤᱧ ᱫᱚ ᱯᱮ ᱵᱷᱟᱥᱟ ᱛᱤᱧ ᱨᱚᱲᱟ, ᱥᱟᱱᱛᱟᱞᱤ ᱛᱚ, ᱦᱤᱱᱫᱤ ᱛᱚ ᱟᱨ ᱤᱝᱨᱮᱡᱤ ᱛᱮ᱾ ᱟᱨ ᱱᱚᱣᱟ ᱫᱚ ᱵᱚᱞᱮ ᱮᱠᱮᱱ just to impress that ᱟᱵᱚ ᱫᱚ ᱦᱚᱲ ᱦᱚᱯᱚᱱ ᱫᱚ ᱡᱟᱱᱟᱢ ᱠᱷᱚᱱ ᱴᱨᱟᱭᱞᱤᱝᱜᱩᱣᱟᱞ ᱠᱟᱱᱟ ᱵᱚᱱ᱾ ᱯᱮᱭᱟ ᱵᱷᱟᱥᱟ ᱵᱚᱱ ᱵᱟᱰᱟᱭᱟ᱾ ᱣᱤᱫᱤᱱ ᱯᱷᱳᱨ ᱣᱟᱞᱥ ᱫᱚ ᱮᱸᱜᱟ ᱟᱯᱟ ᱥᱟᱶᱛᱮ ᱟᱯᱱᱟᱨ ᱵᱷᱟᱥᱟ ᱥᱟᱱᱛᱟᱞᱤ ᱵᱷᱟᱥᱟ ᱵᱚᱱ ᱨᱚᱲᱟ᱾ ᱤᱱᱟᱹ ᱠᱟᱛᱮ ᱵᱟᱦᱨᱮᱢ ᱚᱰᱚᱠ ᱞᱮᱱᱠᱷᱟᱱ ᱮᱴᱟᱜ ᱜᱤᱫᱽᱨᱟᱹ ᱠᱚ, ᱫᱤᱠᱩ, ᱵᱟᱝᱜᱟᱞᱤ ᱥᱮ ᱡᱟᱦᱟᱱ ᱜᱮ ᱮᱴᱟᱜ ᱡᱟᱹᱛ ᱨᱮᱱ ᱜᱚᱴᱟ ᱨᱤᱡᱤᱱᱟᱞ ᱞᱮᱝᱜᱩᱭᱮᱡᱽ ᱵᱚᱱ ᱪᱮᱫᱟ᱾ ᱟᱨ ᱤᱱᱟᱹ ᱠᱟᱛᱮ ᱚᱞᱚᱜ ᱯᱟᱲᱦᱟᱜ ᱵᱚᱱ ᱪᱮᱫ ᱞᱮᱠᱷᱟᱱ ᱤᱝᱨᱮᱡᱤ ᱵᱚᱱ ᱪᱮᱫᱟ᱾ ᱟᱫᱚ ᱯᱮ ᱵᱷᱟᱥᱟ ᱫᱚ ᱟᱵᱚ ᱫᱚ ᱮᱦᱚᱵ ᱠᱷᱚᱱ ᱜᱮ ᱵᱚᱱ ᱪᱮᱫ ᱮᱫᱟ᱾ ᱟᱨ ᱱᱚᱣᱟ ᱫᱚ ᱟᱹᱰᱤ ᱢᱟᱨᱟᱝ ᱤᱭᱟᱹ ᱠᱟᱱᱟ, ᱯᱷᱟᱭᱫᱟ ᱨᱮᱭᱟᱜ ᱡᱤᱱᱤᱥ᱾ ᱢᱮᱱᱠᱷᱟᱱ ᱟᱵᱚ ᱫᱚ ᱵᱟᱵᱚᱱ ᱵᱩᱡᱷᱟᱹᱣ ᱟᱠᱟᱫ ᱛᱟᱦᱮᱸᱫ, ᱤᱱᱠᱞᱩᱰᱤᱝ ᱟᱣᱟᱨ ᱥᱮᱞᱯᱷ, ᱤᱧ ᱞᱮᱠᱟᱱ ᱦᱚᱲ ᱦᱚᱸ ᱵᱟᱞᱮ ᱵᱩᱡᱷᱟᱹᱣ ᱟᱠᱟᱫ ᱛᱟᱦᱮᱸᱫ᱾ ᱜᱤᱫᱽᱨᱟᱹ ᱞᱮᱢᱮᱫ ᱛᱮᱜᱮ ᱠᱚ ᱠᱚᱱᱯᱷᱤᱭᱩᱡᱚᱜᱼᱟ, ᱢᱮᱱᱠᱷᱟᱱ ᱚᱱᱠᱟ ᱠᱟᱛᱷᱟ ᱫᱚ ᱵᱟᱝ ᱠᱟᱱᱟ᱾ ᱜᱤᱫᱽᱨᱟᱹ ᱫᱚ ᱟᱹᱰᱤ ᱵᱷᱟᱨᱥᱟᱴᱟᱭᱤᱞ ᱜᱮᱭᱟ ᱠᱚ, ᱥᱟᱱᱟᱢ ᱵᱷᱟᱥᱟ ᱠᱚ ᱪᱮᱫ ᱫᱟᱲᱮᱭᱟᱜᱼᱟ᱾ ᱟᱫᱚ ᱚᱱᱟ ᱢᱤᱫᱴᱮᱡ ᱠᱟᱛᱷᱟ ᱯᱚᱭᱮᱱᱴ ᱤᱧ ᱵᱮᱱᱟᱣ ᱠᱮᱫᱟ, ᱵᱚᱞᱮ ᱟᱵᱚ ᱫᱚ ᱴᱨᱟᱭᱞᱤᱝᱜᱩᱣᱟᱞ ᱠᱟᱱᱟ᱾ ᱟᱪᱪᱷᱟ, ᱫᱚᱥᱟᱨ ᱠᱟᱛᱷᱟ, ᱤᱧ ᱫᱚ ᱟᱹᱰᱤ ᱢᱟᱨᱮ ᱦᱚᱲ ᱠᱟᱹᱱᱟᱹᱧ᱾ ᱤᱝᱨᱮᱡᱤ ᱨᱟᱡᱽ ᱡᱚᱠᱷᱟᱡ ᱤᱧ ᱡᱟᱱᱟᱢ ᱞᱮᱱᱟ, ᱤᱱᱰᱤᱯᱮᱱᱰᱮᱱᱴ ᱠᱷᱚᱱ 12 ᱵᱚᱪᱷᱚᱨ ᱞᱟᱦᱟ᱾ ᱟᱫᱚ ᱢᱟ ᱟᱯᱮ ᱦᱟᱸᱜ ᱦᱤᱥᱟᱹᱵ ᱛᱤᱧ ᱯᱮ ᱛᱤᱱᱟᱹᱜ ᱢᱟᱨᱮ ᱦᱚᱲ ᱠᱟᱹᱱᱟᱹᱧ᱾ ᱩᱱ ᱡᱚᱠᱷᱟᱡ ᱫᱚ ᱥᱠᱩᱞ ᱠᱚᱞᱮᱡᱽ ᱦᱚᱸ ᱵᱟᱝ, ᱥᱟᱱᱛᱟᱲ ᱯᱟᱨᱜᱟᱱᱟ ᱩᱱᱟᱹᱜ ᱢᱟᱨᱟᱝ ᱡᱤᱞᱟᱹ ᱛᱟᱦᱮᱸ ᱠᱟᱱᱟ, ᱢᱤᱫᱴᱮᱡ ᱦᱚᱸ ᱠᱚᱞᱮᱡᱽ ᱵᱟᱝ ᱛᱟᱦᱮᱸ᱾ ᱢᱮᱱᱠᱷᱟᱱ ᱡᱟᱦᱟᱸ ᱞᱮᱠᱟᱛᱮ ᱠᱩᱨᱩᱢᱩᱴᱩ ᱠᱟᱛᱮ ᱯᱟᱲᱦᱟᱣᱱᱟ, ᱞᱟᱦᱟ ᱠᱟᱛᱮ ᱰᱟᱠᱛᱚᱨᱤᱧ ᱵᱮᱱᱟᱣᱱᱟ᱾ ᱰᱟᱠᱛᱚᱨ ᱵᱮᱱᱟᱣ ᱡᱚᱠᱷᱟᱡ ᱩᱰᱟᱹᱜ ᱜᱟᱹᱰᱤ ᱨᱮᱭᱟᱜ ᱞᱟᱭᱥᱮᱱᱥ ᱦᱚᱧ ᱤᱭᱟᱹ ᱠᱮᱫᱟ᱾ ᱟᱫᱚ ᱪᱤᱠᱟᱛᱮ ᱱᱚᱣᱟ ᱠᱚᱫᱚᱧ ᱠᱟᱹᱢᱤ ᱠᱮᱫᱟ? ᱤᱧ ᱫᱚ 10 ᱠᱞᱟᱥ ᱡᱤᱞᱟᱹ ᱥᱠᱩᱞ ᱤᱧ ᱛᱤᱭᱳᱜ ᱠᱮᱫᱟ᱾ ᱟᱛᱳ ᱨᱮᱭᱟᱜ ᱥᱠᱩᱞ ᱫᱟᱬᱟ ᱫᱟᱬᱟ ᱛᱮ 10 ᱠᱞᱟᱥ ᱛᱮᱧ ᱛᱤᱭᱳᱜ ᱠᱮᱫᱟ, ᱫᱩᱢᱠᱟᱹ ᱡᱤᱞᱟᱹ ᱥᱠᱩᱞ᱾ ᱚᱸᱰᱮ ᱤᱧᱟᱹᱜ ᱢᱮᱫ ᱢᱟᱨᱥᱟᱞ ᱮᱱᱟ ᱟᱨ ᱫᱤᱢᱟᱜᱽ ᱠᱷᱩᱞᱟᱹᱣ ᱮᱱ ᱛᱤᱧᱟ᱾ ᱟᱫᱚ ᱚᱸᱰᱮ ᱫᱚ ᱥᱟᱱᱟᱢ ᱞᱮᱠᱟᱱ ᱠᱚ ᱢᱮᱱ ᱠᱟᱱ ᱦᱚᱲ ᱦᱚᱸᱵᱚᱱ ᱛᱟᱦᱮᱸ ᱠᱟᱱᱟ, ᱫᱤᱠᱩ ᱜᱤᱫᱽᱨᱟᱹ ᱦᱚᱸ, ᱵᱟᱝᱜᱟᱞᱤ ᱜᱤᱫᱽᱨᱟᱹ ᱦᱚᱸ, ᱩᱱᱠᱩ ᱥᱚᱸᱜᱮ ᱨᱮᱦᱚᱸᱧ ᱛᱟᱦᱮᱸ ᱠᱟᱱᱟ᱾ ᱟᱫᱚ ᱩᱱᱠᱩ ᱠᱚ ᱧᱮᱞ ᱠᱟᱛᱮ ᱰᱷᱮᱨ ᱡᱤᱱᱤᱥᱤᱧ ᱧᱮᱞ ᱪᱮᱫ ᱠᱮᱫᱟ᱾ ᱮᱠᱮᱱ ᱠᱤᱛᱟᱹᱵ ᱯᱟᱲᱦᱟᱣ ᱠᱟᱛᱮ ᱥᱟᱱᱟᱢᱟᱜ ᱫᱚ ᱵᱟᱢ ᱪᱮᱫ ᱫᱟᱲᱮᱭᱟᱜᱼᱟ᱾ ᱴᱷᱤᱠ ᱜᱮᱭᱟ, ᱰᱤᱜᱽᱨᱤᱢ ᱧᱟᱢᱟ, ᱱᱚᱠᱨᱤᱢ ᱧᱟᱢᱟ, ᱟᱹᱰᱤ ᱵᱷᱟᱜᱮ᱾ ᱢᱮᱱᱠᱷᱟᱱ ᱚᱱᱟ ᱪᱷᱟᱰᱟ ᱠᱟᱛᱮ ᱟᱭᱢᱟ ᱡᱤᱱᱤᱥ ᱢᱮᱱᱟᱜᱼᱟ, ᱚᱱᱟ ᱫᱚ ᱮᱴᱟᱜ ᱠᱚ ᱥᱚᱢᱟᱡᱽ ᱥᱚᱸᱜᱮ ᱢᱤᱞᱟᱹᱣ ᱠᱟᱛᱮ ᱜᱮᱵᱚᱱ ᱪᱮᱫᱟ᱾ ᱪᱮᱫᱟᱜ ᱡᱮ ᱟᱵᱚ ᱦᱚᱲ ᱦᱚᱯᱚᱱᱟᱜ ᱫᱚ ᱱᱚᱝᱠᱟᱱ ᱱᱮᱪᱟᱨ ᱠᱟᱱ ᱛᱟᱵᱚᱱᱟ, ᱟᱛᱳ ᱨᱮᱦᱚᱸ ᱟᱭᱥᱳᱞᱮᱥᱚᱱ ᱵᱚᱱ ᱛᱟᱦᱮᱱᱟ, ᱥᱠᱩᱞ ᱵᱚᱱ ᱪᱟᱞᱟᱜ ᱨᱮᱦᱚᱸ ᱜᱤᱫᱽᱨᱟᱹ ᱟᱯᱱᱟ ᱟᱯᱱᱟ ᱨᱮᱜᱮ ᱵᱚᱱ ᱜᱟᱛᱮᱜᱼᱟ, ᱯᱟᱲᱦᱟᱣ ᱠᱚᱞᱮᱡᱽ ᱨᱮᱦᱚᱸ ᱤᱱᱟᱹ, ᱱᱩᱠᱨᱤ ᱪᱟᱹᱠᱨᱤ ᱠᱟᱛᱮ ᱦᱚᱸ ᱟᱯᱱᱟ ᱟᱯᱱᱟ ᱢᱚᱱ ᱨᱮᱜᱮ ᱵᱚᱱ ᱤᱭᱟᱹᱜᱼᱟ, ᱨᱤᱴᱟᱭᱟᱨ ᱠᱟᱛᱮ ᱦᱚᱸ ᱛᱤᱱᱟᱹᱜ ᱜᱟᱛᱮ ᱮᱠᱮᱱ ᱟᱯᱱᱟ ᱟᱯᱱᱟ᱾ ᱟᱫᱚ ᱚᱱᱟ ᱠᱷᱚᱱ ᱛᱷᱚᱲᱟ ᱚᱰᱚᱠᱚᱜ ᱞᱮᱠ ᱠᱟᱱ ᱛᱟᱵᱚᱱᱟ᱾ ᱟᱫᱚ ᱚᱱᱟ ᱫᱚ ᱮᱠᱮᱱ ᱠᱤᱛᱟᱹᱵ ᱯᱟᱲᱦᱟᱣ ᱠᱟᱛᱮ ᱫᱚ ᱵᱟᱝ ᱪᱮᱫᱚᱜ ᱠᱟᱱᱟ, ᱚᱱᱟ ᱫᱚ ᱮᱴᱟᱜ ᱠᱚ ᱥᱚᱢᱟᱡᱽ ᱨᱮᱱ ᱦᱚᱲ ᱠᱚ ᱥᱚᱸᱜᱮ ᱢᱤᱞᱟᱹᱣ ᱠᱟᱛᱮ ᱪᱮᱫᱚᱜ ᱠᱟᱱᱟ᱾ ᱟᱫᱚ ᱚᱱᱟ ᱠᱟᱛᱷᱟ ᱵᱩᱡᱷᱟᱹᱣ, ᱩᱱᱟᱹᱜ ᱥᱟᱞ ᱨᱮ ᱤᱧ ᱫᱚ 50 ᱵᱚᱪᱷᱚᱨ ᱞᱟᱦᱟ ᱭᱩᱠᱮᱧ ᱦᱮᱡ ᱮᱱᱟ ᱯᱟᱲᱦᱟᱜ ᱞᱟᱹᱜᱤᱫ᱾ ᱪᱮᱫ ᱞᱮᱠᱟᱛᱤᱧ ᱦᱮᱡ ᱮᱱᱟ, ᱱᱚᱣᱟ ᱡᱩᱫᱟᱹ ᱠᱟᱛᱮᱧ ᱦᱮᱡ ᱮᱱᱟ, ᱢᱮᱱᱠᱷᱟᱱ ᱱᱤᱛ ᱦᱚᱸ ᱦᱚᱲ ᱛᱮᱧ ᱨᱚᱲ ᱫᱟᱲᱮᱭᱟᱜ ᱠᱟᱱ ᱜᱮᱭᱟ᱾ ᱟᱫᱚ ᱱᱚᱣᱟ ᱵᱚᱞᱮ ᱡᱮᱞᱮᱠᱟ ᱱᱮᱛᱟᱨ ᱫᱚ ᱤᱱᱰᱤᱭᱟ ᱨᱮ ᱟᱛᱳ ᱠᱷᱚᱱ ᱪᱟᱞᱟᱣ ᱮᱱᱟ ᱵᱟᱡᱟᱨ, ᱵᱟᱡᱟᱨ ᱠᱷᱚᱱ ᱫᱚ ᱵᱟᱲᱟ ᱴᱟᱣᱩᱱ, ᱜᱤᱫᱽᱨᱟᱹ ᱮᱸᱜᱟ ᱟᱯᱟᱣᱟᱜ ᱜᱟᱹᱞᱛᱤ ᱛᱮ ᱜᱤᱫᱽᱨᱟᱹ ᱵᱚᱱ ᱦᱤᱲᱤᱧ ᱦᱚᱪᱚᱭᱮᱫ ᱠᱚᱣᱟ ᱵᱷᱟᱥᱟ᱾ ᱟᱫᱚ ᱚᱱᱠᱟ ᱫᱚ ᱵᱟᱝ ᱞᱮᱠ ᱠᱟᱱᱟ, ᱜᱟᱹᱞᱛᱤ ᱟᱞᱮ ᱦᱚᱸᱞᱮ ᱜᱟᱹᱞᱛᱤ ᱟᱠᱟᱫ ᱜᱮᱭᱟ, ᱥᱟᱱᱟᱢ ᱦᱚᱲ ᱵᱚᱱ ᱜᱟᱹᱞᱛᱤ ᱠᱟᱫᱟ, ᱚᱱᱟ ᱜᱟᱹᱞᱛᱤ ᱠᱷᱚᱱ ᱪᱮᱫ ᱠᱟᱛᱮ ᱥᱩᱫᱷᱨᱟᱹᱣ ᱞᱮᱠ ᱠᱟᱱᱟ᱾ ᱟᱫᱚ ᱚᱱᱟ ᱤᱭᱟᱹᱛᱮ ᱡᱟᱦᱟᱸ ᱨᱮᱜᱮ ᱵᱚᱱ ᱪᱟᱞᱟᱜ, ᱤᱱᱰᱤᱭᱟ ᱨᱮ ᱥᱮ ᱚᱱᱟ ᱠᱷᱚᱱ ᱵᱟᱦᱨᱮ, ᱡᱮᱞᱮᱠᱟ ᱵᱟᱝᱜᱟᱞᱤ, ᱜᱩᱡᱽᱨᱟᱴᱤ, ᱣᱟᱨᱞᱰ ᱨᱮ ᱥᱟᱱᱟᱢ ᱡᱟᱭᱜᱟ ᱢᱮᱱᱟᱜ ᱠᱚᱣᱟ, ᱢᱮᱱᱠᱷᱟᱱ ᱩᱱᱠᱩᱣᱟᱜ ᱫᱚ ᱵᱷᱟᱥᱟ ᱵᱟᱠᱚ ᱦᱤᱲᱤᱧᱟ, ᱠᱟᱞᱪᱟᱨ ᱵᱟᱠᱚ ᱦᱤᱲᱤᱧᱟ᱾ ᱟᱨ ᱚᱱᱠᱟ ᱞᱮᱠᱟᱜᱮ ᱟᱵᱚ ᱦᱚᱲ ᱦᱚᱸ, ᱥᱟᱱᱛᱟᱲ ᱦᱚᱸᱞᱮ ᱮᱦᱚᱵ ᱟᱠᱟᱫᱟ, ᱵᱟᱦᱨᱮ ᱨᱮ ᱢᱮᱱᱟᱜ ᱞᱮᱭᱟ᱾ ᱢᱤᱫᱴᱮᱡ ᱮᱥᱳᱥᱤᱭᱮᱥᱚᱱ ᱞᱮ ᱠᱷᱩᱞᱟᱹᱣ ᱟᱠᱟᱫᱟ, ᱥᱟᱱᱛᱟᱞ ᱤᱱᱴᱟᱨᱱᱮᱥᱱᱟᱞ ᱮᱥᱳᱥᱤᱭᱮᱥᱚᱱ᱾ ᱚᱱᱟ ᱫᱚ ᱟᱢᱮᱨᱤᱠᱟ ᱨᱮ ᱵᱮᱥ ᱢᱮᱱᱟᱜᱼᱟ᱾ ᱚᱸᱰᱮ ᱜᱤᱫᱽᱨᱟᱹ ᱦᱚᱸᱞᱮ ᱯᱟᱲᱦᱟᱣᱮᱫ ᱠᱚᱣᱟ, ᱨᱚᱲ ᱞᱮ ᱪᱮᱫ ᱦᱚᱪᱚᱭᱮᱫ ᱠᱚᱣᱟ, ᱟᱨ ᱛᱤᱱᱟᱹᱜ ᱟᱵᱚᱣᱟᱜ ᱯᱚᱨᱚᱵᱽ ᱛᱮᱣᱦᱟᱨ ᱠᱚ ᱢᱮᱱᱟᱜᱼᱟ, ᱥᱟᱱᱟᱢ ᱞᱮ ᱢᱟᱱᱟᱣ ᱮᱫᱟ᱾ ᱟᱞᱮ ᱠᱩᱨᱩᱢᱩᱴᱩ ᱨᱮ ᱢᱮᱱᱟᱜ ᱞᱮᱭᱟ ᱵᱟᱦᱨᱮ᱾ ᱟᱫᱚ ᱚᱱᱟ ᱪᱷᱟᱰᱟ ᱠᱟᱛᱮ ᱚᱸᱰᱮ ᱚᱠᱚᱭ ᱟᱯᱮ ᱢᱮᱱᱟᱜ ᱯᱮᱭᱟ, ᱞᱮ ᱵᱟᱹᱜᱤ ᱦᱚᱴᱚ ᱠᱟᱜ ᱯᱮᱭᱟ, ᱟᱯᱮ ᱦᱚᱸ ᱚᱸᱰᱮ ᱠᱩᱨᱩᱢᱩᱴᱩᱭ ᱯᱮ᱾ ᱥᱟᱱᱟᱢ ᱡᱤᱱᱤᱥ ᱫᱚ ᱟᱡ ᱛᱮᱫᱚ ᱵᱟᱝ ᱦᱩᱭᱩᱜᱼᱟ, ᱠᱩᱨᱩᱢᱩᱴᱩ ᱦᱩᱭᱩᱜᱼᱟ᱾ ᱟᱨ ᱱᱤᱛᱚᱜ ᱫᱚ ᱱᱚᱝᱠᱟ ᱠᱟᱞᱪᱟᱨ ᱦᱩᱭ ᱠᱟᱱᱟ ᱟᱵᱚ ᱦᱚᱲ ᱡᱟᱹᱛᱟᱜ, ᱵᱚᱞᱮ ᱠᱚᱭᱚᱜ ᱦᱚᱨ ᱠᱟᱜ ᱵᱚᱞᱮ ᱥᱚᱨᱠᱟᱨ ᱥᱚᱵ ᱠᱟᱨ ᱫᱮᱜᱟ, ᱥᱚᱨᱠᱟᱨ ᱫᱚ ᱛᱤᱱᱟᱹᱜ ᱮ ᱠᱟᱹᱢᱤᱭᱟ? ᱥᱚᱨᱠᱟᱨ ᱫᱚ ᱠᱟᱨᱛᱮ ᱦᱤ ᱦᱮ᱾ ᱟᱨ ᱚᱠᱟᱭ ᱠᱟᱹᱢᱤ ᱠᱟᱱᱟ ᱵᱟᱭ ᱠᱟᱹᱢᱤ ᱠᱟᱱᱟ, ᱚᱱᱟ ᱦᱚᱸ ᱵᱟᱵᱚᱱ ᱧᱮᱞ ᱴᱷᱤᱠ ᱫᱟᱲᱮᱭᱟᱜᱼᱟ᱾ ᱡᱮᱞᱮᱠᱟ ᱤᱱᱰᱤᱭᱟ ᱨᱮ ᱛᱤᱱᱟᱹᱜ ᱰᱮᱵᱷᱞᱚᱯᱢᱮᱱᱴ ᱥᱮ ᱜᱚᱲᱚ ᱢᱮᱱᱟᱜᱼᱟ, ᱜᱚᱲᱚ ᱫᱚ ᱵᱞᱚᱠ ᱞᱮᱵᱮᱞ ᱨᱮᱜᱮ ᱢᱮᱱᱟᱜᱼᱟ᱾ ᱟᱫᱚ ᱵᱞᱚᱠ ᱞᱮᱵᱮᱞ ᱨᱮᱢᱟ ᱟᱵᱚ ᱚᱞᱚᱜ ᱯᱟᱲᱦᱟᱜ ᱦᱚᱲ ᱵᱚᱱ ᱫᱟᱹᱲ ᱠᱮᱫ, ᱟᱛᱳ ᱨᱮᱱ ᱚᱠᱚᱭ ᱢᱮᱱᱟᱜ ᱠᱚᱣᱟ ᱩᱱᱠᱩ ᱢᱟ ᱚᱱᱟ ᱦᱚᱸ ᱵᱟᱠᱚ ᱧᱮᱞ ᱧᱟᱢ ᱵᱟᱠᱚ ᱧᱮᱞ ᱴᱷᱤᱠ ᱫᱟᱲᱮᱭᱟᱜᱼᱟ, ᱧᱮᱞ ᱴᱷᱤᱠ ᱠᱟᱛᱮ ᱦᱚᱸ ᱚᱞᱚᱜ ᱯᱟᱲᱦᱟᱜ ᱵᱟᱠᱚ ᱵᱟᱲᱟᱭ ᱛᱮ ᱵᱟᱠᱚ ᱠᱚᱭ ᱫᱟᱲᱮᱭᱟᱜᱼᱟ᱾ ᱟᱫᱚ ᱱᱚᱝᱠᱟ ᱡᱤᱱᱤᱥ ᱵᱚᱞᱮ ᱠᱩᱨᱩᱢᱩᱴᱩ ᱞᱮᱠ ᱠᱟᱱᱟ, ᱟᱨ ᱠᱩᱨᱩᱢᱩᱴᱩ ᱠᱟᱛᱮ ᱚᱱᱟ ᱞᱟᱦᱟ ᱵᱟᱱᱟᱜᱼᱟ᱾ ᱟᱪᱪᱷᱟ, ᱪᱤᱠᱟᱛᱮ ᱚᱱᱟ ᱵᱚᱱ ᱞᱟᱦᱟᱜᱼᱟ? ᱛᱚ ᱥᱟᱱᱟᱢ ᱠᱷᱚᱡ ᱫᱚ ᱮᱰᱩᱠᱮᱥᱚᱱ, ᱥᱟᱱᱟᱢ ᱟᱵᱚ ᱟᱛᱳ ᱨᱮ ᱜᱤᱫᱽᱨᱟᱹ ᱠᱚ ᱥᱠᱩᱞ ᱠᱚ ᱪᱟᱞᱟᱜ ᱞᱮᱠ ᱠᱟᱱᱟ, ᱟᱨ ᱠᱚᱢ ᱥᱮ ᱠᱚᱢ 10+2 ᱦᱟᱹᱵᱤᱡ ᱫᱚ ᱯᱟᱲᱦᱟᱜ ᱞᱮᱠ ᱠᱟᱱᱟ᱾ ᱚᱱᱟ ᱯᱟᱲᱦᱟᱣ ᱠᱟᱛᱮ ᱴᱮᱠᱱᱤᱠᱮᱞ ᱡᱤᱱᱤᱥ ᱪᱮᱫ ᱠᱟᱛᱮ ᱨᱩᱡᱤ ᱨᱩᱴᱤ ᱨᱮᱭᱟᱜ ᱩᱯᱟᱹᱭ, ᱥᱟᱱᱟᱢ MA, PhD ᱪᱮᱫ ᱠᱚ ᱵᱟᱝ ᱢᱮᱱᱟᱜᱼᱟ, ᱤᱧᱡᱤᱱᱤᱭᱟᱨ, IAS officer, ᱥᱟᱱᱟᱢ ᱦᱚᱲ ᱫᱚ ᱵᱟᱝ ᱞᱮᱠ ᱠᱟᱱᱟ᱾ ᱵᱮᱥᱤᱠ ᱡᱤᱱᱤᱥ ᱚᱠᱟ ᱠᱟᱱᱟ, ᱩᱱᱟᱹᱜ ᱦᱟᱹᱵᱤᱡ ᱯᱟᱲᱦᱟᱣ ᱠᱟᱛᱮ ᱨᱩᱡᱤ ᱨᱩᱴᱤ ᱨᱮᱭᱟᱜ ᱵᱚᱱ ᱩᱯᱟᱹᱭ ᱫᱟᱲᱮᱭᱟᱜᱼᱟ᱾ ᱟᱫᱚ ᱱᱚᱜᱼᱚ ᱱᱟ ᱢᱤᱫᱴᱮᱱ ᱢᱮᱥᱮᱡᱽ ᱤᱧ ᱥᱮᱫ ᱠᱷᱚᱱ ᱫᱚ ᱵᱚᱞᱮ ᱥᱟᱱᱟᱢ ᱦᱚᱲ ᱚᱞᱚᱜ ᱯᱟᱲᱦᱟᱜ ᱞᱟᱹᱜᱤᱫ ᱠᱟᱱ ᱛᱟᱵᱚᱱᱟ, ᱠᱚᱢ ᱥᱮ ᱠᱚᱢ 10+2᱾ ᱟᱪᱪᱷᱟ, ᱤᱱᱟᱹ ᱠᱟᱛᱮ ᱞᱟᱦᱟ ᱯᱮ ᱯᱟᱲᱦᱟᱣ ᱫᱟᱲᱮᱭᱟᱜ ᱥᱮ ᱠᱩᱨᱩᱢᱩᱴᱩ ᱫᱟᱲᱮᱭᱟᱜ ᱴᱷᱤᱠ ᱜᱮᱭᱟ, ᱢᱮᱱᱠᱷᱟᱱ ᱛᱤᱱ ᱦᱟᱹᱵᱤᱡ ᱥᱟᱱᱟᱢ ᱟᱛᱳ ᱨᱮᱱ ᱚᱞᱚᱜ ᱯᱟᱲᱦᱟᱜ ᱵᱟᱵᱚᱱ ᱪᱮᱫᱟ, ᱢᱮᱫ ᱵᱟᱝ ᱢᱟᱨᱥᱟᱞᱚᱜ ᱛᱟᱵᱚᱱ, ᱫᱤᱢᱟᱹᱜ ᱵᱟᱝ ᱠᱷᱩᱞᱟᱹᱜ ᱛᱟᱵᱚᱱᱟ, ᱩᱱ ᱦᱟᱹᱵᱤᱡ ᱫᱚ ᱟᱵᱚᱣᱟᱜ ᱥᱚᱢᱟᱡᱽ ᱨᱮᱭᱟᱜ ᱞᱟᱦᱟ ᱛᱮ ᱯᱟᱲᱦᱟᱣ ᱞᱟᱹᱜᱤᱫ ᱫᱚ ᱟᱹᱰᱤ ᱢᱩᱥᱠᱤᱞ ᱜᱮᱭᱟ᱾ ᱟᱫᱚ ᱱᱚᱣᱟ ᱠᱚ ᱢᱟᱨᱮ ᱦᱚᱲ ᱠᱟᱹᱱᱟᱹᱧ, ᱞᱟᱹᱭ ᱟᱯᱮ ᱠᱟᱱᱟ ᱚᱠᱟ ᱧᱮᱞ ᱠᱟᱛᱮ ᱪᱮᱫ ᱠᱟᱫᱟ᱾ ᱠᱤᱛᱟᱹᱵ ᱨᱮ ᱯᱟᱲᱦᱟᱣ ᱠᱟᱛᱮ ᱫᱚ ᱵᱟᱹᱧ ᱪᱮᱫ ᱠᱟᱫᱟ, ᱱᱚᱣᱟ ᱫᱚ ᱤᱧ ᱫᱚ ᱟᱛᱳ ᱨᱮ ᱛᱟᱦᱮᱸ ᱡᱟᱱᱟᱢ ᱠᱟᱛᱮ ᱚᱸᱰᱮᱱ ᱪᱮᱫ ᱞᱮᱠᱟ ᱠᱚ ᱛᱟᱦᱮᱱ ᱠᱟᱱ ᱛᱮ ᱚᱱᱟ ᱠᱚ ᱪᱮᱫ ᱠᱟᱛᱮ ᱱᱚᱰᱮ ᱦᱟᱹᱵᱤᱡ ᱤᱧ ᱥᱮᱴᱮᱨ ᱠᱟᱱᱟ᱾ ᱟᱨ ᱱᱚᱰᱮ ᱥᱮᱴᱮᱨ ᱠᱟᱛᱮ ᱦᱚᱸ ᱤᱧ ᱫᱚ ᱵᱟᱹᱧ ᱦᱤᱲᱤᱧ ᱫᱟᱲᱮᱭᱟᱯᱮ ᱠᱟᱱᱟ, ᱤᱱᱰᱤᱭᱟ ᱦᱚᱸ ᱵᱟᱹᱧ ᱦᱤᱲᱤᱧ ᱫᱟᱲᱮᱭᱟᱜ ᱠᱟᱱᱟ, ᱟᱵᱚ ᱡᱟᱹᱛ ᱦᱚᱸ ᱵᱟᱹᱧ ᱦᱤᱲᱤᱧ ᱫᱟᱲᱮᱭᱟᱠᱚ ᱠᱟᱱᱟ᱾ ᱚᱱᱟ ᱤᱭᱟᱹᱛᱮ ᱤᱧ ᱫᱚ ᱡᱟᱣᱜᱮ ᱵᱚᱪᱷᱚᱨ ᱨᱮ ᱵᱟᱨ ᱯᱮ ᱢᱟᱹᱦᱱᱟᱹ ᱞᱟᱹᱜᱤᱫ ᱤᱧ ᱪᱟᱞᱟᱜᱼᱟ, ᱜᱚᱴᱟᱧ ᱫᱟᱬᱟᱭᱟ᱾ ᱟᱨ ᱤᱧ ᱫᱚ ᱜᱚᱴᱟᱧ ᱫᱟᱬᱟ ᱟᱠᱟᱫᱟ, ᱚᱠᱟ ᱠᱚᱨᱮ ᱦᱚᱲ ᱢᱮᱱᱟᱜ ᱵᱚᱱᱟ, ᱵᱟᱝᱜᱟᱞ, ᱩᱲᱤᱥᱥᱟ, ᱟᱥᱟᱢ, ᱤᱱᱰᱤᱭᱟ ᱨᱮᱢᱟᱧ ᱫᱟᱬᱟ ᱠᱟᱱᱟ, ᱪᱷᱩᱴᱤ ᱫᱚ ᱵᱟᱝᱞᱟᱫᱮᱥ, ᱱᱮᱯᱟᱞ ᱨᱮᱢᱟᱧ ᱫᱟᱬᱟ ᱟᱠᱟᱱᱟ᱾ ᱟᱫᱚ ᱱᱚᱣᱟ ᱫᱚ ᱮᱠᱮᱱ ᱢᱤᱫᱴᱮᱱ ᱤᱧᱟᱹᱜ ᱚᱠᱟ ᱵᱚᱞᱮ ᱢᱤᱫᱴᱮᱱ ᱫᱟᱭᱟ ᱫᱩᱞᱟᱹᱲ ᱢᱮᱱᱟᱜᱼᱟ ᱟᱯᱮ ᱠᱚ ᱤᱭᱟᱹᱛᱮ, ᱚᱱᱟ ᱤᱭᱟᱹᱛᱮᱧ ᱚᱱᱠᱟᱭᱮᱫᱟ᱾ ᱤᱧ ᱫᱚ ᱡᱟᱹᱥᱛᱤ ᱚᱞᱚᱜ ᱯᱟᱲᱦᱟᱣ ᱦᱚᱲ ᱫᱚᱧ ᱵᱟᱝ ᱠᱟᱱᱟ᱾ ᱦᱳᱭ, ᱰᱟᱠᱛᱚᱨᱤᱧ ᱵᱮᱱᱟᱣ ᱞᱮᱱᱟ, ᱰᱟᱠᱛᱚᱨ ᱠᱟᱱᱟ, ᱢᱮᱱᱠᱷᱟᱱ ᱚᱱᱟ ᱪᱷᱟᱰᱟ ᱠᱟᱛᱮ ᱤᱧ ᱫᱚ ᱮᱴᱟᱜ ᱫᱚ ᱧᱮᱞ ᱠᱟᱛᱮᱧ ᱪᱮᱫ ᱟᱠᱟᱫᱟ᱾ ᱚᱱᱟ ᱠᱚ ᱵᱟᱵᱚᱛ ᱜᱤᱧ ᱨᱚᱲᱟ, ᱚᱱᱟ ᱵᱟᱵᱚᱛ ᱜᱤᱧ ᱚᱞ ᱟᱠᱟᱫᱟ᱾ ᱟᱫᱚ ᱡᱟᱦᱟᱱ ᱮᱠᱥᱯᱟᱨᱴ ᱫᱚᱧ ᱵᱟᱝ ᱠᱟᱱᱟ ᱤᱧ ᱫᱚ᱾ ᱟᱪᱪᱷᱟ, ᱟᱵᱚᱣᱟᱜ ᱵᱷᱟᱥᱟ ᱫᱚ ᱟᱹᱰᱤ ᱨᱤᱪ ᱵᱷᱟᱥᱟ ᱠᱟᱱ ᱛᱟᱵᱚᱱᱟ᱾ ᱟᱨ ᱱᱚᱣᱟ ᱫᱚ ᱱᱮᱥᱱᱟᱞ ᱞᱮᱝᱜᱩᱭᱮᱡᱽ ᱠᱟᱱ ᱛᱟᱵᱚᱱᱟ᱾ ᱥᱤᱰᱩᱞ 8 ᱨᱮ ᱢᱟᱱᱭᱚᱛᱟ ᱮᱢ ᱠᱟᱛᱮ ᱱᱮᱥᱱᱟᱞ ᱞᱮᱝᱜᱩᱭᱮᱡᱽ ᱦᱩᱭ ᱠᱟᱱᱟ ᱠᱟᱱ ᱛᱟᱵᱚᱱᱟ᱾ ᱤᱱᱟᱹ ᱠᱟᱛᱮ ᱢᱟᱨᱮ ᱵᱷᱟᱥᱟ ᱠᱟᱱᱟ᱾ ᱤᱱᱟᱹ ᱠᱟᱛᱮ ᱱᱤᱛᱚᱜ ᱚᱠᱟ ᱴᱚᱯᱤᱠ ᱟᱡ ᱛᱟᱦᱮᱸ ᱠᱟᱱᱟ ᱵᱚᱞᱮ ᱥᱟᱭᱮᱱᱴᱤᱯᱷᱤᱠ ᱴᱟᱨᱢᱥ ᱨᱮᱭᱟᱜ, ᱟᱫᱚ ᱥᱟᱭᱮᱱᱴᱤᱯᱷᱤᱠ ᱴᱟᱨᱢ ᱫᱚ ᱩᱱᱟᱹᱜ ᱨᱤᱪ ᱞᱮᱝᱜᱩᱭᱮᱡᱽ ᱠᱟᱱᱟ᱾ ᱟᱵᱚ ᱠᱷᱚᱡᱽ ᱪᱮᱫ ᱞᱮᱠᱟ ᱡᱷᱟᱲᱠᱷᱚᱸᱰ ᱞᱮ ᱠᱷᱚᱡᱽ ᱠᱟᱱᱟ ᱵᱚᱞᱮ ᱚᱱᱟ ᱫᱚ ᱚᱸᱰᱮᱱᱟᱜ ᱚᱯᱷᱤᱥᱤᱭᱟᱞ ᱞᱮᱝᱜᱩᱭᱮᱡᱽ ᱦᱩᱭᱩᱜ ᱞᱮᱱ ᱠᱟᱱᱟ᱾ ᱛᱚ ᱚᱱᱠᱟ ᱦᱩᱭ ᱞᱮᱱᱠᱷᱟᱱ ᱫᱚ ᱚᱞᱚᱜ ᱯᱟᱲᱦᱟᱜ ᱞᱟᱹᱜᱤᱫ ᱦᱚᱸ ᱵᱷᱟᱥᱟ ᱨᱮᱭᱟᱜ ᱫᱚ ᱰᱮᱵᱷᱞᱚᱯᱢᱮᱱᱴ ᱦᱩᱭᱩᱜ ᱞᱮᱠ ᱠᱟᱱᱟ᱾ ᱟᱫᱚ ᱚᱱᱟ ᱤᱭᱟᱹᱛᱮ ᱴᱮᱠᱱᱤᱠᱮᱞ, ᱥᱟᱭᱮᱱᱴᱤᱯᱷᱤᱠ ᱛᱤᱱᱟᱹᱜ ᱵᱟᱝ ᱢᱮᱱᱟᱜᱼᱟ, ᱥᱚᱵᱫᱚ ᱦᱚᱸ ᱦᱩᱭᱩᱜᱼᱟ᱾ ᱢᱮᱱᱠᱷᱟᱱ ᱥᱚᱵᱫᱚ ᱫᱚ ᱰᱤᱯᱷᱤᱠᱟᱞᱴ ᱫᱚ ᱵᱟᱵᱚ ᱵᱟᱲᱟᱭᱟ᱾ ᱚᱠᱟ ᱤᱭᱩᱥᱮᱡᱽ ᱨᱮ ᱚᱞᱨᱮᱰᱤ ᱢᱮᱱᱟᱜᱼᱟ, ᱡᱟᱦᱟᱸ ᱵᱷᱟᱥᱟ ᱠᱷᱚᱡ ᱜᱮ, ᱵᱟᱝᱞᱟ ᱠᱷᱚᱡ, ᱦᱤᱱᱫᱤ ᱠᱷᱚᱡ ᱥᱮ ᱤᱝᱨᱮᱡᱤ ᱠᱷᱚᱡ, ᱚᱱᱟ ᱫᱚᱵᱚᱱ ᱮᱠᱥᱮᱯᱴᱟ as part of our language. ᱚᱱᱠᱟ ᱛᱮᱫᱚ ᱟᱵᱚᱣᱟᱜ ᱵᱷᱟᱥᱟ ᱟᱨᱦᱚᱸ ᱨᱤᱪᱚᱜ ᱢᱟ ᱟᱨ ᱥᱴᱨᱚᱝᱜᱟᱨ ᱦᱩᱭᱩᱜᱼᱟ, ᱮᱴᱟᱜ ᱦᱚᱲ ᱦᱚᱸᱠᱚ ᱵᱩᱡᱷᱟᱹᱣᱟ᱾ Not that ᱠᱤ ᱟᱯᱱᱟ ᱵᱷᱟᱥᱟ ᱨᱮ ᱮᱠᱟᱞ ᱯᱷᱮᱱᱮᱴᱤᱠ ᱞᱮᱠᱟ ᱮᱠᱟᱞ ᱱᱚᱝᱠᱟ ᱥᱚᱵᱫᱚᱢ ᱚᱞᱟ, ᱚᱠᱟ ᱫᱚ ᱨᱚᱲ ᱦᱚᱸ ᱢᱩᱥᱠᱤᱞ᱾ ᱡᱮᱞᱮᱠᱟ ᱥᱤᱢᱯᱩᱞ ᱨᱮᱞ ᱜᱟᱹᱰᱤ, ᱨᱮᱞ ᱜᱟᱹᱰᱤ ᱫᱚ ᱯᱟᱹᱦᱤᱞ ᱪᱮᱫ ᱪᱚ ᱦᱤᱱᱫᱤ ᱛᱮᱠᱚ ᱵᱮᱱᱟᱣ ᱞᱮᱫᱟ, ᱪᱮᱫ ᱪᱚ ᱤᱧ ᱦᱚᱸ ᱵᱟᱹᱧ ᱵᱟᱲᱟᱭᱟ᱾ ᱟᱫᱚ ᱚᱱᱟ ᱫᱚ ᱮᱵᱷᱮᱱᱪᱩᱭᱮᱞᱤ ᱫᱚ ᱚᱱᱟ ᱦᱚᱸᱠᱚ ᱮᱠᱥᱮᱯᱴ ᱫᱟ, ᱨᱮᱞ ᱜᱟᱹᱲᱤ ᱦᱟᱭ, ᱨᱮᱞ ᱜᱟᱹᱲᱤ ᱦᱟᱭ, ᱴᱨᱮᱱ ᱦᱟᱭ, ᱴᱨᱮᱱ ᱦᱟᱭ᱾ ᱟᱫᱚ ᱚᱱᱠᱟ ᱜᱮ ᱟᱵᱚ ᱦᱚᱲ ᱦᱚᱸ, ᱥᱟᱱᱛᱟᱲ ᱦᱚᱲ ᱦᱚᱸ ᱡᱮᱱᱟᱨᱟᱥ ᱦᱩᱭᱩᱜ ᱞᱮᱠ ᱠᱟᱱᱟ, ᱚᱠᱟ ᱠᱚᱢᱚᱱᱞᱤ ᱤᱭᱩᱡᱽ ᱨᱮ ᱢᱮᱱᱟᱜᱼᱟ, ᱚᱱᱟ ᱫᱚᱵᱚᱱ ᱮᱠᱥᱮᱯᱴᱟ, ᱟᱯᱱᱟᱨᱟᱵᱚᱱ, ᱟᱫᱚ ᱵᱚᱱ ᱞᱟᱦᱟ ᱵᱟᱲᱦᱟᱣᱟ᱾ ᱟᱫᱚ ᱢᱚᱴᱟᱢᱩᱴᱤ ᱵᱟᱨᱭᱟ ᱯᱮᱭᱟ ᱯᱚᱭᱮᱱᱴ ᱤᱧ ᱤᱭᱟᱹ ᱠᱮᱫᱟ᱾ ᱟᱪᱪᱷᱟ, ᱚᱱᱟ ᱪᱷᱟᱰᱟ ᱠᱟᱛᱮ ᱥᱳᱪ ᱵᱤᱪᱟᱨ ᱦᱚᱸ ᱛᱷᱚᱲᱟ ᱵᱚᱫᱚᱞ ᱦᱩᱭᱩᱜ ᱛᱟᱵᱚᱱᱟ᱾ ᱪᱮᱫ ᱞᱮᱠᱟ ᱱᱤᱛᱚᱜ ᱩᱱᱟᱹᱜ ᱫᱤᱱ ᱠᱷᱚᱱ, 50 ᱵᱚᱪᱷᱚᱨ ᱠᱷᱚᱱ ᱢᱤᱱᱟᱹᱧᱟ, ᱢᱤᱫᱴᱮᱡ ᱦᱚᱲ ᱦᱚᱸ ᱵᱟᱠᱚ ᱠᱩᱞᱤ ᱠᱟᱫᱤᱧᱟ ᱵᱚᱞᱮ ᱪᱮᱫᱟᱜ, ᱪᱮᱫ ᱞᱮᱠᱟᱛᱮᱢ ᱪᱟᱞᱟᱣ ᱞᱮᱱᱟᱢ ᱜᱚᱲᱚ ᱫᱟᱲᱮ ᱥᱟᱶ, ᱚᱠᱚᱭ ᱦᱚᱸ ᱵᱟᱝ᱾ ᱢᱮᱱᱠᱷᱟᱱ ᱫᱤᱠᱩ ᱡᱚᱞᱦᱟ ᱮᱴᱟᱜ ᱡᱟᱹᱛ ᱨᱮᱱ ᱟᱭᱢᱟᱧ ᱜᱚᱲᱚ ᱫᱟᱲᱮ ᱟᱠᱟᱫ᱾ ᱟᱫᱚ ᱱᱚᱜᱼᱚ ᱱᱚᱝᱠᱟ ᱢᱤᱫᱴᱮᱡ ᱥᱳᱪ ᱵᱤᱪᱟᱨ ᱜᱮ ᱟᱵᱚ ᱤᱭᱟᱹ ᱵᱚᱞᱮ, ᱵᱟᱦᱟᱨ ᱵᱷᱤ ᱛᱚ ᱡᱟᱠᱮ ᱫᱮᱠᱷᱱᱟ ᱪᱟᱦᱤᱭᱮ, ᱟᱱᱟ ᱪᱟᱦᱤᱭᱮ, ᱱᱚᱣᱟ ᱫᱚ ᱡᱟᱹᱨᱩᱨᱤ ᱵᱟᱝ ᱠᱟᱱᱟ ᱵᱚᱞᱮ ᱱᱚᱰᱮ ᱦᱮᱡ ᱠᱟᱛᱮ ᱛᱟᱦᱮᱱ᱾ ᱟᱫᱚ ᱚᱱᱮ ᱚᱱᱟ ᱦᱚᱸ ᱥᱳᱪ ᱵᱤᱪᱟᱨ ᱟᱵᱚ ᱛᱷᱚᱲᱟ ᱠᱷᱩᱞᱤ ᱞᱟᱹᱠ ᱠᱟᱱ ᱛᱟᱵᱚᱱᱟ᱾ ᱤᱧ ᱫᱚ ᱡᱟᱦᱟᱸ ᱞᱟᱹᱜᱤᱫ ᱥᱴᱩᱰᱮᱱᱴ ᱞᱟᱭᱤᱯᱷ ᱠᱷᱚᱡ ᱜᱮ ᱢᱤᱫ ᱞᱮᱠᱟ ᱥᱴᱩᱰᱮᱱᱴ ᱮᱠᱴᱤᱵᱷᱤᱥᱴ ᱤᱧ ᱛᱟᱦᱮᱸ ᱠᱟᱱᱟ, ᱡᱤᱱᱤᱥ ᱠᱚᱧ, ᱟᱹᱫᱤᱵᱟᱹᱥᱤ ᱥᱴᱩᱰᱮᱱᱴ ᱠᱚᱞᱮ ᱵᱷᱟᱹᱞᱟᱹᱭ ᱞᱟᱹᱜᱤᱫ ᱤᱧ ᱤᱭᱟᱹ ᱫᱟ᱾ ᱚᱱᱠᱟ ᱞᱮᱠᱟᱛᱮ ᱟᱭᱢᱟ ᱦᱚᱲ ᱠᱚ ᱥᱟᱶᱛᱮ ᱥᱚᱢᱯᱚᱨᱠ ᱛᱟᱦᱮᱸ ᱠᱟᱱ ᱛᱤᱧᱟᱹ, ᱥᱚᱢᱯᱚᱨᱠ ᱛᱟᱦᱮᱸ ᱞᱮᱱᱟ, ᱠᱷᱚᱵᱚᱨᱤᱧ ᱵᱟᱰᱟᱭᱟ, ᱠᱷᱚᱵᱚᱨ ᱤᱭᱟᱹᱛᱮ ᱚᱱᱟ ᱠᱷᱚᱡ ᱯᱷᱟᱭᱫᱟᱧ ᱦᱟᱛᱟᱣᱟ, ᱚᱯᱚᱨᱪᱩᱱᱤᱴᱤ ᱵᱟᱹᱧ ᱢᱤᱥ ᱞᱮᱫᱟ᱾ ᱡᱮᱞᱮᱠᱟ ᱤᱧ ᱱᱚᱰᱮᱧ ᱦᱮᱡ ᱮᱱᱟ ᱥᱠᱚᱞᱟᱨᱥᱤᱯ ᱦᱟᱛᱟᱣ ᱛᱮ, ᱚᱱᱟ ᱡᱟᱢᱟᱱᱟ ᱨᱮ ᱟᱹᱠᱤᱞ ᱠᱮᱱᱫᱨᱚ ᱡᱷᱟᱲᱠᱷᱚᱸᱰ ᱜᱚᱵᱷᱚᱨᱱᱢᱮᱱᱴ ᱠᱚ ᱮᱦᱚᱵ ᱠᱟᱫᱟ, ᱟᱹᱫᱤᱵᱟᱹᱥᱤ ᱥᱠᱩᱞ ᱠᱚ ᱥᱴᱩᱰᱮᱱᱴ ᱠᱚ ᱵᱷᱮᱡᱟ᱾ ᱟᱫᱚ ᱵᱤᱦᱟᱨ ᱨᱮᱦᱚᱸ ᱛᱟᱦᱮᱸ ᱠᱟᱱᱟ᱾ ᱟᱨ ᱤᱧ ᱫᱚ ᱯᱟᱴᱱᱟ ᱨᱮᱧ ᱯᱟᱲᱦᱟᱜ ᱠᱟᱱ ᱛᱟᱦᱮᱸᱭᱟ᱾ ᱟᱵᱚᱨᱮᱱ ᱛᱤᱱᱟᱹᱜ ᱱᱮᱛᱟ ᱠᱚᱠᱚ ᱛᱟᱦᱮᱸ ᱠᱟᱱᱟ, MLA, MP, ᱥᱟᱱᱟᱢ ᱜᱮ ᱵᱟᱰᱟᱭ ᱠᱚ ᱛᱟᱦᱮᱸᱫ᱾ ᱩᱱᱠᱩ ᱦᱚᱛᱮ ᱛᱮᱜᱮᱧ ᱠᱷᱚᱵᱚᱨᱤᱧ ᱦᱟᱛᱟᱣ ᱠᱟᱛᱮ ᱥᱠᱚᱞᱟᱨᱥᱤᱯ ᱩᱰᱩᱠ ᱠᱟᱛᱮᱧ ᱦᱮᱡ ᱮᱱᱟ᱾ ᱩᱰᱤ ᱵᱟᱹᱲᱤᱡ ᱠᱟᱛᱮᱧ ᱪᱮᱫ ᱠᱮᱫᱟ ᱤᱭᱟᱹ, ᱚᱱᱟ ᱦᱚᱸ ᱯᱟᱴᱱᱟ ᱨᱮ ᱛᱟᱦᱮᱸ ᱠᱟᱱᱟ᱾ ᱢᱤᱫᱴᱮᱡ ᱠᱚᱢᱯᱤᱴᱤᱥᱚᱱ ᱛᱟᱦᱮᱸ ᱠᱟᱱᱟ ᱜᱚᱵᱷᱚᱨᱱᱢᱮᱱᱴ ᱚᱯᱷ ᱤᱱᱰᱤᱭᱟ ᱨᱮ ᱥᱠᱚᱞᱟᱨᱥᱤᱯ, ᱚᱱᱟ ᱨᱮᱧ ᱫᱩᱲᱩᱵ ᱮᱱᱟᱧ, ᱯᱟᱥ ᱮᱱᱟ, ᱥᱠᱚᱞᱟᱨᱥᱤᱯ ᱧᱟᱢ ᱠᱮᱫᱟ, ᱰᱟᱠᱛᱚᱨ ᱞᱟᱦᱟᱨᱮ ᱯᱨᱟᱭᱳᱨᱤᱴᱤ ᱢᱮᱱᱟᱜᱼᱟ᱾ ᱟᱫᱚ ᱚᱱᱠᱟ ᱞᱮᱠᱟ ᱢᱮᱫ ᱫᱚ ᱮᱠᱟᱞ ᱠᱷᱩᱞᱟᱹᱣ ᱫᱚᱦᱚᱭ ᱛᱟᱵᱚᱱ ᱯᱮ, ᱥᱳᱪ ᱵᱤᱪᱟᱨ ᱫᱚ ᱠᱷᱩᱵ ᱤᱭᱟᱹ ᱳᱯᱮᱱ ᱫᱚᱦᱚᱭ ᱯᱮ᱾ ᱟᱨ ᱡᱟᱦᱟᱸ ᱞᱮᱠᱟ ᱚᱯᱚᱨᱪᱩᱱᱤᱴᱤ ᱵᱚᱱ ᱧᱟᱢᱟ, ᱚᱱᱟ ᱨᱮᱦᱚᱸ grasp with both hands. ᱡᱮᱞᱮᱠᱟ ᱱᱤᱛᱚᱜ ᱡᱷᱟᱲᱠᱷᱚᱸᱰ ᱨᱮ ᱥᱠᱚᱞᱟᱨᱥᱤᱯ ᱠᱷᱩᱞᱟᱹᱣ ᱠᱟᱱᱟ, 10ᱴᱤ ᱢᱮᱱᱟᱜ ᱯᱮᱭᱟ, ᱚᱱᱟ 10ᱴᱤ ᱠᱮᱱᱰᱤᱰᱮᱴ ᱵᱟᱠᱚ ᱧᱟᱢ ᱫᱟᱲᱮᱭᱟᱜ ᱠᱚᱣᱟ᱾ ᱟᱨ ᱤᱧ ᱫᱚ ᱱᱚᱣᱟ ᱤᱧ ᱵᱟᱰᱟᱭᱟ ᱵᱚᱞᱮ ᱪᱟᱞᱟᱜ ᱯᱤᱪᱷᱮ ᱤᱧ ᱫᱚ ᱤᱱᱫᱨᱟ ᱫᱷᱟᱨᱱᱟ ᱠᱟᱛᱮ जितना नेता लोग हैं, ᱥᱟᱱᱟᱢ बजाते हैं, हेमंत बाबू को भी बजाते हैं, जो भी सामने आता बजाते हैं। ᱟᱫᱚ ᱚᱱᱠᱟ ᱞᱮᱠᱟᱛᱮ ᱠᱷᱚᱵᱚᱨ ᱵᱟᱰᱟᱭᱟ᱾ ᱟᱨ ᱡᱮᱞᱮᱠᱟ ᱱᱤᱛᱚᱜ ᱥᱟᱱᱛᱟᱲ ᱯᱟᱨᱜᱟᱱᱟ ᱠᱚ 2 ᱵᱚᱪᱷᱚᱨ ᱦᱩᱭᱱᱟ ᱥᱠᱚᱞᱟᱨᱥᱤᱯ, ᱢᱤᱫᱴᱮᱡ ᱚᱱᱟ ᱨᱮ ᱠᱚ ᱫᱚ ᱵᱟᱠᱚ ᱦᱮᱡ ᱠᱟᱱᱟ᱾ ᱟᱫᱚ ᱱᱚᱜᱼᱚ ᱱᱚᱣᱟ ᱠᱷᱚᱵᱚᱨ ᱦᱟᱛᱟᱣ ᱞᱮᱠ ᱠᱟᱱᱟ᱾ ᱟᱨ ᱢᱤᱫᱴᱮᱡ ᱩᱛᱥᱩᱠᱛᱟ, ᱤᱱᱥᱯᱤᱨᱮᱥᱚᱱ ᱥᱮ ᱟᱥᱯᱤᱨᱮᱥᱚᱱ ᱦᱩᱭᱩᱜ ᱞᱮᱠ ᱠᱟᱱᱟ᱾ ᱟᱫᱚ ᱱᱚᱜᱼᱚ ᱱᱚᱣᱟ ᱠᱚ ᱠᱟᱛᱷᱟ ᱠᱷᱟᱥ ᱜᱮ ᱱᱤᱭᱩ ᱡᱮᱱᱟᱨᱮᱥᱚᱱ ᱨᱮᱭᱟᱜ ᱜᱤᱫᱽᱨᱟᱹ ᱠᱚ ᱚᱠᱚᱭ ᱠᱚ ᱢᱮᱱᱟᱜ ᱯᱮᱭᱟ, ᱟᱯᱮ ᱫᱚ ᱠᱩᱨᱩᱢᱩᱴᱩᱭ ᱯᱮ, ᱡᱟᱦᱟᱸ ᱨᱮᱜᱮ ᱪᱟᱱᱥ ᱢᱮᱱᱟᱜᱼᱟ᱾ ᱥᱮᱫᱟᱭ ᱫᱚ ᱛᱟᱦᱮᱸ ᱠᱟᱱᱟ, ᱴᱷᱤᱠ ᱜᱮᱢ ᱯᱟᱲᱦᱟᱣ ᱮᱱᱟ, ᱰᱤᱜᱽᱨᱤᱢ ᱧᱟᱢ ᱠᱮᱫᱟ, ᱥᱚᱨᱠᱟᱨᱤ ᱱᱚᱠᱨᱤᱢ ᱧᱟᱢ ᱮᱱᱟ, ᱯᱮᱱᱥᱚᱱ ᱧᱟᱢ, ᱣᱳ ᱵᱷᱤ ᱠᱷᱟᱛᱚᱢ ᱦᱳ ᱜᱮᱭᱟ᱾ ᱱᱮᱛᱟᱨ ᱯᱮᱱᱥᱚᱱ ᱵᱟᱯᱮ ᱧᱟᱢᱟ, ᱤᱱᱠᱟᱹᱧ ᱟᱸᱡᱚᱢ ᱮᱫᱟ ᱤᱱᱰᱤᱭᱟ ᱨᱮ᱾ ᱟᱫᱚ ᱚᱱᱟ ᱤᱭᱟᱹᱛᱮ ᱮᱴᱟᱜ ᱥᱮᱫ ᱦᱚᱸ ᱠᱚᱭᱚᱜ ᱞᱮᱠ ᱠᱟᱱᱟ, ᱯᱨᱟᱭᱵᱷᱮᱴ ᱥᱮᱠᱴᱚᱨ ᱨᱮᱦᱚᱸ ᱪᱟᱞᱟᱜ ᱞᱮᱠ ᱠᱟᱱᱟ᱾ ᱯᱨᱟᱭᱵᱷᱮᱴ ᱥᱮᱠᱴᱚᱨ ᱠᱟᱛᱮ ᱱᱚᱛᱮ ᱵᱟᱦᱨᱮ ᱥᱮᱫ ᱦᱚᱸ ᱦᱤᱡᱩᱜ ᱯᱮ, ᱤᱝᱞᱮᱱᱰ ᱦᱚᱸ ᱦᱤᱡᱩᱜ ᱯᱮ, ᱡᱟᱨᱢᱟᱱᱤ ᱪᱟᱞᱟᱜ ᱯᱮ, USA ᱪᱟᱞᱟᱜ ᱯᱮ, ᱢᱤᱰᱤᱞ ᱤᱥᱴ ᱪᱟᱞᱟᱜ ᱯᱮ, ᱛᱟᱦᱮᱱ ᱞᱟᱹᱜᱤᱫ ᱫᱚ ᱵᱟᱝ, ᱦᱤᱡᱩᱜ ᱯᱮ, ᱠᱟᱹᱢᱤ ᱠᱟᱛᱮ, ᱴᱟᱠᱟ ᱯᱚᱭᱥᱟ ᱤᱭᱟᱹ ᱠᱟᱛᱮ ᱨᱩᱣᱟᱹᱲ ᱯᱮ᱾ ᱟᱨ ᱱᱚᱣᱟ ᱠᱚ ᱫᱤᱥᱚᱢ ᱦᱤᱡᱩᱜ ᱞᱟᱹᱜᱤᱫ ᱟᱹᱰᱤ ᱟᱞᱜᱟ ᱜᱮᱭᱟ᱾ MA, PhD ᱯᱟᱲᱦᱟᱜ ᱡᱮᱞᱮᱠᱟ ᱢᱤᱫᱴᱮᱱ ᱢᱳᱴᱚᱨ ᱢᱮᱠᱟᱱᱤᱠ ᱥᱮ ᱚᱱᱠᱟᱱ ᱦᱚᱲᱮ ᱛᱟᱦᱮᱱ ᱠᱷᱟᱱ, they can come, ᱢᱮᱱᱠᱷᱟᱱ ᱛᱷᱚᱲᱟ ᱤᱝᱨᱮᱡᱤ ᱨᱚᱲ ᱪᱮᱫ ᱦᱩᱭᱩᱜᱼᱟ᱾ ᱚᱱᱟ ᱨᱮᱭᱟᱜ ᱦᱚᱸ ᱤᱱᱛᱮᱡᱟᱢ ᱢᱮᱱᱟᱜᱼᱟ᱾ ᱟᱨ ᱚᱱᱟ ᱤᱝᱨᱮᱡᱤ ᱦᱚᱸᱠᱚ ᱟᱞᱜᱟᱣ ᱠᱟᱫᱟ᱾ ᱤᱧ ᱫᱚ ᱰᱤᱯᱷᱤᱠᱟᱞᱴ, ᱱᱮᱛᱟᱨ ᱫᱚ ᱱᱩᱱᱟᱹᱜ ᱰᱤᱢᱟᱱᱰ ᱢᱮᱱᱟᱜᱼᱟ ᱱᱚᱣᱟ ᱠᱚᱨᱮ, ᱤᱝᱨᱮᱡᱤ ᱯᱨᱮᱥ ᱦᱚᱸᱠᱚ ᱟᱞᱜᱟᱣ ᱟᱠᱟᱫᱟ᱾ ᱟᱫᱚ ᱚᱱᱟ ᱠᱚ ᱴᱷᱤᱠ ᱜᱮᱭᱟ, ᱤᱱᱰᱤᱭᱟ ᱵᱚ ᱛᱮᱭᱟᱨ ᱠᱟᱨᱛᱮ ᱦᱮᱸ ᱟᱯᱱᱟ ᱫᱮᱥ ᱠᱚ, ᱥᱟᱱᱟᱢ ᱴᱷᱤᱠ ᱜᱮᱭᱟ, ᱢᱮᱱᱠᱷᱟᱱ ᱱᱮᱛᱟᱨ ᱫᱚ ᱫᱩᱱᱤᱭᱟᱹ ᱫᱚ ᱞᱟᱹᱴᱩ ᱠᱟᱛᱮ ᱦᱚᱸ ᱠᱟᱹᱴᱤᱡ ᱠᱟᱱᱟ᱾ ᱱᱚᱣᱟ ᱰᱤᱡᱤᱴᱟᱞ ᱮᱡᱽ ᱨᱮ, ᱜᱞᱳᱵᱟᱞᱟᱭᱡᱮᱥᱚᱱ ᱮᱡᱽ ᱨᱮᱜᱮ ᱦᱚᱲ ᱫᱚ ᱜᱚᱴᱟ ᱵᱚᱱ ᱫᱟᱬᱟ ᱵᱟᱲᱟᱭᱟ᱾ ᱟᱫᱚ ᱱᱚᱣᱟ ᱠᱚ ᱞᱟᱹᱜᱤᱫ ᱜᱮ ᱠᱩᱨᱩᱢᱩᱴᱩ ᱛᱟᱵᱚᱱ ᱯᱮ᱾ ᱢᱤᱫ ᱵᱟᱨᱭᱟ ᱦᱚᱲ ᱚᱠᱚᱭ ᱠᱚᱯᱮ ᱵᱟᱰᱟᱭ ᱟᱠᱟᱫ ᱠᱚᱣᱟ, ᱤᱱᱠᱞᱩᱰᱤᱝ ᱤᱧ ᱦᱚᱸ, ᱤᱧ ᱦᱚᱸ ᱠᱩᱞᱤᱧ ᱯᱮ᱾ ᱤᱧᱟᱹᱜ ᱫᱚ ᱢᱮᱞ ᱠᱚ ᱥᱟᱱᱟᱢ ᱳᱯᱮᱱ ᱜᱮᱭᱟ, ᱥᱮᱸᱫᱽᱨᱟ ᱠᱟᱛᱮ ᱧᱟᱢ ᱤᱭᱟᱹ ᱯᱮ ᱧᱟᱢᱤᱧᱟ, ᱦᱳᱣᱟᱴᱥᱮᱯ ᱨᱮ ᱥᱮ ᱯᱷᱮᱥᱵᱩᱠ ᱨᱮ ᱯᱮ ᱧᱟᱢᱮᱧᱟ᱾ ᱟᱫᱚ ᱱᱚᱜᱼᱚ ᱱᱚᱣᱟ ᱠᱚ ᱢᱤᱫᱴᱮᱡ ᱢᱚᱱᱮ ᱟᱵᱚᱣᱟᱜ ᱡᱟᱦᱟᱸ ᱞᱮᱠᱟᱛᱮ ᱯᱷᱩᱞᱟᱹᱭ ᱛᱟᱵᱚᱱ, ᱢᱚᱱᱮ ᱥᱚᱪ ᱵᱤᱪᱟᱨ ᱠᱟᱛᱮ ᱞᱟᱦᱟ ᱦᱩᱭᱩᱜᱼᱟ, ᱛᱚᱵᱮ ᱩᱛᱟᱹᱨ ᱜᱮ ᱞᱟᱦᱟ ᱵᱚᱱ ᱞᱟᱦᱟ ᱫᱟᱲᱮᱭᱟᱜᱼᱟ᱾ ᱟᱹᱰᱤ ᱟᱹᱰᱤ ᱠᱟᱛᱷᱟᱧ ᱞᱟᱹᱭᱟᱫ ᱯᱮᱭᱟ᱾ ᱡᱟᱦᱟᱸᱭ ᱠᱩᱞᱤᱧ ᱯᱮ ᱢᱮᱱᱮᱫ ᱠᱷᱟᱡ ᱫᱚ ᱠᱩᱞᱤᱧ ᱯᱮ, ᱟᱨ ᱵᱟᱠᱷᱟᱡ ᱚᱱᱟ ᱦᱳᱣᱟᱴᱥᱮᱯ ᱱᱟᱢᱵᱟᱨ ᱦᱚᱸ ᱢᱮᱱᱟᱜ ᱜᱮᱛᱤᱧᱟ, ᱳᱯᱮᱱ ᱜᱮᱭᱟ᱾ ᱤᱧ ᱦᱚᱸ ᱯᱷᱮᱥᱵᱩᱠ ᱠᱚᱨᱮ ᱯᱮ ᱧᱟᱢᱮᱧᱟ, ᱚᱱᱟ ᱨᱮ ᱥᱮᱸᱫᱽᱨᱟᱭ ᱯᱮ, ᱳᱭᱮᱵᱥᱟᱭᱤᱴ ᱨᱮ ᱥᱮᱸᱫᱽᱨᱟᱭ ᱯᱮ, ᱟᱭᱢᱟ ᱤᱧᱟᱹᱜ ᱵᱟᱵᱚᱫ ᱛᱮ ᱢᱮᱱᱟᱜᱼᱟ᱾ ᱟᱨ ᱤᱧ ᱫᱚ ᱮᱠᱮᱱ ᱫᱩᱞᱟᱹᱲ ᱟᱵᱚ ᱤᱱᱰᱤᱭᱟ ᱟᱨ ᱟᱵᱚ ᱨᱮᱱ ᱦᱚᱲ ᱞᱟᱹᱜᱤᱫ ᱢᱮᱱᱟᱜ ᱤᱧ ᱛᱮ ᱚᱱᱟ ᱤᱭᱟᱹᱛᱮ ᱩᱱᱟᱹᱜ ᱫᱚᱧ ᱠᱟᱹᱢᱤ ᱵᱟᱲᱟᱭᱮᱫᱟ᱾ ᱡᱟᱦᱟᱱ ᱡᱟᱹᱥᱛᱤ ᱚᱞᱚᱜ ᱯᱟᱲᱦᱟᱣ ᱦᱚᱲ ᱫᱚᱧ ᱵᱟᱝ᱾ ᱢᱟ ᱟᱫᱚ ᱠᱟᱹᱴᱤᱡ ᱠᱚ ᱥᱟᱱᱟᱢ ᱠᱚ ᱫᱩᱞᱟᱹᱲ ᱟᱥᱤᱨᱵᱟᱫᱽ ᱥᱟᱱᱟᱢ ᱜᱮᱯᱮ ᱠᱟᱹᱴᱤᱡ ᱤᱧ ᱠᱷᱚᱡ ᱢᱟ, ᱟᱨ ᱞᱟᱹᱴᱩ ᱠᱚ ᱢᱤᱫ ᱵᱟᱨᱭᱟ ᱯᱮ ᱟᱸᱡᱚᱢ ᱫᱤᱧ ᱠᱷᱟᱡ ᱢᱟᱱᱚᱛ ᱢᱟᱱᱚᱛ ᱡᱚᱦᱟᱨ᱾ ᱡᱚᱛᱚ ᱠᱚ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ ᱢᱟᱱᱚᱛᱟᱱ ᱫᱷᱚᱱᱤ ᱥᱚᱨᱮᱱ ᱜᱚᱢᱠᱮ, ᱡᱟᱦᱟᱸᱭ ᱫᱚ ᱤᱭᱩᱠᱮ ᱠᱷᱚᱱ ᱡᱚᱲᱟᱣ ᱠᱟᱱᱟᱭ ᱛᱮᱦᱮᱧᱟᱜ ᱱᱚᱣᱟ ᱜᱟᱞᱢᱟᱨᱟᱣ ᱨᱮ᱾ ᱟᱨ ᱟᱭᱢᱟ ᱜᱟᱱ ᱫᱤᱥ ᱦᱩᱫᱤᱥ ᱨᱮᱱᱟᱜ ᱠᱟᱛᱷᱟᱭ ᱞᱟᱹᱭ ᱟᱸᱡᱚᱢᱟᱫ ᱵᱚᱱᱟ, ᱚᱠᱟ ᱞᱮᱠᱟ ᱠᱟᱛᱮ ᱚᱞᱚᱜ ᱯᱟᱲᱦᱟᱣ ᱥᱮᱬᱟ ᱥᱟᱶ ᱥᱟᱶᱛᱮ ᱚᱠᱟ ᱠᱚᱨᱮ ᱥᱩᱡᱳᱜᱽ ᱢᱮᱱᱟᱜ ᱟᱠᱟᱫᱟ, ᱚᱠᱟ ᱠᱚᱨᱮ ᱫᱟᱣ ᱢᱮᱱᱟᱜ ᱟᱠᱟᱫᱟ ᱞᱟᱯᱷᱟᱝ ᱥᱮᱪᱮᱫ ᱨᱮᱱᱟᱜ ᱥᱮ ᱵᱤᱞᱟᱹᱛ ᱫᱤᱥᱚᱢ ᱪᱟᱞᱟᱣ ᱨᱮᱱᱟᱜ ᱡᱟᱦᱟᱸ ᱫᱟᱣ ᱠᱚ ᱢᱮᱱᱟᱜ ᱟᱠᱟᱫᱟ, ᱚᱱᱟ ᱠᱚ ᱡᱟᱛᱮ ᱠᱟᱹᱢᱤ ᱨᱮᱵᱚᱱ ᱞᱟᱜᱟᱣ ᱫᱟᱲᱮᱭᱟᱜ ᱢᱟ, ᱚᱱᱟ ᱠᱚ ᱵᱟᱵᱚᱫ ᱛᱮ ᱞᱟᱹᱭ ᱟᱸᱡᱚᱢᱟᱫ ᱵᱚᱱᱟᱭ᱾ ᱟᱨ ᱚᱱᱟ ᱥᱟᱶ ᱥᱟᱶᱛᱮ ᱡᱟᱱᱟᱢ ᱟᱲᱟᱝ ᱨᱮᱱᱟᱜ ᱡᱟᱦᱟᱸ ᱢᱚᱦᱚᱛ ᱢᱮᱱᱟᱜ ᱟᱠᱟᱫᱟ, ᱡᱮ ᱡᱟᱦᱟᱸ ᱨᱮᱜᱮ ᱵᱚᱱ ᱪᱟᱞᱟᱜ, ᱡᱟᱦᱟᱸ ᱛᱤᱱᱟᱹᱜ ᱞᱟᱯᱷᱟᱝ ᱥᱮᱫ ᱜᱮᱵᱚᱱ ᱪᱟᱞᱟᱜ, ᱟᱯᱱᱟᱨᱟᱜ ᱡᱟᱱᱟᱢ ᱟᱲᱟᱝ, ᱡᱟᱱᱟᱢ ᱨᱚᱲ, ᱱᱚᱣᱟ ᱡᱟᱛᱮ ᱟᱯᱱᱟᱨ ᱨᱮᱱ ᱥᱟᱱᱟᱢ ᱦᱚᱲ ᱜᱮ, ᱢᱮᱱᱢᱮ ᱜᱷᱟᱨᱚᱸᱡᱽ ᱨᱮᱱ ᱥᱟᱱᱟᱢ ᱦᱚᱲ ᱜᱮ ᱡᱟᱛᱮ ᱱᱤᱡᱮᱨᱟᱜ ᱡᱟᱱᱟᱢ ᱟᱲᱟᱝ ᱥᱟᱱᱛᱟᱲᱤ ᱨᱚᱲ ᱠᱚ ᱫᱤᱥᱟᱹ ᱫᱚᱦᱚ ᱫᱟᱲᱮᱭᱟᱜ ᱢᱟ, ᱨᱚᱲ ᱫᱟᱲᱮᱭᱟᱜ ᱢᱟᱠᱚ, ᱟᱞᱚ ᱠᱚ ᱦᱤᱲᱤᱧ ᱢᱟ, ᱱᱚᱝᱠᱟᱱᱟᱜ ᱫᱤᱥ ᱦᱩᱫᱤᱥ ᱨᱮᱱᱟᱜ ᱠᱟᱛᱷᱟ ᱦᱚᱸ ᱢᱟᱱᱚᱛᱟᱱ ᱫᱷᱚᱱᱤ ᱥᱚᱨᱮᱱ ᱜᱚᱢᱠᱮᱭ ᱞᱟᱹᱭ ᱟᱸᱡᱚᱢᱟᱫ ᱵᱚᱱᱟ᱾ ᱚᱱᱟᱛᱮ ᱟᱹᱰᱤ ᱟᱹᱰᱤ ᱥᱟᱨᱦᱟᱣ ᱟᱨ ᱡᱚᱦᱟᱨ ᱪᱟᱞ ᱦᱩᱭᱩᱜ ᱠᱟᱱᱟ᱾ ᱱᱤᱛᱚᱜ ᱫᱚ ᱛᱮᱦᱮᱧᱟᱜ ᱜᱟᱞᱢᱟᱨᱟᱣ ᱨᱮᱭᱟᱜ ᱡᱟᱦᱟᱸ ᱥᱟᱛᱟᱢ ᱵᱟᱵᱚᱛ ᱢᱟᱱᱚᱛᱟᱱ ᱠᱚᱞᱮᱱᱫᱨᱚᱱᱟᱛᱷ ᱢᱟᱱᱰᱤ ᱜᱚᱢᱠᱮ ᱞᱟᱹᱭ ᱠᱮᱫ ᱛᱟᱵᱚᱱᱟᱭ ᱡᱮ ᱥᱟᱱᱛᱟᱲᱤ ᱱᱟᱣᱟ ᱥᱟᱵᱟᱫ ᱚᱠᱟ ᱞᱮᱠᱟ ᱠᱟᱛᱮ ᱵᱮᱱᱟᱜ ᱠᱟᱱᱟ, ᱚᱱᱟ ᱵᱟᱵᱚᱛ ᱡᱩᱫᱤ ᱡᱟᱦᱟᱸᱭᱟᱜ ᱠᱩᱠᱞᱤ ᱠᱚ ᱢᱮᱱᱟᱜ ᱠᱷᱟᱱ ᱞᱟᱹᱭ ᱛᱟᱵᱚᱱ ᱯᱮ᱾ ᱦᱮᱞᱳ᱾ ᱦᱮᱸ, ᱵᱷᱤᱰᱤᱭᱳ ᱚᱱ ᱠᱟᱛᱮ ᱠᱩᱠᱞᱤ ᱞᱟᱹᱭ ᱛᱟᱵᱚᱱ ᱢᱮ᱾ ᱦᱮᱞᱳ, ᱟᱸᱡᱚᱢᱚᱜ ᱠᱟᱱᱟ? ᱦᱮᱸ, ᱟᱸᱡᱚᱢᱚᱜ ᱠᱟᱱᱟ, ᱟᱸᱡᱚᱢᱚᱜ ᱠᱟᱱᱟ᱾ ᱦᱮᱸ, ᱤᱧ ᱫᱚ ᱢᱮᱪᱷᱮᱫᱟ ᱠᱷᱚᱱᱤᱧ ᱨᱚᱲ ᱮᱫᱟ, ᱥᱟᱫᱷᱚᱱ ᱠᱩᱢᱟᱨ ᱢᱟᱱᱰᱤ᱾ ᱟᱪᱪᱷᱟ, ᱟᱪᱪᱷᱟ, ᱜᱚᱢᱠᱮ, ᱢᱟ ᱢᱮᱱ ᱛᱟᱵᱚᱱ ᱢᱮ᱾ ᱦᱮᱸ, ᱤᱧ ᱫᱩᱧ ᱞᱟᱹᱭ ᱮᱫᱟ, ᱢᱟᱱᱰᱤ ᱜᱚᱢᱠᱮ ᱡᱟᱦᱟᱸᱭ ᱞᱟᱹᱭ ᱠᱮᱫᱟ, ᱠᱚᱞᱮᱱᱫᱨᱚᱱᱟᱛᱷ ᱢᱟᱱᱰᱤ ᱜᱚᱢᱠᱮ, ᱟᱹᱰᱤ ᱯᱩᱥᱴᱟᱹᱣ ᱵᱷᱮᱫ ᱵᱷᱟᱸᱜᱟᱣ ᱠᱟᱛᱮ ᱜᱮ ᱞᱟᱹᱭ ᱠᱮᱫᱟᱭ᱾ ᱦᱤᱱᱫᱤ ᱯᱟᱹᱨᱥᱤ, ᱵᱟᱝᱞᱟ ᱯᱟᱹᱨᱥᱤ ᱨᱮᱱ ᱪᱮᱠᱟ ᱠᱟᱛᱮ ᱩᱱᱠᱩ ᱟᱯᱟᱱ ᱟᱹᱯᱤᱱ ᱯᱟᱹᱱᱟᱹᱨᱥᱤ ᱥᱮ ᱴᱟᱨᱢᱤᱱᱳᱞᱚᱡᱤ ᱠᱚ ᱵᱮᱱᱟᱣ ᱟᱠᱟᱫᱟ᱾ ᱟᱹᱰᱤ ᱢᱚᱡᱽ ᱜᱮ᱾ ᱚᱱᱟ ᱫᱷᱟᱨᱟ ᱠᱚ ᱟᱵᱚ ᱦᱚᱸ ᱟᱯᱱᱟᱨ ᱦᱩᱭᱩᱜ ᱛᱟᱵᱚᱱᱟ᱾ ᱟᱯᱱᱟᱨ ᱠᱟᱛᱮ ᱥᱚᱨᱠᱟᱨᱮ ᱜᱚᱲᱚ ᱟᱵᱚᱱ ᱵᱟᱭ ᱜᱚᱲᱚ ᱟᱵᱚᱱ, ᱟᱵᱚ ᱫᱚ ᱵᱷᱟᱨᱪᱩᱣᱟᱞ ᱢᱟᱫᱽᱫᱷᱚᱢ ᱛᱮᱦᱚᱸ ᱢᱤᱢᱤᱫᱴᱟᱝ ᱥᱟᱛᱟᱢ ᱪᱩᱡᱽ ᱦᱩᱭᱩᱜ ᱛᱟᱵᱚᱱᱟ, ᱵᱟᱪᱷᱟᱣ ᱦᱩᱭᱩᱜ ᱛᱟᱵᱚᱱᱟ᱾ ᱢᱮᱱᱢᱟ ᱥᱟᱬᱮᱥ ᱮᱢ ᱮᱦᱚᱵ ᱠᱮᱫᱟ, ᱡᱤᱣᱤ ᱥᱟᱬᱮᱥ ᱮᱢ ᱮᱦᱚᱵ ᱠᱮᱫᱟ᱾ ᱡᱤᱣᱤ ᱥᱟᱬᱮᱥ ᱨᱮᱱᱟᱜ ᱡᱟᱦᱟᱸ ᱛᱤᱱᱟᱹᱜ ᱟᱸᱴ ᱟᱸᱴ ᱣᱟᱨᱰ ᱠᱚᱵᱚᱱ ᱢᱚᱱᱮᱭᱮᱫᱟ, ᱚᱱᱟ ᱠᱚ ᱡᱟᱦᱟᱸ ᱛᱤᱱᱟᱹᱜ ᱥᱟᱱᱛᱟᱲᱤ ᱠᱚᱨᱚᱱ ᱫᱟᱲᱮᱭᱟᱜᱼᱟ ᱵᱚᱱ, ᱥᱟᱱᱛᱟᱲᱤ ᱞᱮᱠᱟ ᱫᱟᱲᱮᱭᱟᱜᱼᱟ ᱵᱚᱱ, ᱚᱱᱟ ᱵᱚᱱ ᱠᱟᱹᱢᱤ ᱠᱮᱫᱟ᱾ ᱵᱟᱝᱠᱷᱟᱱ ᱟᱵᱚ ᱫᱚ ᱥᱚᱡᱷᱮ ᱢᱚᱡᱷᱮ ᱤᱱᱴᱟᱨᱱᱮᱥᱱᱟᱞ ᱞᱮᱝᱜᱩᱭᱮᱡᱽ ᱞᱮᱠᱟᱛᱮ ᱟᱵᱚ ᱫᱚ ᱤᱝᱞᱤᱥ ᱜᱮᱵᱚᱱ ᱫᱚᱦᱚᱭᱟ, ᱥᱚᱡᱷᱮ ᱥᱚᱡᱷᱮ ᱵᱚᱱ ᱦᱟᱛᱟᱣᱟ᱾ ᱟᱵᱚ ᱱᱤᱛᱚᱝ ᱧᱮᱞ ᱠᱚᱯᱮ, ᱦᱤᱱᱫᱤ ᱠᱚ ᱨᱚᱲ ᱫᱟ, ᱡᱟᱦᱟᱱᱟᱜ ᱫᱚ ᱵᱮᱥᱤᱨ ᱵᱷᱟᱜᱽ ᱯᱨᱚᱯᱟᱨ ᱱᱟᱣᱩᱱ ᱠᱚᱜᱮ, ᱯᱨᱚᱯᱟᱨ ᱱᱟᱣᱩᱱ ᱠᱚᱫᱚ ᱥᱚᱡᱷᱮ ᱢᱚᱡᱷᱮ ᱤᱝᱞᱤᱥ ᱠᱚ ᱤᱭᱩᱡᱽ ᱫᱟ᱾ ᱡᱟᱦᱟᱸ ᱛᱤᱱᱟᱹᱜ ᱰᱮᱵᱷᱞᱚᱯ ᱞᱮᱝᱜᱩᱭᱮᱡᱽ ᱠᱚ ᱦᱩᱭ ᱠᱟᱱᱟ, ᱟᱵᱚ ᱤᱱᱰᱤᱭᱟ ᱨᱮᱱᱟᱜ ᱠᱟᱛᱷᱟ ᱜᱤᱧ ᱞᱟᱹᱭᱫᱟ, ᱡᱟᱹᱥᱛᱤ ᱜᱮ ᱩᱱᱠᱩ ᱫᱚᱠᱚ ᱦᱟᱛᱟᱣ ᱫᱟ᱾ ᱤᱧ ᱫᱚ ᱵᱷᱤᱰᱤᱭᱳ ᱫᱚ ᱵᱟᱹᱧ ᱚᱱ ᱟᱠᱟᱫ ᱛᱤᱧᱟᱹ, ᱤᱧ ᱫᱚ ᱮᱠᱮᱱ ᱟᱲᱟᱝ ᱜᱮ ᱟᱸᱡᱚᱢᱚᱜ ᱠᱟᱱᱟ᱾ ᱯᱮ ᱧᱟᱢᱤᱧ ᱠᱟᱱᱟ? ᱜᱚᱢᱠᱮ, ᱟᱲᱟᱝ ᱜᱮᱞᱮ ᱟᱸᱡᱚᱢ ᱮᱫᱟ᱾ ᱟᱪᱪᱷᱟ, ᱟᱲᱟᱝ ᱜᱮᱯᱮ ᱟᱸᱡᱚᱢ ᱮᱫᱟ, ᱴᱷᱤᱠ ᱜᱮᱭᱟ᱾ ᱚᱱᱟ ᱫᱚ ᱵᱷᱤᱰᱤᱭᱳ ᱫᱚ ᱵᱟᱹᱧ ᱚᱱ ᱠᱟᱫᱟ, ᱵᱟᱹᱧ ᱚᱱ ᱫᱟᱲᱮᱭᱟᱜ ᱠᱟᱱᱟ ᱯᱟᱥᱮᱡ ᱪᱚᱝ᱾ ᱴᱷᱤᱠ ᱜᱮᱭᱟ, ᱢᱟ᱾ ᱟᱫᱚ ᱤᱧ ᱫᱩᱧ ᱞᱟᱹᱭᱫᱟ ᱪᱮᱫ, ᱱᱚᱝᱠᱟ ᱵᱷᱟᱵᱛᱮ ᱟᱵᱚ ᱫᱚ ᱢᱤᱢᱤᱫᱴᱟᱝ ᱪᱟᱸᱫᱚᱠᱤᱭᱟᱹ ᱜᱮ ᱡᱩᱫᱤ ᱟᱵᱚ ᱛᱮ ᱱᱚᱜᱼᱚᱭ ᱛᱤᱱᱟᱹᱜ ᱢᱚᱡᱽ ᱢᱤᱫᱴᱟᱝ ᱟᱠᱷᱲᱟᱢ ᱥᱟᱯᱲᱟᱣ ᱟᱠᱟᱫ ᱛᱟᱵᱚᱱᱟ, ᱱᱚᱣᱟ ᱞᱟᱹᱜᱤᱫ ᱟᱢ ᱟᱢᱫᱟ ᱥᱟᱨᱦᱟᱣ ᱤᱧ ᱮᱢᱟᱢᱟ᱾ ᱟᱨ ᱫᱷᱚᱱᱤᱨᱟᱢ ᱜᱚᱢᱠᱮ ᱡᱟᱦᱟᱸᱭ ᱞᱟᱹᱭ ᱠᱮᱫ ᱛᱟᱵᱚᱱᱟ, ᱚᱱᱟ ᱠᱚ ᱟᱵᱚ ᱫᱚ ᱯᱤᱪᱷᱟᱹ ᱤᱫᱤ ᱦᱩᱭᱩᱜ ᱛᱟᱵᱚᱱᱟ, ᱯᱟᱸᱡᱟ ᱤᱫᱤ ᱦᱩᱭᱩᱜ ᱛᱟᱵᱚᱱᱟ᱾ ᱢᱤᱢᱤᱫᱴᱟᱝ ᱫᱤᱱ ᱢᱤᱢᱤᱫᱴᱟᱝ ᱥᱟᱛᱟᱢ ᱟᱛᱮ ᱵᱚᱱ ᱜᱟᱞᱚᱪ ᱤᱫᱤᱭᱟ, ᱟᱨ ᱚᱱᱟ ᱠᱚᱫᱚ ᱨᱮᱠᱚᱨᱰ ᱫᱚᱦᱚᱭ ᱦᱩᱭᱩᱜ ᱛᱟᱵᱚᱱᱟ, ᱟᱨ ᱚᱱᱟ ᱵᱟᱹᱲᱛᱤ ᱵᱟᱹᱲᱛᱤ ᱟᱵᱚ ᱞᱟᱜᱟᱛ ᱦᱩᱭᱩᱜ ᱛᱟᱵᱚᱱᱟ, ᱤᱭᱩᱡᱽ ᱦᱩᱭᱩᱜ ᱛᱟᱵᱚᱱᱟ᱾ ᱵᱤᱥᱮᱥ ᱠᱟᱛᱮ ᱱᱚᱜᱼᱚᱭ ᱟᱵᱚ ᱡᱟᱦᱟᱸᱭ ᱠᱚᱫᱚ ᱚᱞᱚᱜ ᱰᱟᱦᱟᱨ ᱠᱚᱨᱮ ᱢᱮᱱᱟᱜ ᱵᱚᱱᱟ, ᱢᱟᱪᱮᱫ ᱰᱟᱦᱟᱨ ᱨᱮ ᱢᱮᱱᱟᱜ ᱵᱚᱱᱟ, ᱢᱟᱪᱮᱫᱚᱜ ᱠᱟᱱᱟ ᱵᱚᱱ, ᱜᱤᱫᱽᱨᱟᱹ ᱠᱚᱵᱚᱱ ᱤᱠᱟᱹᱭᱮᱫ ᱠᱚ, ᱩᱱᱠᱩ ᱥᱟᱱᱟᱢ ᱠᱚᱜᱮ ᱱᱚᱣᱟ ᱫᱟᱭᱵᱷᱟᱨ ᱫᱚ ᱦᱟᱛᱟᱣ ᱦᱩᱭᱩᱜ ᱛᱟᱵᱚᱱᱟ᱾ ᱮᱠᱫᱚᱢ ᱯᱨᱟᱭᱢᱟᱨᱤ ᱞᱮᱵᱮᱞ ᱠᱷᱚᱱ ᱥᱮᱠᱮᱱᱰᱟᱨᱤ, ᱠᱚᱞᱮᱡᱽ, ᱤᱭᱩᱱᱤᱵᱷᱟᱨᱥᱤᱴᱤ, ᱚᱱᱟ ᱢᱚᱬᱮ ᱯᱩᱱᱭᱟ ᱞᱮᱵᱮᱞ ᱨᱮᱱ ᱢᱟᱪᱮᱫ ᱠᱚᱣᱟᱜ ᱜᱮ ᱱᱚᱣᱟ ᱫᱚ ᱡᱟᱹᱥᱛᱤ ᱠᱟᱭ ᱠᱟᱹᱢᱤ ᱠᱟᱱᱟ ᱮᱵᱚᱝ ᱠᱟᱹᱢᱤ ᱜᱚᱜ ᱦᱩᱭᱩᱜ ᱛᱟᱵᱚᱱᱟ᱾ ᱤᱧᱟᱹᱜ ᱱᱚᱣᱟ ᱟᱨᱫᱟᱥ ᱟᱨᱠᱤ᱾ ᱮᱸᱰᱮᱠᱷᱟᱱ ᱧᱮᱞ ᱟᱵᱚᱱ, ᱵᱤᱥᱮᱥ ᱠᱟᱭᱛᱮ, ᱡᱟᱹᱥᱛᱤ ᱠᱟᱭᱛᱮ ᱠᱩᱠᱞᱤ ᱠᱚᱨᱮ, ᱠᱩᱠᱞᱤ ᱠᱚ ᱡᱟᱦᱟᱸ ᱥᱮᱴᱚᱜ ᱠᱟᱱ, ᱡᱟᱦᱟᱱ ᱥᱟᱛᱟᱢ ᱟᱨᱠᱤ, ᱱᱟᱜᱟᱢᱮᱢ ᱢᱮᱱ, ᱥᱟᱬᱮᱥᱮᱢ ᱢᱮᱱ, ᱚᱛᱨᱚᱜ ᱮᱢ ᱢᱮᱱ, ᱱᱚᱜᱼᱚᱭ ᱡᱮ ᱴᱟᱨᱢ ᱠᱚᱧ ᱞᱟᱹᱭ ᱮᱫᱟ, ᱱᱚᱣᱟ ᱠᱚ ᱴᱟᱨᱢ ᱫᱚ ᱵᱟᱨ ᱵᱟᱨ ᱥᱮ ᱟᱛᱮ ᱫᱚ ᱞᱟᱹᱭ ᱫᱚᱨᱠᱟᱨ ᱵᱟᱝ ᱠᱟᱱᱟ, ᱢᱤᱫᱴᱟᱝ ᱜᱮ ᱞᱟᱹᱭ ᱢᱮ ᱮᱵᱚᱝ ᱚᱱᱟ ᱜᱮ ᱤᱭᱩᱡᱽ ᱢᱮ ᱨᱤᱯᱤᱴᱮᱰᱞᱤ᱾ ᱮᱸᱰᱮᱠᱷᱟᱱ ᱧᱮᱞᱟᱢ ᱦᱚᱲ ᱫᱤᱱ ᱫᱤᱱ ᱛᱮ ᱚᱱᱟ ᱫᱚᱭ ᱟᱯᱱᱟᱨ ᱮᱫᱟ, ᱯᱟᱹᱴᱷᱩᱣᱟᱹ ᱠᱚ ᱟᱯᱱᱟᱨ ᱮᱫᱟ᱾ ᱦᱮᱸ, ᱱᱚᱰᱮ ᱤᱧ ᱠᱟᱹᱴᱤᱡ ᱞᱟᱹᱞᱟᱹᱭ ᱥᱟᱱᱟᱧ ᱠᱟᱱᱟ, ᱤᱧᱟᱹᱜ ᱱᱟᱦᱟᱜ ᱥᱟᱱᱛᱟᱲᱤ ᱨᱚᱱᱚᱲ ᱨᱮᱱᱟᱜ ᱟᱢᱫᱟ ᱴᱟᱨᱢ ᱜᱮᱯᱮ ᱧᱮᱞ ᱠᱮᱫᱟ, ᱚᱠᱚᱭ ᱠᱚᱫᱚ ᱠᱚ ᱠᱩᱥᱤᱭᱟᱜ ᱠᱟᱱᱟ, ᱚᱠᱚᱭ ᱠᱚᱫᱚ ᱵᱟᱝ ᱠᱚ ᱠᱩᱥᱤᱭᱟᱜ ᱠᱟᱱᱟ᱾ ᱢᱮᱱᱠᱷᱟᱱ ᱫᱤᱱ ᱫᱤᱱ ᱛᱮ ᱯᱟᱹᱴᱷᱩᱣᱟᱹ ᱠᱚᱫᱚ ᱠᱚ ᱞᱟᱜᱟᱣ ᱤᱫᱤᱭᱮᱫᱟ ᱮᱵᱚᱝ ᱚᱱᱟ ᱠᱚ ᱟᱠᱚᱣᱟᱜ ᱠᱟᱹᱢᱤ ᱡᱤᱭᱚᱱ ᱨᱮ, ᱟᱠᱚᱣᱟᱜ ᱚᱞ ᱡᱤᱭᱚᱱ ᱨᱮ ᱢᱚᱡᱽ ᱠᱚ ᱞᱟᱜᱟᱣ ᱮᱫᱟ᱾ ᱚᱱᱟ ᱠᱷᱚᱵᱚᱨ ᱠᱚᱫᱚ ᱤᱧ ᱫᱚᱧ ᱟᱸᱡᱚᱢ ᱮᱫᱟ, ᱧᱟᱢ ᱮᱫᱟᱹᱧ᱾ ᱚᱱᱟᱛᱤᱧ ᱢᱮᱱ ᱮᱫᱟ, ᱡᱮᱞᱮᱠᱟ ᱡᱮᱢᱚᱱ ᱵᱷᱚᱭᱮᱥ ᱪᱮᱧᱡᱽ ᱟᱨ ᱱᱟᱨᱮᱥᱚᱱ ᱪᱮᱧᱡᱽ ᱫᱚ ᱜᱩᱨᱩ ᱜᱚᱢᱠᱮᱭᱟᱜ ᱨᱮᱦᱚᱸ ᱵᱟᱝ ᱛᱟᱦᱮᱸ ᱠᱟᱱᱟ᱾ ᱤᱧ ᱫᱚ ᱱᱚᱰᱮ ᱫᱚᱧ ᱫᱚᱦᱚ ᱟᱠᱟᱫᱟ ᱵᱷᱚᱭᱮᱥ ᱪᱮᱧᱡᱽ, ᱵᱷᱚᱭᱮᱥ ᱡᱟᱦᱟᱸ ᱟᱱᱟᱲᱟᱝ ᱤᱧ ᱫᱚᱦᱚ ᱟᱠᱟᱫᱟ᱾ ᱟᱱᱟᱲᱟᱝ ᱠᱷᱚᱱ ᱟᱱᱟᱲᱟᱝ ᱚᱱᱩᱪᱟᱹᱲ, ᱚᱱᱩᱪᱟᱹᱲ ᱫᱚ ᱪᱮᱧᱡᱽ ᱫᱚ ᱚᱱᱩᱪᱟᱹᱲ, ᱩᱯᱚᱪᱟᱹᱲ ᱫᱚ ᱵᱟᱝ, ᱱᱟᱣᱩᱱ ᱯᱷᱚᱨᱢ ᱤᱧ ᱟᱹᱜᱩ ᱠᱮᱫᱟ᱾ ᱤᱧ ᱱᱚᱰᱮ ᱞᱟᱹᱭ ᱥᱟᱱᱟᱧ ᱠᱟᱱᱟ, ᱤᱧᱟᱹᱜ ᱱᱟᱦᱟᱜ ᱥᱟᱱᱛᱟᱲᱤ ᱨᱚᱱᱚᱲ ᱨᱮ ᱡᱟᱦᱟᱸ ᱠᱚ ᱴᱟᱨᱢᱤᱱ ᱤᱭᱩᱡᱽ ᱠᱮᱫᱟ, ᱚᱱᱟ ᱠᱚ ᱠᱟᱹᱴᱤᱡ ᱤᱧ ᱯᱟᱲᱦᱟᱣ ᱟᱸᱡᱚᱢ ᱟᱯᱮ ᱠᱟᱱᱟ᱾ ᱚᱱᱟ ᱛᱤᱱᱟᱹᱜ ᱜᱟᱱ ᱡᱚᱛᱷᱟᱛᱚᱜ ᱠᱟᱱᱟ, ᱟᱵᱚ ᱥᱩᱵᱩᱫᱤᱭᱟᱹ ᱠᱚ ᱚᱱᱟ ᱦᱚᱸ ᱞᱟᱹᱭᱟᱹᱧ ᱠᱷᱟᱱ ᱟᱹᱰᱤ ᱱᱟᱯᱟᱭᱚᱜᱼᱟ᱾ ᱮᱸᱰᱮᱠᱷᱟᱱ ᱟᱨᱦᱚᱸ ᱞᱟᱦᱟ ᱥᱮᱫ ᱞᱟᱦᱟᱜ ᱨᱮᱱᱟᱜ ᱥᱟᱨᱜᱟᱣ ᱨᱟᱠᱟᱵ ᱨᱮᱱᱟᱜ ᱤᱧ ᱨᱤᱠᱟᱹ ᱫᱟᱲᱮᱭᱟᱜᱼᱟ᱾ ᱡᱮᱞᱮᱠᱟ ᱥᱚᱡᱷᱮ ᱨᱮᱜᱮ, ᱥᱚᱡᱷᱮ ᱥᱚᱡᱷᱮᱧ ᱞᱟᱹᱭᱫᱟ, ᱜᱨᱟᱢᱟᱨ ᱫᱚ ᱨᱚᱱᱚᱲ, ᱜᱩᱨᱩ ᱜᱚᱢᱠᱮ ᱟᱫᱚ ᱨᱮᱦᱮᱫ ᱯᱟᱸᱡᱟ ᱠᱟᱛᱮ ᱮ ᱵᱮᱱᱟᱣ ᱟᱠᱟᱫ, ᱵᱟᱭ ᱵᱮᱱᱟᱣ ᱟᱠᱟᱫ, ᱢᱮᱱᱠᱷᱟᱱ ᱢᱤᱫᱴᱟᱝ ᱡᱤᱱᱤᱥ ᱥᱟᱵ ᱨᱟᱠᱟᱵ ᱟᱠᱟᱱᱟ, ᱚᱱᱟ ᱱᱤᱛᱚᱝ ᱫᱚ ᱢᱟᱹᱦᱩᱨ ᱟᱠᱟᱱᱟ, ᱫᱤᱥᱚᱢ ᱦᱚᱲ ᱠᱚ ᱟᱯᱱᱟᱨ ᱟᱠᱟᱫᱟ᱾ ᱚᱱᱟ ᱦᱚᱛᱮᱡ ᱛᱮ ᱤᱧ ᱦᱚᱧ ᱢᱮᱱᱫᱟ ᱱᱚᱣᱟ ᱫᱚ ᱡᱚᱛᱷᱟᱛ ᱜᱮᱭᱟ, ᱟᱵᱚ ᱵᱚᱱ ᱞᱟᱜᱟ ᱤᱫᱤᱭᱟ᱾ ᱥᱠᱨᱤᱯᱴ ᱥᱮ ᱞᱮᱴᱟᱨ ᱫᱚ ᱪᱤᱠᱤ ᱵᱮᱣᱦᱟᱨ ᱟᱠᱟᱫᱟᱭ, ᱟᱹᱰᱤ ᱵᱷᱟᱹᱜᱤ᱾ ᱚᱞ ᱪᱤᱠᱤ ᱫᱚ ᱱᱮᱢ ᱚᱯᱷ ᱥᱟᱱᱛᱟᱲᱤ ᱥᱠᱨᱤᱯᱴ ᱢᱮᱱᱛᱮ ᱤᱧ ᱫᱚᱧ ᱢᱮᱱᱫᱟ᱾ ᱨᱟᱦᱟ ᱟᱲᱟᱝ ᱵᱷᱟᱣᱮᱞ, ᱠᱮᱪᱮᱫ ᱟᱲᱟᱝ ᱠᱚᱱᱥᱚᱱᱮᱱᱴ, ᱱᱚᱣᱟ ᱠᱚᱨᱮᱱᱟᱜ ᱟᱫᱚ ᱵᱟᱨ ᱵᱟᱨ ᱡᱮ ᱥᱮ ᱠᱟᱛᱮ ᱟᱨᱚ ᱦᱟᱱᱟ ᱦᱚᱧ ᱞᱟᱹᱭᱟ, ᱚᱱᱟ ᱞᱟᱹᱭ ᱤᱧ ᱫᱚᱧ ᱢᱮᱱᱫᱟ ᱵᱟᱝᱵᱚᱱ ᱞᱟᱹᱭᱟ ᱟᱵᱚ ᱥᱟᱱᱛᱟᱲᱤ ᱨᱮ ᱪᱮᱛᱟᱱ᱾ ᱣᱟᱨᱰ ᱫᱚ ᱥᱟᱵᱟᱫ ᱫᱚ ᱟᱫᱚ ᱵᱟᱝᱵᱚᱱ ᱞᱟᱹᱭᱟ, ᱟᱹᱲᱟᱹ ᱜᱮᱵᱚᱱ ᱞᱟᱹᱭ ᱤᱫᱤᱭᱟ᱾ ᱥᱟᱵᱟᱫ ᱢᱟᱱᱮ ᱟᱫᱚ ᱱᱚᱣᱟ ᱠᱚ ᱡᱩᱫᱤ ᱵᱚᱱ ᱞᱟᱜᱟᱛᱟ, ᱮᱸᱰᱮᱠᱷᱟᱱ ᱟᱵᱚᱣᱟᱜ ᱫᱟᱨᱣᱟᱛ ᱛᱟᱹᱨᱤ ᱡᱟᱦᱟᱸ ᱟᱱᱟᱴ ᱵᱚᱱ ᱧᱟᱢ ᱠᱟᱱ, ᱚᱱᱟ ᱟᱱᱟᱴ ᱫᱚ ᱛᱟᱦᱮᱸ ᱤᱫᱤᱜ ᱜᱮᱭᱟ᱾ ᱵᱮᱝᱜᱚᱞ ᱨᱮᱱ ᱫᱚ ᱥᱟᱵᱟᱫ ᱠᱚ ᱞᱟᱹᱭᱟ, ᱦᱟᱸᱰᱮᱱ ᱠᱚᱫᱚ ᱦᱟᱱᱟ ᱠᱚ ᱞᱟᱹᱭᱟ, ᱱᱚᱰᱮᱱ ᱠᱚᱫᱚ ᱱᱚᱣᱟ ᱠᱚ ᱞᱟᱹᱭᱟ᱾ ᱱᱚᱜᱼᱚᱭ ᱡᱮ ᱢᱤᱫᱴᱟᱝ ᱮᱴᱠᱮᱴᱚᱬᱮ, ᱚᱱᱟ ᱡᱟᱛᱮ ᱟᱞᱚ ᱛᱟᱦᱮᱱ ᱢᱟ, ᱢᱤᱫᱴᱟᱝ ᱜᱮᱵᱚᱱ ᱞᱟᱹᱭ ᱤᱫᱤ ᱢᱟ, ᱢᱤᱫᱴᱟᱝ ᱜᱮᱵᱚᱱ ᱞᱟᱜᱟᱛ ᱤᱫᱤ ᱢᱟ, ᱵᱮᱣᱦᱟᱨ ᱤᱫᱤ ᱢᱟᱵᱚᱱ, ᱵᱤᱥᱮᱥ ᱠᱟᱭᱛᱮ, ᱡᱟᱹᱥᱛᱤ ᱠᱟᱭᱛᱮ ᱚᱞ ᱡᱤᱭᱚᱱ ᱨᱮ᱾ ᱟᱛᱳ ᱚᱲᱟᱜ ᱦᱚᱲ ᱚᱠᱟ ᱞᱮᱠᱟᱭ ᱨᱚᱲ ᱠᱮᱫᱟ, ᱚᱱᱟ ᱫᱚ ᱡᱟᱹᱥᱛᱤ ᱵᱟᱵᱚᱱ ᱢᱮᱫ ᱞᱩᱛᱩᱨᱟᱜᱼᱟ᱾ ᱢᱮᱱᱠᱷᱟᱱ ᱚᱞ ᱯᱟᱦᱴᱟ ᱨᱮᱫᱚ ᱢᱤᱫᱴᱟᱝ ᱜᱮ ᱨᱤᱦᱤᱴ ᱠᱟᱛᱮ ᱵᱚᱱ ᱨᱚᱲ ᱞᱮᱠᱷᱟᱱ ᱜᱨᱟᱢᱟᱨᱤᱠᱮᱞ ᱵᱮᱯᱟᱨ ᱛᱮᱫᱚ ᱤᱧ ᱫᱩᱧ ᱢᱮᱱᱫᱟ ᱟᱨᱚ ᱵᱚᱱ ᱞᱟᱦᱟ ᱫᱟᱲᱮᱭᱟᱜᱼᱟ᱾ ᱱᱚᱜᱼᱚᱭ ᱱᱩᱱᱟᱹᱜ ᱠᱟᱛᱷᱟ, ᱱᱚᱜᱼᱚᱭ ᱡᱮ ᱯᱟᱹᱱᱟᱹᱨᱥᱤ ᱥᱮ ᱴᱟᱨᱢᱤᱱᱳᱞᱚᱡᱤ ᱛᱮ ᱵᱚᱱ ᱜᱟᱞᱢᱟᱨᱟᱣ ᱮᱫᱟ, ᱚᱱᱟ ᱞᱟᱦᱟᱨᱮ ᱟᱵᱚ ᱛᱟᱢᱟᱢ ᱥᱩᱵᱩᱫᱤᱭᱟᱹ ᱠᱚ, ᱛᱟᱢᱟᱢ ᱢᱟᱪᱮᱫ ᱠᱚ, ᱡᱟᱦᱟᱸ ᱠᱚ ᱥᱟᱶᱦᱮᱫ ᱠᱚ ᱪᱟᱨᱪᱟᱭᱮᱫ, ᱛᱟᱢᱟᱢ ᱠᱚᱣᱟᱜ ᱤᱧᱟᱹᱜ ᱫᱚ ᱟᱨᱫᱟᱥ ᱱᱮᱦᱚᱨ ᱡᱮ ᱨᱚᱱᱚᱲ ᱟᱵᱚ ᱛᱮ ᱵᱷᱟᱜᱮ ᱵᱮᱣᱦᱟᱨ ᱦᱩᱭᱩᱜ ᱛᱟᱵᱚᱱᱟ, ᱨᱚᱱᱚᱲ ᱟᱵᱚ ᱵᱷᱟᱜᱮ ᱠᱚᱡ ᱥᱮᱬᱟᱭ ᱦᱩᱭᱩᱜ᱾ ᱢᱤᱫᱴᱟᱝ ᱟᱹᱲᱟᱹ ᱜᱮ ᱚᱠᱟᱴᱟᱝ ᱠᱟᱱᱟ, ᱟᱹᱲᱟᱹ ᱠᱷᱚᱱ ᱟᱨᱴᱟᱝ ᱤᱭᱟᱹ ᱚᱠᱟ ᱞᱮᱠᱟᱛᱮ ᱟᱹᱭᱟᱹᱛ ᱜᱟᱵᱟᱱᱚᱜ ᱠᱟᱱᱟ, ᱚᱱᱟ ᱨᱮᱱᱟᱜ ᱥᱤᱥᱴᱮᱢᱮᱴᱤᱠ ᱳᱭᱮ ᱵᱟᱝᱞᱟ ᱛᱮ ᱢᱤᱫᱴᱟᱝ ᱤᱧ ᱠᱟᱛᱷᱟᱧ ᱞᱟᱹᱭᱫᱟ᱾ ᱱᱚᱰᱮ ᱯᱩᱨᱩᱞᱤᱭᱟᱹ ᱨᱮᱱ ᱫᱤᱠᱩ ᱟᱨ ᱫᱚᱠᱠᱷᱤᱱ 24 ᱯᱚᱨᱜᱚᱱᱟ ᱥᱮ ᱟᱞᱮ ᱯᱩᱨᱵᱚ ᱢᱮᱫᱤᱱᱤᱯᱩᱨ ᱨᱮᱱ ᱫᱤᱠᱩ, ᱩᱱᱠᱤᱱ ᱮᱢ ᱧᱟᱯᱟᱢ ᱞᱮᱠᱤᱱ ᱠᱷᱟᱱ ᱫᱤᱠᱩ ᱛᱮᱠᱚ ᱨᱚᱲ ᱛᱮᱦᱚᱸ ᱟᱹᱠᱤᱱᱟᱜ ᱠᱟᱛᱷᱟ ᱵᱟᱝᱠᱤᱱ ᱵᱩᱡᱽ ᱫᱟᱲᱮᱭᱟᱜᱼᱟ, ᱟᱢᱫᱟ ᱨᱚᱲ ᱜᱮ᱾ ᱢᱮᱱᱠᱷᱟᱱ ᱤᱧ ᱡᱩᱫᱤ ᱱᱚᱰᱮ ᱤᱧᱤᱧ ᱞᱟᱹᱭᱫᱟ, ᱤᱧ ᱱᱚᱰᱮ ᱯᱩᱨᱩᱞᱤᱭᱟᱹ ᱨᱮᱱᱟᱜ ᱠᱟᱛᱷᱟᱧ ᱧᱮᱞ ᱢᱟ, ᱥᱮ ᱱᱚᱨᱛᱷ ᱵᱮᱝᱜᱚᱞ ᱨᱮᱱᱟᱜ ᱠᱟᱛᱷᱟ, ᱵᱟᱝᱞᱟ ᱵᱷᱟᱥᱟ ᱨᱮᱱᱟᱜ ᱠᱟᱛᱷᱟᱧ ᱧᱮᱞ ᱢᱟ, ᱢᱤᱫ ᱜᱮᱭᱟ ᱩᱱᱠᱤᱱᱟᱜ ᱮᱥᱮ ᱚᱞ ᱫᱚ, ᱴᱟᱨᱢ ᱠᱚᱫᱚ ᱢᱤᱫ ᱜᱮ ᱦᱩᱭᱩᱜ ᱠᱟᱱᱟ᱾ ᱚᱱᱟ ᱫᱚ ᱪᱤᱠᱟᱹᱛᱮ ᱦᱩᱭ ᱠᱟᱱᱟ? ᱚᱱᱟ ᱠᱚᱫᱚ ᱦᱩᱭ ᱠᱟᱱᱟ, ᱚᱱᱟ ᱢᱚᱫᱽᱫᱷᱮ ᱠᱟᱱᱟ ᱟᱵᱚ ᱤᱭᱟᱹ ᱛᱮᱫ ᱵᱚᱱ ᱟᱹᱜᱩᱭᱮᱫᱟ, ᱢᱟᱹᱱ ᱛᱮᱫ ᱵᱚᱱ ᱟᱹᱜᱩᱭᱮᱫᱟ, ᱚᱞ ᱨᱮᱱᱟᱜ ᱫᱷᱟᱨ ᱥᱩᱛᱩᱨ ᱢᱟᱹᱱ ᱫᱚ ᱢᱤᱫᱴᱟᱝ ᱞᱮᱠᱟᱛᱮ ᱟᱹᱜᱩᱭ ᱦᱩᱭᱩᱜᱼᱟ᱾ ᱨᱚᱲ ᱫᱚᱵᱚᱱ ᱡᱟᱦᱟᱸ ᱜᱮ ᱠᱮᱫ ᱜᱮ᱾ ᱚᱱᱟ ᱦᱚᱛᱮᱡ ᱛᱮ ᱤᱧᱟᱹᱜ ᱢᱮᱱ ᱫᱚ ᱜᱨᱟᱢᱟᱴᱤᱠᱮᱞ ᱵᱮᱯᱟᱨ ᱪᱮᱛᱟᱱ ᱟᱹᱰᱤ ᱡᱟᱹᱥᱛᱤ ᱜᱤᱫᱽᱨᱟᱹ ᱠᱚ ᱟᱵᱚ ᱥᱤᱠᱷᱟᱹᱣ ᱯᱟᱲᱦᱟᱣ ᱡᱟᱹᱨᱩᱲ ᱢᱮᱱᱟᱜᱼᱟ᱾ ᱟᱪᱪᱷᱟ, ᱟᱨ ᱵᱟᱨᱭᱟ ᱜᱟᱱ ᱴᱟᱨᱢ ᱤᱧ ᱞᱟᱹᱭᱫᱟ, ᱡᱟᱦᱟᱸ ᱠᱚ ᱴᱟᱨᱢ ᱫᱚ ᱱᱟᱣᱟ ᱱᱟᱣᱟ ᱜᱮᱭᱟ, ᱜᱩᱨᱩ ᱜᱚᱢᱠᱮ ᱫᱚ ᱵᱮᱣᱦᱟᱨ ᱠᱟᱫᱟ, ᱤᱧ ᱫᱚ ᱚᱱᱟ ᱠᱚ ᱵᱮᱯᱟᱨᱟᱜ ᱤᱧ ᱞᱟᱹᱭᱫᱟ᱾ ᱡᱮᱢᱚᱱ ᱯᱷᱤᱭᱩᱪᱟᱨ ᱴᱮᱱᱥ, ᱦᱟᱯᱮᱱ ᱱᱟᱝ, ᱦᱟᱯᱮᱱ ᱱᱟᱝ, ᱫᱤᱱᱟᱹᱢ ᱱᱤᱛᱟᱹᱝ ᱱᱟᱝ ᱫᱚ ᱯᱨᱮᱡᱮᱱᱴ ᱤᱱᱰᱮᱯᱷᱤᱱᱟᱭᱤᱴ ᱴᱮᱱᱥ, ᱪᱚᱞᱚᱛ ᱱᱤᱛᱟᱹᱝ ᱱᱟᱝ ᱯᱨᱮᱡᱮᱱᱴ ᱠᱚᱱᱴᱤᱱᱤᱭᱩᱟᱥ ᱴᱮᱱᱥ, ᱥᱟᱹᱛᱟᱱ ᱱᱤᱛᱟᱹᱝ ᱱᱟᱝ ᱯᱨᱮᱡᱮᱱᱴ ᱯᱟᱨᱯᱷᱮᱠᱴ ᱴᱮᱱᱥ᱾ ᱚᱱᱠᱟᱜᱮ ᱥᱩᱯᱩᱨ ᱮᱱᱟᱝ ᱱᱟᱝ ᱯᱟᱥᱴ ᱤᱱᱰᱮᱯᱷᱤᱱᱟᱭᱤᱴ ᱴᱮᱱᱥ, ᱥᱟᱺᱜᱤᱧ ᱮᱱᱟᱝ ᱱᱟᱝ ᱮᱱᱴᱤᱨᱤᱭᱟᱨ ᱯᱟᱥᱴ ᱴᱮᱱᱥ, ᱪᱚᱞᱚᱛ ᱮᱱᱟᱝ ᱱᱟᱝ ᱯᱟᱥᱴ ᱠᱚᱱᱴᱤᱱᱤᱭᱩᱟᱥ ᱴᱮᱱᱥ, ᱞᱮᱛᱟᱲ ᱮᱱᱟᱝ ᱱᱟᱝ ᱮᱱᱴᱤᱨᱤᱭᱟᱨ ᱯᱟᱥᱴ ᱠᱚᱱᱴᱤᱱᱤᱭᱩᱟᱥ ᱴᱮᱱᱥ, ᱡᱟᱦᱟᱸ ᱫᱚ ᱤᱝᱞᱤᱥ ᱛᱮᱫᱚ ᱚᱱᱠᱟ ᱫᱚ ᱵᱟᱝ ᱠᱚ ᱞᱟᱹᱭ ᱠᱟᱜ ᱨᱮᱦᱚᱸ, ᱢᱮᱱᱠᱷᱟᱱ ᱟᱵᱚᱣᱟᱜ ᱪᱟᱹᱨᱤᱛ ᱞᱮᱠᱟᱛᱮ, ᱵᱷᱮᱱᱮᱜᱟᱨ ᱞᱮᱠᱟᱛᱮ ᱱᱚᱝᱠᱟ ᱪᱷᱟᱹᱴᱭᱟᱹᱨ ᱫᱚ ᱦᱩᱭ ᱟᱠᱟᱱᱟ᱾ ᱥᱩᱯᱩᱨ ᱦᱟᱯᱮᱱ ᱱᱟᱝ ᱯᱷᱤᱭᱩᱪᱟᱨ ᱤᱱᱰᱮᱯᱷᱤᱱᱟᱭᱤᱴ ᱴᱮᱱᱥ, ᱥᱟᱺᱜᱤᱧ ᱦᱟᱯᱮᱱ ᱱᱟᱝ ᱯᱷᱤᱭᱩᱪᱟᱨ ᱯᱟᱨᱯᱷᱮᱠᱴ ᱴᱮᱱᱥ, ᱪᱚᱞᱚᱛ ᱦᱟᱯᱮᱱ ᱱᱟᱝ ᱯᱷᱤᱭᱩᱪᱟᱨ ᱠᱚᱱᱴᱤᱱᱤᱭᱩᱟᱥ ᱴᱮᱱᱥ᱾ ᱯᱷᱤᱭᱩᱪᱟᱨ ᱫᱚ ᱦᱟᱯᱮᱱ ᱱᱟᱝ ᱫᱚ ᱯᱮᱭᱟ ᱦᱟᱹᱴᱤᱧ ᱛᱮ ᱦᱟᱹᱴᱤᱧ ᱠᱟᱱᱟ ᱱᱚᱰᱮ᱾ ᱜᱩᱨᱩ ᱜᱚᱢᱠᱮ ᱡᱮᱢᱚᱱᱮ ᱞᱟᱹᱭᱫᱟ ᱯᱟᱨᱥᱚᱱ ᱥᱮ ᱜᱚᱨᱚᱱ, ᱟᱢ ᱱᱚᱣᱟ ᱠᱚ ᱡᱩᱫᱤ ᱤᱝᱞᱤᱥ ᱠᱟᱛᱷᱟ ᱦᱚᱸᱢ ᱵᱟᱠᱠᱷᱟ ᱞᱮᱠᱷᱟᱱ ᱞᱟᱸᱫᱟ ᱜᱮᱢ ᱵᱩᱡᱷᱟᱹᱣᱟ᱾ ᱯᱟᱨᱥᱚᱱ ᱠᱚ ᱤᱭᱟᱹ ᱠᱟᱫᱟ, ᱵᱟᱝᱞᱟ ᱛᱮᱫᱚ ᱠᱚ ᱯᱩᱨᱩᱥ ᱠᱟᱫᱟ, ᱛᱟᱦᱞᱮ ᱠᱤ ᱢᱚᱦᱤᱞᱟ ᱫᱚᱠᱚ ᱵᱟᱝ ᱠᱚ ᱵᱩᱡᱷᱟᱹᱜᱼᱟ? ᱱᱤᱛᱚᱝ ᱫᱚ ᱩᱱᱠᱩ ᱦᱚᱸᱠᱚ ᱤᱭᱟᱹ ᱠᱟᱫᱟ, ᱟᱠᱚᱣᱟᱜ ᱜᱨᱟᱢᱟᱴᱤᱠᱮᱞ ᱴᱟᱨᱢ ᱠᱚ ᱯᱟᱞᱟᱴ ᱮᱫᱟ᱾ ᱚᱱᱟ ᱞᱮᱠᱟᱛᱮ ᱟᱵᱚ ᱥᱟᱱᱛᱟᱲᱤ ᱛᱮᱫᱚ ᱟᱹᱰᱤ ᱡᱚᱛᱷᱟᱛ ᱢᱮᱱᱟᱜᱼᱟ᱾ ᱜᱚᱨᱚᱱ, ᱯᱷᱟᱨᱥᱴ ᱯᱟᱨᱥᱚᱱ ᱢᱟᱨᱟᱝ ᱜᱚᱨᱚᱱ, ᱥᱮᱠᱮᱱᱰ ᱯᱟᱨᱥᱚᱱ ᱥᱟᱢᱟᱝ ᱜᱚᱨᱚᱱ, ᱛᱷᱟᱨᱰ ᱯᱟᱨᱥᱚᱱ ᱥᱟᱺᱜᱤᱧ ᱜᱚᱨᱚᱱ᱾ ᱱᱚᱜᱼᱚᱭ ᱡᱮ ᱴᱟᱨᱢᱤᱱᱳᱞᱚᱡᱤ ᱠᱚ, ᱱᱚᱜᱼᱚᱭ ᱱᱚᱝᱠᱟᱱᱟᱜ ᱜᱨᱟᱢᱟᱨ ᱠᱚ, ᱜᱚᱴᱟᱱ ᱦᱚᱸ ᱟᱹᱰᱤ ᱢᱚᱡᱽ ᱟᱵᱚ ᱥᱟᱱᱛᱟᱲᱤ᱾ ᱜᱚᱴᱟ ᱜᱚᱴᱟ ᱞᱮᱠᱷᱟ ᱜᱟᱱᱚᱜ ᱡᱟᱦᱟᱸ ᱜᱮ, ᱚᱱᱟᱜᱮ ᱜᱚᱴᱟᱱ ᱱᱟᱢᱵᱟᱨ ᱨᱮ ᱦᱤᱡᱩᱜᱼᱟ᱾ ᱜᱚᱴᱟᱱ, ᱢᱤᱫ ᱜᱚᱴᱟᱱ ᱥᱤᱝᱜᱩᱞᱟᱨ ᱱᱟᱢᱵᱟᱨ, ᱵᱟᱨ ᱜᱚᱴᱟᱱ ᱰᱩᱭᱮᱞ ᱱᱟᱢᱵᱟᱨ᱾ ᱮᱴᱟᱜ ᱮᱴᱟᱜ ᱯᱟᱹᱨᱥᱤ ᱨᱮᱫᱚ ᱵᱟᱹᱱᱩᱜᱼᱟ, ᱵᱤᱥᱮᱥ ᱤᱝᱞᱤᱥ ᱟᱨ ᱵᱟᱝᱞᱟ ᱨᱮᱫᱚ᱾ ᱥᱟᱸᱜᱮ ᱜᱚᱴᱟᱱ ᱯᱞᱩᱨᱟᱞ ᱱᱟᱢᱵᱟᱨ᱾ ᱡᱟᱱᱟᱝ, ᱡᱟᱝ ᱠᱷᱚᱱ ᱡᱟᱱᱟᱝ, ᱡᱟᱝ ᱢᱟᱹᱥᱭᱟᱹ ᱠᱷᱚᱱ ᱟᱵᱚᱣᱟᱜ ᱤᱭᱟᱹ ᱫᱚ, ᱪᱮᱫ ᱠᱚ ᱞᱟᱹᱭᱟ, ᱥᱮᱠᱥ ᱥᱮ ᱡᱮᱱᱰᱟᱨ ᱫᱚ ᱪᱮᱧᱡᱚᱜ ᱠᱟᱱᱟ, ᱚᱱᱟ ᱵᱮᱯᱟᱨ ᱢᱮᱱᱟᱜᱼᱟ᱾ ᱚᱱᱟ ᱫᱚ ᱥᱟᱬᱮᱥ ᱨᱮᱱᱟᱜ ᱡᱤᱱᱤᱥ ᱠᱟᱱᱟ, ᱵᱟᱹᱧ ᱞᱟᱹᱭᱫᱟ ᱡᱟᱹᱥᱛᱤ ᱫᱚ᱾ ᱱᱚᱜᱼᱚᱭ ᱡᱮ ᱡᱟᱝ ᱠᱷᱚᱱ ᱡᱟᱱᱟᱝ, ᱱᱚᱜᱼᱚᱭ ᱣᱟᱨᱰ ᱟᱹᱰᱤ ᱢᱚᱡᱽ ᱵᱮᱱᱟᱣ᱾ ᱠᱚᱲᱟ ᱡᱟᱱᱟᱝ, ᱠᱩᱲᱤ ᱡᱟᱱᱟᱝ, ᱡᱟᱹᱛ ᱡᱟᱱᱟᱝ, ᱦᱟᱴ ᱡᱟᱱᱟᱝ᱾ ᱦᱟᱴ ᱡᱟᱱᱟᱝ ᱫᱚ ᱱᱤᱭᱩᱴᱟᱨ ᱡᱮᱱᱰᱟᱨ᱾ ᱱᱚᱝᱠᱟ ᱜᱮ ᱢᱤᱫ ᱞᱮᱠᱟᱱ ᱟᱹᱲᱟᱹ ᱨᱚᱲ ᱨᱮᱭᱟᱜ ᱡᱩᱫᱟᱹ ᱢᱮᱱᱮᱛ, similar in sound but different in meaning, ᱚᱱᱟ ᱫᱚ ᱚᱱᱠᱟ ᱠᱟᱱᱟ᱾ ᱩᱞᱴᱟᱹ ᱢᱮᱱᱮᱛ ᱟᱹᱲᱟᱹ, ᱚᱯᱳᱡᱤᱴ ᱣᱟᱨᱰ, ᱢᱮᱱ ᱠᱟᱛᱷᱟ ᱯᱨᱚᱵᱷᱟᱨᱵ, ᱵᱷᱮᱱᱛᱟ ᱠᱟᱛᱷᱟ ᱤᱰᱤᱭᱳᱢᱮᱴᱤᱠ ᱯᱷᱨᱮᱡᱽ, ᱫᱟᱹᱭᱠᱟᱹ ᱫᱚ ᱮᱠᱡᱟᱢᱯᱚᱞ, ᱜᱟᱵᱟᱱ ᱫᱚ ᱠᱚᱢᱯᱳᱡᱤᱥᱚᱱ, ᱥᱟᱸᱜᱟᱲ ᱫᱚ ᱠᱮᱥ, ᱵᱟᱨᱟᱵᱟᱨᱤ ᱟᱹᱲᱟᱹ ᱫᱚ ᱥᱤᱱᱳᱱᱤᱢ, ᱛᱚᱨ ᱛᱩᱱᱩᱞᱟᱹ ᱰᱤᱜᱽᱨᱤ ᱚᱯᱷ ᱠᱚᱢᱯᱟᱨᱤᱡᱚᱱ, ᱟᱱᱟᱲᱟᱝ ᱫᱚ ᱵᱷᱚᱭᱮᱥ, ᱟᱹᱭᱟᱹᱛ ᱩᱱᱩᱪᱟᱹᱲ ᱴᱨᱟᱱᱥᱯᱷᱚᱨᱢᱮᱥᱚᱱ ᱚᱯᱷ ᱥᱮᱱᱴᱮᱱᱥ, ᱨᱚᱲᱟᱱ ᱩᱱᱩᱪᱟᱹᱲ ᱪᱮᱧᱡᱽ ᱚᱯᱷ ᱱᱮᱨᱮᱥᱚᱱ, ᱥᱟᱱᱛᱟᱲᱤ ᱨᱮᱭᱟᱜ ᱩᱱᱩᱨᱩᱢ ᱯᱷᱤᱪᱟᱨᱥ ᱚᱯᱷ ᱥᱟᱱᱛᱟᱲᱤ᱾ ᱱᱚᱜᱼᱚᱭ ᱡᱮ ᱱᱟᱦᱟᱜ ᱥᱟᱱᱛᱟᱲᱤ ᱨᱚᱱᱚᱲ ᱨᱮᱱᱟᱜ ᱮᱛᱚᱦᱚᱵ ᱨᱮ ᱠᱤᱱᱳᱴᱥ ᱨᱮ ᱴᱟᱨᱢᱤᱱᱳᱞᱚᱡᱤ ᱠᱚ ᱵᱮᱣᱦᱟᱨ ᱟᱠᱟᱫ, ᱱᱚᱜᱼᱚ ᱱᱚᱝᱠᱟ ᱡᱩᱫᱤ ᱟᱵᱚ ᱨᱤᱦᱤᱴ ᱜᱚᱴᱟ ᱴᱟᱨᱢᱤᱱᱳᱞᱚᱡᱤ ᱵᱚᱱ ᱤᱭᱩᱡᱽ ᱛᱮ ᱵᱮᱥᱤ ᱵᱮᱥᱤ ᱵᱚᱱ ᱵᱮᱣᱦᱟᱨᱟ ᱯᱩᱛᱷᱤ ᱠᱚᱨᱮ, ᱮᱸᱰᱮᱠᱷᱟᱱ ᱧᱮᱞᱟᱢ ᱫᱤᱱᱟᱹᱢ ᱫᱤᱱ ᱛᱮ ᱯᱟᱹᱴᱷᱩᱣᱟᱹ ᱠᱚᱦᱚᱸ, ᱚᱸᱰᱮ ᱵᱟᱨ ᱵᱟᱨᱤᱧ ᱞᱟᱹᱭᱮᱫ ᱫᱚ, ᱡᱟᱹᱥᱛᱤ ᱠᱟᱭᱛᱮ ᱠᱩᱠᱞᱤ ᱥᱟᱠᱟᱢ ᱨᱮ ᱟᱨ ᱛᱮᱞᱟ ᱥᱟᱠᱟᱢ ᱠᱚᱨᱮ ᱜᱷᱟᱹᱲᱤ ᱜᱷᱟᱹᱲᱤ ᱵᱚᱱ ᱤᱭᱩᱡᱽ ᱞᱮᱠᱷᱟᱱ, ᱱᱮᱠᱥᱴ ᱡᱮᱱᱟᱨᱮᱥᱚᱱ ᱨᱮ ᱡᱚᱠᱷᱚᱱ ᱟᱵᱚᱨᱮᱱ ᱰᱮᱵᱷᱞᱚᱯ ᱡᱮᱱᱟᱨᱮᱥᱚᱱ ᱠᱚ ᱦᱤᱡᱩᱜ ᱠᱟᱱ ᱛᱟᱵᱚᱱᱟ, ᱩᱱᱠᱩ ᱫᱚ ᱚᱱᱟ ᱜᱮᱠᱚ ᱥᱟᱵ ᱫᱚᱦᱚᱭᱟ, ᱚᱱᱟ ᱜᱮ ᱡᱚᱛᱷᱟᱛ ᱢᱮᱱᱛᱮ ᱠᱚ ᱢᱚᱱᱮᱭᱟ᱾ ᱟᱨ ᱱᱟᱣᱟ ᱱᱟᱣᱟ ᱴᱟᱨᱢᱤᱱᱳᱞᱚᱡᱤ ᱵᱮᱱᱟᱣ ᱞᱟᱹᱜᱤᱫ ᱫᱚ ᱢᱟᱱᱰᱤ ᱜᱚᱢᱠᱮ ᱡᱟᱦᱟᱸᱭ ᱞᱟᱹᱭ ᱠᱟᱫᱟ, ᱚᱱᱟ ᱫᱚ ᱟᱹᱰᱤ ᱡᱚᱛᱷᱟᱛ ᱰᱟᱦᱟᱨ ᱠᱟᱱᱟ᱾ ᱚᱱᱟ ᱛᱮᱜᱮ ᱟᱵᱚ ᱵᱚᱱ ᱵᱮᱱᱟᱣ ᱫᱟᱲᱮᱭᱟᱜᱼᱟ, ᱤᱧᱟᱹᱜ ᱯᱟᱹᱛᱭᱟᱹᱣ᱾ ᱟᱨ ᱵᱟᱝ ᱨᱮᱫᱚ ᱥᱚᱡᱷᱮ ᱢᱚᱡᱷᱮ ᱤᱝᱞᱤᱥ ᱴᱟᱨᱢ ᱵᱚᱱ ᱤᱭᱩᱡᱟ᱾ ᱚᱱᱟ ᱛᱮᱫᱚ ᱟᱢ ᱫᱚ ᱟᱢᱟᱜ ᱫᱟᱨᱣᱟᱴ ᱨᱮ, ᱟᱨ ᱫᱷᱚᱱᱤᱨᱟᱢ ᱵᱟᱹᱵᱩ ᱡᱮᱢᱚᱱᱮ ᱞᱟᱹᱭ ᱠᱮᱫ, ᱟᱵᱚ ᱫᱚ ᱴᱨᱟᱭᱞᱤᱝᱜᱩᱣᱟᱞ ᱯᱟᱹᱨᱥᱤᱭᱟᱱ ᱦᱚᱲ ᱠᱟᱱᱟ ᱵᱚᱱ, ᱟᱹᱰᱤ ᱟᱞᱜᱟ ᱛᱮᱜᱮ ᱯᱮᱭᱟ ᱯᱟᱹᱨᱥᱤ ᱫᱚᱵᱚᱱ ᱟᱸᱜᱚᱪ ᱫᱟᱲᱮᱭᱟᱜᱼᱟ᱾ ᱟᱵᱚᱨᱮᱱ ᱜᱤᱫᱽᱨᱟᱹ ᱠᱚᱦᱚᱸ ᱤᱧᱟᱹᱜ ᱯᱟᱹᱛᱭᱟᱹᱣ ᱦᱟᱯᱮᱱ ᱫᱤᱱ ᱫᱚ ᱟᱹᱰᱤ ᱟᱞᱜᱟ ᱛᱮᱜᱮ ᱠᱚ ᱯᱮᱭᱟ ᱯᱟᱹᱨᱥᱤ ᱠᱚ ᱟᱯᱱᱟᱨᱟ ᱟᱨ ᱟᱹᱰᱤ ᱞᱟᱯᱷᱟᱝ ᱥᱮᱫ ᱠᱚ ᱥᱟᱨᱜᱟ ᱨᱟᱠᱟᱵ ᱫᱟᱲᱮᱭᱟᱜᱼᱟ ᱢᱮᱱᱛᱮ ᱤᱧᱟᱹᱜ ᱯᱟᱹᱛᱭᱟᱹᱣ᱾ ᱢᱟ ᱥᱟᱱᱟᱢ ᱠᱚ ᱛᱷᱩᱢ ᱟᱨ ᱡᱚᱦᱟᱨ ᱪᱟᱞ ᱠᱟᱛᱮ ᱱᱤᱭᱟᱹ ᱠᱟᱛᱷᱟ ᱫᱚᱧ ᱢᱩᱪᱟᱹᱫ ᱠᱮᱫᱟ᱾ ᱟᱹᱰᱤ ᱟᱹᱰᱤ ᱥᱟᱨᱦᱟᱣ ᱢᱟᱱᱚᱛᱟᱱ ᱥᱟᱫᱷᱚᱱ ᱠᱩᱢᱟᱨ ᱢᱟᱱᱰᱤ ᱜᱚᱢᱠᱮ, ᱟᱡᱟᱜ ᱫᱤᱥ ᱦᱩᱫᱤᱥ ᱟᱵᱚ ᱠᱚ ᱛᱟᱞᱟᱨᱮᱭ ᱫᱚᱦᱚ ᱠᱮᱫᱟ᱾ ᱚᱠᱟ ᱞᱮᱠᱟ ᱠᱟᱛᱮ ᱨᱚᱱᱚᱲ ᱨᱮ, ᱨᱚᱱᱚᱲ ᱨᱮᱱᱟᱜ ᱡᱟᱦᱟᱸ ᱯᱟᱹᱱᱟᱹᱨᱥᱤ ᱠᱚ ᱢᱮᱱᱟᱜ ᱟᱠᱟᱫᱟ, ᱚᱠᱟ ᱟᱹᱨᱤᱛᱮ ᱵᱮᱱᱟᱣ ᱟᱠᱟᱱᱟ, ᱚᱱᱟ ᱵᱟᱵᱚᱛ ᱠᱟᱛᱷᱟᱭ ᱨᱚᱲ ᱠᱮᱫᱟ᱾ ᱚᱱᱟ ᱠᱷᱟᱹᱛᱤᱨ ᱟᱹᱰᱤ ᱟᱹᱰᱤ ᱥᱟᱨᱦᱟᱣ ᱟᱨ ᱡᱚᱦᱟᱨ ᱪᱟᱞ ᱦᱩᱭᱩᱜ ᱠᱟᱱᱟ᱾ ᱱᱤᱛᱚᱜ ᱟᱨ ᱡᱟᱦᱟᱸᱭ ᱜᱚᱢᱠᱮ ᱠᱚ, ᱡᱟᱦᱟᱸᱭ ᱠᱚ ᱢᱟᱱᱚᱛᱟᱱ ᱠᱚ ᱱᱚᱰᱮ ᱯᱮ ᱥᱮᱴᱮᱨ ᱟᱠᱟᱱᱟ, ᱟᱯᱮ ᱠᱚᱴᱷᱮᱱ ᱦᱚᱸ ᱱᱮᱦᱚᱨ, ᱛᱮᱦᱮᱧᱟᱜ ᱥᱟᱛᱟᱢ ᱵᱟᱵᱚᱛ ᱛᱮ ᱡᱩᱫᱤ ᱟᱯᱮᱭᱟᱜ ᱫᱤᱥ ᱦᱩᱫᱤᱥ ᱥᱮ ᱠᱩᱠᱞᱤ ᱠᱚ ᱢᱮᱱᱟᱜ ᱠᱷᱟᱱ, ᱟᱯᱮ ᱦᱚᱸ ᱫᱮᱱ ᱥᱚᱫᱚᱨ ᱯᱮ᱾ ᱵᱤᱫᱽᱫᱟᱞᱚ ᱦᱟᱸᱥᱫᱟᱧ ᱞᱟᱹᱭᱮᱫ ᱛᱟᱦᱮᱸᱫ, ᱯᱩᱨᱵᱚ ᱢᱮᱫᱤᱱᱤᱯᱩᱨ ᱠᱷᱚᱱ᱾ ᱟᱸᱡᱚᱢᱚᱜ ᱠᱟᱱᱟ ᱜᱚᱢᱠᱮ? ᱦᱮᱸ ᱜᱚᱢᱠᱮ, ᱢᱟ ᱞᱟᱹᱭ ᱛᱟᱵᱚᱱ ᱢᱮ᱾ ᱡᱚᱦᱟᱨ ᱜᱮ᱾ ᱮᱱᱟᱝ ᱠᱷᱚᱱ ᱟᱸᱡᱚᱢ ᱦᱩᱭᱩᱜ ᱠᱟᱱᱟ, ᱟᱵᱚ ᱡᱟᱦᱟᱸ ᱢᱟᱱᱚᱛᱟᱱ ᱥᱨᱤ ᱥᱟᱯᱲᱟᱣ ᱠᱚᱞᱮᱱᱫᱨᱚ ᱜᱚᱢᱠᱮ ᱡᱟᱦᱟᱸ ᱯᱟᱹᱱᱟᱹᱨᱥᱤ ᱪᱮᱛᱟᱱ ᱨᱮ ᱜᱟᱞᱚᱪ, ᱚᱱᱟ ᱠᱚ ᱟᱹᱰᱤ ᱪᱮᱦᱨᱟᱭ ᱞᱟᱹᱭ ᱠᱟᱫ ᱛᱟᱵᱚᱱᱟ᱾ ᱤᱧ ᱫᱚᱦᱚᱭᱮᱫ ᱠᱟᱱᱟ ᱡᱮ ᱚᱱᱮ ᱡᱟᱦᱟᱸ ᱳᱭᱮᱥᱴ ᱵᱮᱝᱜᱚᱞ ᱨᱮ ᱡᱟᱦᱟᱸ ᱟᱵᱚᱣᱟᱜ ᱚᱞ ᱪᱤᱠᱤ ᱯᱟᱹᱱᱟᱹᱨᱥᱤ ᱠᱚ, ᱚᱱᱟ ᱨᱮᱱᱟᱜ ᱢᱮᱱᱟᱜᱼᱟ ᱟᱨᱠᱤ, ᱛᱟᱦᱮᱸ ᱞᱮᱱᱠᱷᱟᱱ ᱟᱹᱰᱤ ᱱᱟᱯᱟᱭ ᱠᱚᱜᱼᱟ ᱥᱮ ᱪᱮᱫ ᱚᱵᱚᱥᱛᱟ ᱨᱮ ᱢᱮᱱᱟᱜᱼᱟ, ᱡᱷᱟᱱᱰᱟ ᱠᱚ ᱠᱟᱱ ᱛᱟᱵᱚᱱᱟ ᱟᱨᱠᱤ᱾ ᱤᱧ ᱵᱟᱲᱟᱭ ᱥᱟᱱᱟ ᱠᱟᱱᱟ᱾ ᱥᱟᱶ ᱥᱟᱶᱛᱮ ᱡᱟᱦᱟᱸ ᱥᱟᱫᱷᱚᱱ ᱵᱟᱹᱵᱩ ᱞᱟᱹᱭ ᱠᱮᱫᱟ, ᱨᱚᱱᱚᱲ ᱚᱱᱚᱲᱦᱤᱭᱟᱹ ᱥᱟᱫᱷᱚᱱ ᱠᱩᱢᱟᱨ ᱢᱚᱞᱞᱤᱠ ᱜᱚᱢᱠᱮ ᱟᱹᱰᱤ ᱪᱮᱦᱨᱟ ᱞᱟᱹᱭ ᱠᱮᱫ ᱛᱟᱵᱚᱱᱟ᱾ ᱟᱵᱚ ᱱᱤᱛᱚᱜ ᱫᱚᱨᱠᱟᱨᱚᱜ ᱠᱟᱱᱟ ᱚᱱᱚᱞᱤᱭᱟᱹ ᱠᱚ ᱥᱟᱶᱛᱮ ᱡᱟᱦᱟᱸ ᱟᱵᱚᱨᱮᱱ ᱯᱟᱹᱴᱷᱩᱣᱟᱹ ᱠᱚ ᱞᱟᱹᱜᱤᱫ ᱛᱮ ᱢᱤᱫᱴᱟᱝ ᱥᱴᱮᱱᱰᱟᱨᱰ ᱞᱮᱝᱜᱩᱭᱮᱡᱽ ᱫᱚᱨᱠᱟᱨᱚᱜ ᱠᱟᱱᱟ, ᱥᱴᱮᱱᱰᱟᱨᱰ ᱯᱟᱹᱱᱟᱹᱨᱥᱤ᱾ ᱚᱱᱟ ᱞᱟᱹᱭ ᱠᱮᱫ ᱛᱟᱵᱚᱱᱟ ᱦᱚᱭᱛᱳ ᱯᱩᱨᱵᱚ ᱢᱮᱫᱤᱱᱤᱯᱩᱨ ᱟᱞᱮ ᱢᱮᱱᱟᱜ ᱞᱮᱭᱟ, ᱦᱚᱭᱛᱳ ᱯᱩᱨᱩᱞᱤᱭᱟᱹ ᱢᱤᱫᱴᱟᱝ ᱵᱟᱝᱞᱟ ᱥᱟᱱᱛᱟᱲᱤ, ᱢᱟᱱᱮ ᱵᱟᱝᱞᱟ ᱟᱹᱲᱟᱹ ᱠᱟᱱᱟ ᱠᱚ, ᱟᱠᱚ ᱦᱚᱸ ᱠᱤᱱᱛᱩ ᱡᱟᱦᱟᱸ ᱞᱳᱠᱟᱞ ᱞᱮᱝᱜᱩᱭᱮᱡᱽ ᱠᱚ ᱞᱟᱹᱭ ᱠᱟᱱᱟ, ᱩᱱᱠᱩ ᱫᱚ ᱠᱤᱱᱛᱩ ᱩᱱᱟᱹᱜ ᱵᱟᱝ, ᱢᱟᱱᱮ ᱟᱠᱚ ᱞᱮᱠᱟ ᱠᱚ ᱞᱟᱹᱭᱟ᱾ ᱢᱮᱱᱠᱷᱟᱱ ᱡᱚᱠᱷᱚᱱ ᱮᱠᱡᱟᱢ ᱠᱚᱨᱮ ᱠᱚ ᱚᱞ ᱮᱫᱟ, ᱩᱱ ᱫᱚ ᱥᱟᱡᱟᱣ ᱜᱩᱪᱷᱟᱹᱣ ᱠᱚ ᱚᱞ ᱮᱫᱟ᱾ ᱚᱱᱟᱛᱮ ᱢᱟᱱᱚᱛᱟᱱ ᱥᱟᱫᱷᱚᱱ ᱠᱩᱢᱟᱨ ᱢᱟᱱᱰᱤ ᱜᱚᱢᱠᱮ ᱟᱹᱰᱤ ᱥᱟᱨᱦᱟᱣ ᱮᱢ ᱦᱩᱭᱩᱜ ᱠᱟᱱᱟ᱾ ᱟᱨ ᱡᱮ ᱜᱚᱢᱠᱮ ᱛᱟᱵᱚᱱ ᱤᱧᱟᱹᱜ ᱤᱧ ᱢᱮᱱ ᱫᱚ, ᱥᱚᱨᱠᱟᱨᱤ ᱯᱟᱦᱴᱟ ᱡᱩᱫᱤ ᱵᱟᱝ ᱠᱚ ᱠᱚᱨᱟᱣᱟ, ᱱᱚᱜᱼᱚᱭ ᱡᱮ ᱟᱢ ᱥᱤᱵᱩ ᱵᱟᱹᱵᱩᱭ ᱠᱚᱨᱟᱣ ᱟᱠᱟᱫ ᱛᱟᱵᱚᱱᱟ, ᱛᱮᱦᱮᱧ 100 ᱠᱷᱚᱱ ᱯᱨᱟᱭ ᱟᱵᱚ ᱢᱮᱱᱟᱜ ᱵᱚᱱᱟ, ᱜᱟᱞᱚᱪ ᱵᱚᱱ ᱟᱸᱡᱚᱢ ᱮᱫᱟ᱾ ᱟᱫᱚ ᱱᱚᱣᱟ ᱠᱚ ᱡᱩᱫᱤ ᱟᱵᱚ ᱡᱟᱦᱟᱸ ᱡᱩᱫᱤ ᱵᱚᱱ ᱠᱩᱥᱤᱭᱟᱜ ᱠᱷᱟᱱ, ᱚᱱᱚᱞᱤᱭᱟᱹ ᱠᱟᱱ ᱠᱷᱟᱱ ᱵᱚᱱ, ᱥᱮ ᱟᱵᱚᱨᱮᱱ ᱯᱟᱹᱴᱷᱩᱣᱟᱹ ᱵᱷᱚᱵᱤᱥᱥᱚᱛ ᱨᱮ ᱡᱩᱫᱤ ᱵᱚᱱ ᱟᱜᱟᱢ ᱨᱮ ᱵᱚᱱ ᱪᱤᱱᱛᱟᱹᱭᱟ, ᱫᱮᱥ ᱟᱵᱚ ᱜᱮᱵᱚᱱ ᱠᱚᱨᱟᱣᱟ᱾ ᱱᱚᱣᱟ ᱡᱮᱢᱚᱱ UK ᱠᱷᱚᱱ ᱢᱟᱱᱚᱛᱟᱱ ᱰᱚᱠᱴᱚᱨ ᱫᱷᱩᱱᱤ ᱥᱚᱨᱮᱱ ᱜᱚᱢᱠᱮ ᱥᱮᱞᱮᱫ ᱠᱟᱱ ᱛᱟᱵᱚᱱᱟ, ᱩᱱᱟᱹᱜ ᱡᱷᱟᱹᱞᱮ ᱪᱟᱞᱟᱣ ᱠᱟᱱᱟ, ᱛᱤᱥ ᱡᱟᱦᱟᱸᱭ ᱥᱟᱫᱷᱤᱱᱚᱛᱟ ᱞᱟᱹᱭ ᱠᱮᱫᱟ ᱡᱮ ᱟᱨ ᱡᱚᱱᱚᱢ ᱟᱠᱟᱱᱟ, ᱩᱱᱤ ᱠᱩᱥᱤᱭᱟᱜ ᱛᱮ ᱩᱱᱤ ᱫᱚ ᱥᱮᱞᱮᱫ ᱜᱮ ᱟᱹᱰᱤ ᱪᱮᱦᱨᱟ ᱫᱟᱢᱟᱱ ᱫᱤᱥ ᱦᱩᱫᱤᱥ ᱮ ᱮᱢᱟᱜ ᱵᱚᱱᱟ᱾ ᱡᱮ ᱱᱚᱜᱼᱚᱭ ᱟᱡ ᱫᱚ ᱤᱝᱨᱮᱡᱤ, ᱵᱟᱝᱞᱟ, ᱦᱤᱱᱫᱤ, ᱥᱟᱱᱛᱟᱲᱤ ᱯᱩᱱᱭᱟ ᱵᱷᱟᱥᱟ ᱛᱮᱜᱮ ᱞᱟᱹᱭ ᱫᱟᱲᱮᱭᱟᱜᱼᱟ, ᱠᱤᱱᱛᱩ ᱟᱵᱚ ᱥᱟᱱᱛᱟᱲᱤ ᱛᱮ ᱞᱟᱹᱭᱮᱫ ᱵᱚᱱᱟᱭ ᱟᱹᱰᱤ ᱪᱮᱦᱨᱟ᱾ ᱚᱱᱟᱛᱮ ᱟᱹᱰᱤ ᱟᱹᱰᱤ ᱥᱟᱨᱦᱟᱣ ᱜᱚᱢᱠᱮ᱾ ᱟᱨ ᱡᱟᱦᱟᱸ ᱵᱚᱱ ᱟᱹᱲᱟᱹ ᱵᱚᱱ ᱵᱮᱵᱚᱦᱟᱨᱮᱫ ᱛᱟᱵᱚᱱᱟ, ᱤᱱᱴᱟᱨᱱᱮᱥᱱᱟᱞ ᱡᱮᱦᱮᱛᱩ ᱤᱝᱨᱮᱡᱤ ᱠᱟᱱᱟ, ᱤᱝᱨᱮᱡᱤ ᱦᱚᱭᱛᱳ ᱚᱠᱟᱴᱟᱜ ᱵᱟᱝ ᱵᱚᱱ ᱫᱟᱲᱮᱭᱟᱜ ᱠᱟᱱᱟ, ᱟᱹᱰᱤ ᱠᱤᱪᱷᱩ ᱱᱚᱜᱼᱚᱭ ᱚᱱᱩᱵᱟᱫ ᱦᱩᱭᱩᱜ ᱠᱟᱱᱟ, ᱴᱟᱨᱢᱳᱞᱚᱡᱤ ᱠᱚᱨᱟᱣ ᱦᱩᱭᱩᱜ ᱠᱟᱱᱟ, ᱦᱚᱭᱛᱳ ᱟᱠᱚᱴ ᱦᱩᱭᱩᱜ ᱠᱟᱱᱟ᱾ ᱱᱚᱜᱼᱚ ᱱᱚᱝᱠᱟ ᱡᱩᱫᱤ ᱟᱵᱚᱣᱟᱜ ᱢᱤᱫᱴᱟᱝ ᱡᱟᱭᱜᱟ ᱦᱚᱭᱛᱳ ᱩᱰᱟᱹᱜ ᱮᱱᱟ, ᱱᱚᱣᱟ ᱪᱮᱫ ᱦᱩᱭ ᱫᱟᱲᱮᱭᱟᱜᱼᱟ? ᱠᱤᱪᱷᱩ ᱫᱤᱱ ᱞᱟᱦᱟ ᱢᱤᱫᱴᱟᱝ ᱜᱚᱢᱠᱮ ᱣᱟᱴᱥᱮᱯ ᱨᱮᱜᱮ ᱮᱢ ᱞᱮᱫᱟᱭ, ᱢᱟᱱᱚᱛᱟᱱ ᱫᱚᱥᱚᱱᱛᱤ ᱢᱟᱹᱡᱷᱤ ᱜᱚᱢᱠᱮ ᱚᱱᱚᱞᱤᱭᱟᱹ ᱜᱮ, ᱡᱮ ᱱᱟᱢᱟᱞ ᱨᱮᱱᱟᱜ ᱯᱚᱨᱤᱵᱷᱟᱥᱟ ᱪᱮᱫ ᱦᱩᱭᱩᱜᱼᱟ, ᱪᱮᱫ ᱦᱩᱭ ᱫᱟᱲᱮᱭᱟᱜᱼᱟ? ᱟᱹᱰᱤ ᱦᱚᱲ ᱠᱚ ᱞᱟᱹᱭ ᱮᱫᱟ ᱠᱟᱹᱢᱤ ᱡᱚᱝ ᱦᱚᱲ, ᱟᱹᱰᱤ ᱦᱚᱲ ᱟᱹᱰᱤ ᱨᱚᱠᱚᱢ ᱠᱚ ᱞᱟᱹᱭ ᱠᱮᱫᱟ᱾ ᱢᱮᱱᱠᱷᱟᱱ ᱚᱱᱟ ᱢᱤᱫᱴᱟᱝ ᱡᱮ ᱦᱤᱡᱩᱜ ᱟᱵᱚᱱ, ᱚᱱᱟ ᱥᱤᱫᱽᱫᱷᱟᱱᱛᱚ ᱨᱮ ᱵᱟᱝ ᱦᱩᱭ ᱠᱟᱱᱟ᱾ ᱟᱫᱚ ᱤᱧᱟᱹᱜ ᱢᱮᱱ ᱫᱚ ᱟᱯᱮ ᱫᱚ ᱡᱟᱦᱟᱸ ᱥᱤᱛᱩᱵᱚᱫᱤ ᱵᱚᱱ ᱞᱟᱦᱟ ᱟᱠᱟᱱ ᱛᱟᱵᱚᱱᱟ, ᱡᱮ ᱢᱤᱫᱴᱟᱝ ᱵᱮᱥᱚᱨᱠᱟᱨᱤ ᱞᱮᱠᱟ ᱛᱮᱜᱮ ᱡᱮᱥᱮ ᱵᱚᱱ ᱠᱚᱨᱟᱣᱟ, ᱱᱚᱜᱼᱚᱭ ᱡᱮᱢᱚᱱ ᱥᱟᱫᱚᱢ ᱫᱟᱭ ᱞᱟᱹᱭ ᱠᱮᱫ ᱛᱟᱵᱚᱱᱟ, ᱪᱟᱸᱫᱳᱠᱤᱭᱟᱹ ᱦᱩᱭ ᱦᱚᱪᱚᱱᱚᱜ ᱥᱮ, ᱱᱚᱣᱟ ᱡᱮ ᱟᱵᱚ ᱛᱟᱞᱟ ᱢᱤᱫᱴᱟᱝ ᱫᱩᱯᱲᱩᱵ ᱛᱮ ᱠᱟᱛᱮ ᱨᱚᱯᱚᱲ ᱜᱚᱴᱟ, ᱡᱮ ᱦᱚᱭᱛᱳ ᱢᱤᱫᱴᱟᱝ ᱮᱢᱚᱱ ᱢᱤᱫᱴᱟᱝ ᱟᱹᱲᱟᱹ ᱦᱮᱡ ᱮᱱᱟ ᱡᱮ ᱪᱮᱫ ᱦᱩᱭ ᱫᱟᱲᱮᱭᱟᱜᱼᱟ, ᱥᱟᱱᱟᱢ ᱠᱚ ᱡᱩᱫᱤ ᱵᱚᱱ ᱞᱟᱹᱭᱟ ᱡᱮ ᱱᱚᱣᱟ ᱟᱹᱲᱟᱹ, ᱛᱟᱦᱚᱞᱮ ᱚᱱᱟ ᱜᱮᱵᱚᱱ ᱥᱟᱵ ᱚᱱᱟ ᱥᱟᱶᱛᱮ ᱪᱮᱛᱟᱱ ᱨᱮ ᱦᱩᱭ ᱦᱚᱸ ᱚᱞ ᱠᱟᱜ ᱛᱟᱵᱚᱱᱟ, ᱩᱰᱩᱠ ᱠᱟᱜ ᱛᱟᱵᱚᱱᱟ, ᱦᱚᱭᱛᱳ ᱡᱚᱛᱚ ᱦᱚᱲ ᱴᱷᱮᱱ ᱡᱩᱫᱤ ᱛᱟᱦᱮᱸ ᱠᱚᱜᱼᱟ, ᱟᱨᱦᱚᱸ ᱱᱟᱯᱟᱭ ᱠᱚᱜᱼᱟ᱾ ᱡᱮ ᱢᱮᱱᱟᱜᱼᱟ ᱥᱟᱱᱟᱢ ᱠᱷᱚᱱ ᱜᱮ᱾ ᱟᱫᱚ ᱱᱚᱣᱟ ᱠᱚ ᱢᱮᱱ ᱠᱟᱛᱮ ᱜᱮ ᱫᱚᱥᱟᱨ ᱠᱟᱜᱮ ᱢᱟᱨᱟᱝ ᱠᱚᱫᱚ ᱡᱚᱦᱟᱨ, ᱠᱟᱹᱴᱤᱡ ᱠᱚᱫᱚ ᱫᱩᱞᱟᱹᱲ ᱪᱟᱞ ᱠᱟᱛᱮ ᱦᱩᱰᱤᱧ ᱢᱟᱪᱷᱟ ᱠᱩᱠᱞᱤ᱾ ᱥᱨᱤᱯᱚᱛᱤ ᱵᱟᱹᱵᱩ, ᱦᱮᱸ, ᱦᱮᱸ᱾ ᱱᱟᱥᱮᱱᱟᱜ ᱠᱟᱹᱴᱤᱡ ᱤᱧ ᱦᱤᱲᱤᱧ ᱦᱚᱴᱚ ᱠᱟᱫᱟ᱾ ᱱᱤᱛᱚᱜ ᱜᱚᱢᱠᱮ ᱡᱟᱦᱟᱸᱭ ᱨᱚᱲ ᱠᱮᱫᱟ, ᱟᱞᱮ ᱯᱩᱨᱩᱞᱤᱭᱟᱹ ᱨᱮᱱ ᱫᱚ ᱟᱧᱪᱚᱞᱤᱠ ᱞᱮᱠᱟᱛᱮᱞᱮ ᱨᱚᱲ ᱨᱮᱦᱚᱸ, ᱚᱞ ᱵᱮᱞ ᱨᱮᱫᱚ ᱠᱤᱱᱛᱩ ᱢᱤᱫᱴᱮᱱ ᱥᱴᱮᱱᱰᱟᱨᱰ ᱨᱚᱲ ᱞᱮ ᱵᱮᱣᱦᱟᱨᱟ, ᱡᱟᱦᱟᱸ ᱫᱚ ᱡᱚᱛᱚ ᱥᱮᱫ ᱨᱮᱱ ᱦᱚᱲ ᱵᱚᱱ ᱵᱩᱡᱽ ᱫᱟᱲᱮᱭᱟᱜ ᱢᱟ᱾ ᱛᱟᱛᱮ ᱥᱯᱮᱞᱤᱝ ᱦᱚᱸ ᱟᱨ ᱨᱚᱲ ᱠᱚᱨᱮ ᱦᱚᱸ ᱚᱱᱠᱟ ᱢᱤᱫᱴᱮᱱ ᱠᱩᱨᱩᱢᱩᱴᱩ ᱢᱮᱱᱟᱜ ᱛᱟᱞᱮᱭᱟ᱾ ᱦᱚᱭᱛᱳ ᱚᱠᱟ ᱴᱷᱮᱱ ᱢᱤᱫ ᱵᱟᱨ ᱚᱱᱠᱟ ᱢᱮᱥᱟ ᱜᱚᱫ ᱟᱠᱟᱱᱟ, ᱚᱱᱟ ᱫᱚ ᱡᱩᱫᱟᱹ ᱠᱟᱛᱷᱟ ᱠᱟᱱᱟ᱾ ᱟᱨ ᱢᱤᱫᱴᱮᱱ ᱡᱟᱦᱟᱸ ᱥᱴᱮᱱᱰᱟᱨᱰ ᱨᱚᱲ ᱦᱚᱸ ᱵᱮᱣᱦᱟᱨ ᱦᱩᱭᱩᱜ ᱛᱟᱵᱚᱱᱟ᱾ ᱜᱨᱟᱢᱟᱨ ᱢᱟ ᱴᱷᱤᱠ ᱜᱮᱭᱟ, ᱛᱚ ᱟᱵᱚ ᱨᱚᱲ ᱯᱟᱹᱨᱥᱤ ᱫᱚ ᱥᱴᱮᱱᱰᱟᱨᱰ ᱵᱚᱱ ᱵᱮᱣᱦᱟᱨ ᱞᱮᱠᱷᱟᱱ ᱟᱨᱦᱚᱸ ᱱᱟᱯᱟᱭᱚᱜᱼᱟ᱾ ᱢᱤᱫ ᱜᱷᱟᱹᱲᱤᱡ, ᱢᱤᱫ ᱥᱟᱶᱛᱮ ᱮᱸᱰᱮᱠᱷᱟᱱ ᱵᱚᱱ ᱦᱟᱨᱟ ᱵᱩᱨᱩ ᱫᱟᱲᱮᱭᱟᱜᱼᱟ ᱵᱚᱱ ᱟᱵᱚᱣᱟᱜ ᱥᱟᱱᱛᱟᱲᱤ ᱯᱟᱹᱨᱥᱤ ᱥᱟᱶᱦᱮᱫ ᱞᱟᱠᱪᱟᱨ᱾ ᱟᱵᱚ ᱨᱚᱲ ᱦᱚᱸᱛᱚ ᱚᱱᱟ ᱵᱤᱱᱛᱨᱤᱡᱚᱜ ᱠᱟᱱᱟ ᱥᱮ, ᱡᱮᱢᱚᱱ ᱚᱠᱟ ᱥᱮᱫ ᱫᱚ ᱥᱮᱨᱮᱧ, ᱚᱠᱚᱭ ᱫᱚ ᱛᱩᱭᱩ, ᱚᱠᱚᱭ ᱫᱚ ᱛᱚᱭᱚ, ᱚᱠᱚᱭ ᱫᱚ ᱜᱩᱰᱩ, ᱚᱠᱚᱭ ᱫᱚ ᱜᱚᱰᱚ, ᱱᱚᱜᱼᱚ ᱱᱟ ᱠᱚ ᱛᱤᱠᱤ, ᱛᱮᱠᱮ, ᱱᱚᱣᱟ ᱠᱚᱫᱚ ᱢᱟᱭᱱᱚᱨ ᱠᱟᱱᱟ᱾ ᱮᱱᱦᱚᱸ ᱚᱞ ᱵᱮᱞ ᱨᱮ ᱡᱩᱫᱤ ᱢᱤᱫ ᱜᱮᱵᱚᱱ ᱚᱞ ᱫᱟᱲᱮᱭᱟᱜ ᱠᱷᱟᱱ ᱱᱚᱣᱟ ᱠᱚᱫᱚ ᱟᱹᱰᱤ ᱱᱟᱯᱟᱭᱚᱜᱼᱟ᱾ ᱥᱴᱮᱱᱰᱟᱨᱰ ᱢᱤᱫᱴᱮᱱ ᱨᱚᱲ ᱵᱚᱱ ᱵᱮᱣᱦᱟᱨ ᱢᱟ᱾ ᱱᱚᱣᱟ ᱜᱮ ᱟᱯᱮ ᱥᱟᱱᱟᱢ ᱠᱚᱴᱷᱮᱱ ᱤᱧᱟᱹᱜ ᱱᱮᱦᱚᱨ ᱫᱚ᱾ ᱟᱹᱰᱤ ᱟᱹᱰᱤ ᱥᱟᱨᱦᱟᱣ ᱢᱟᱱᱚᱛᱟᱱ, ᱦᱮᱸ, ᱠᱚᱞᱮᱱᱫᱨᱚᱱᱟᱛᱷ ᱢᱟᱱᱰᱤ ᱜᱚᱢᱠᱮ᱾ ᱚᱱᱟ ᱠᱟᱛᱷᱟ ᱜᱮ ᱟᱵᱚᱨᱮᱱ ᱵᱳᱭᱫᱚᱱᱟᱛᱷ ᱦᱟᱸᱥᱫᱟ ᱜᱚᱢᱠᱮ ᱦᱚᱸᱭ ᱞᱟᱹᱭᱮᱫ ᱛᱟᱵᱚᱱ ᱛᱟᱦᱮᱱᱟᱭ᱾ ᱛᱚ ᱚᱱᱟ ᱯᱚᱨᱮ ᱟᱨ ᱡᱟᱦᱟᱸᱭ ᱡᱩᱫᱤ ᱡᱟᱦᱟᱱᱟᱜ ᱢᱮᱱᱟᱜ ᱠᱷᱟᱱ ᱠᱟᱛᱷᱟ ᱠᱚ, ᱠᱩᱠᱞᱤ ᱠᱚ ᱞᱟᱹᱭ ᱛᱟᱵᱚᱱ ᱯᱮ᱾ ᱦᱮᱸ, ᱡᱚᱦᱟᱨ ᱜᱮ᱾ ᱦᱮᱞᱳ᱾ ᱦᱮᱸ, ᱢᱟ ᱞᱟᱹᱭ ᱛᱟᱵᱚᱱ ᱢᱮ᱾ ᱟᱪᱪᱷᱟ, ᱛᱮᱦᱮᱧᱟᱜ ᱱᱚᱣᱟ ᱟᱠᱷᱲᱟ ᱨᱮᱱᱟᱜ ᱡᱟᱦᱟᱸᱭ ᱥᱟᱯᱲᱟᱣ ᱟᱠᱟᱫ ᱛᱟᱵᱚᱱᱟᱭ ᱢᱟᱱᱚᱛᱟᱱ ᱜᱚᱢᱠᱮ ᱥᱨᱤᱯᱚᱛᱤ ᱵᱟᱹᱵᱩ, ᱟᱨ ᱛᱮᱦᱮᱧ ᱜᱟᱞᱚᱪᱤᱭᱟᱹ ᱡᱟᱦᱟᱸᱭ ᱢᱩᱬᱩᱫ ᱜᱟᱞᱚᱪᱤᱭᱟᱹ ᱞᱮᱠᱟᱛᱮ ᱛᱟᱦᱮᱸᱭᱟᱭ ᱠᱚᱞᱮᱱᱫᱨᱚᱱᱟᱛᱷ ᱢᱟᱱᱰᱤ ᱜᱚᱢᱠᱮ, ᱟᱨ ᱱᱚᱰᱮ ᱟᱭᱢᱟ ᱢᱟᱪᱮᱫ ᱢᱟᱪᱮᱛᱟᱹᱱᱤ, ᱟᱭᱢᱟ ᱯᱟᱹᱨᱥᱤ ᱜᱟᱹᱠᱷᱩᱲᱤᱭᱟᱹ ᱠᱚ ᱦᱮᱱᱟᱜ ᱠᱚᱣᱟ᱾ ᱥᱟᱱᱟᱢ ᱠᱚᱜᱮ ᱤᱧ ᱯᱟᱦᱴᱟ ᱠᱷᱚᱱᱟᱜ ᱢᱟᱹᱱ ᱡᱚᱦᱟᱨ᱾ ᱤᱧᱟᱹᱜ ᱢᱤᱫᱴᱟᱝ ᱦᱩᱰᱤᱧ ᱢᱟᱪᱷᱟ ᱢᱤᱫᱴᱟᱝ ᱵᱟᱲᱟᱭ ᱨᱮᱱᱟᱜ ᱛᱟᱦᱮᱸ ᱠᱟᱱ ᱛᱤᱧᱟ᱾ ᱚᱱᱟ ᱦᱩᱭᱩᱜ ᱠᱟᱱᱟ ᱡᱮ ᱵᱟᱝᱞᱟ ᱯᱟᱹᱨᱥᱤ ᱨᱮ ᱡᱮᱞᱮᱠᱟ ᱧᱮᱞᱚᱜ ᱠᱟᱱᱟ, ᱱᱚᱜᱼᱚᱭ ᱡᱟᱦᱟᱸ ᱴᱟᱨᱢᱳᱞᱚᱡᱤ ᱤᱫᱤ ᱠᱟᱛᱮ ᱵᱚᱱ ᱜᱟᱞᱢᱟᱨᱟᱣ ᱠᱟᱱᱟ, ᱯᱟᱹᱨᱥᱤ ᱤᱫᱤ ᱠᱟᱛᱮ ᱵᱚᱱ ᱜᱟᱯᱟᱞᱢᱟᱨᱟᱣ ᱠᱟᱱᱟ, ᱛᱚ ᱱᱚᱣᱟ ᱢᱮᱛᱷᱚᱰ, ᱡᱟᱦᱟᱸ ᱛᱤᱱᱟᱹᱜ ᱢᱮᱛᱷᱚᱰ ᱨᱮᱱᱟᱜ ᱵᱚᱱ ᱞᱟᱹᱭᱮᱜᱼᱟ ᱱᱚᱰᱮ, ᱟᱵᱚ ᱵᱚᱱ ᱜᱟᱞᱚᱪ ᱠᱮᱜᱼᱟ, ᱠᱚᱞᱮᱱᱫᱨᱚ ᱵᱟᱹᱵᱩᱭ ᱞᱟᱹᱭ ᱠᱮᱜᱼᱟ ᱟᱢᱫᱟ ᱜᱮ᱾ ᱛᱚ ᱱᱚᱣᱟ ᱵᱮᱜᱚᱨ ᱢᱤᱫᱴᱮᱱ ᱵᱟᱝᱞᱟ ᱠᱚᱨᱮ ᱡᱮ ᱧᱮᱞ ᱦᱩᱭ ᱠᱟᱱ ᱜᱮᱭᱟ ᱡᱮ ᱚᱱᱩᱥᱚᱝᱜᱚ ᱱᱤᱥᱯᱚᱱᱱᱚ ᱥᱚᱵᱫᱚ ᱢᱮᱱᱛᱮ ᱢᱤᱫᱴᱮᱱ ᱴᱟᱨᱢ ᱟᱠᱚᱣᱟᱜ ᱢᱮᱱᱟᱜ ᱛᱟᱠᱚᱣᱟ, ᱚᱱᱩᱥᱚᱝᱜᱚ ᱱᱤᱥᱯᱚᱱᱱᱚ ᱥᱚᱵᱫᱚ᱾ ᱟᱪᱪᱷᱟ, ᱱᱚᱝᱠᱟᱱᱟᱜ ᱠᱤ ᱟᱵᱚ ᱵᱟᱝᱞᱟ ᱨᱮ, ᱥᱟᱱᱛᱟᱲ ᱨᱮ ᱚᱱᱠᱟᱱᱟᱜ ᱡᱟᱦᱟᱱᱟᱜ ᱵᱟᱹᱱᱩᱜ ᱟᱱᱟ? ᱥᱮ ᱚᱱᱟ ᱢᱮᱛᱷᱚᱰ ᱠᱤ ᱟᱵᱚ ᱥᱟᱱᱛᱟᱲ ᱨᱮ ᱵᱟᱵᱚᱱ ᱮᱯᱞᱟᱭ ᱫᱟᱲᱮᱭᱟᱜᱼᱟ? ᱡᱮᱢᱚᱱ ᱵᱟᱝᱞᱟ ᱨᱮᱱᱟᱜ ᱚᱱᱟ ᱠᱚᱨᱮᱱᱟᱜ ᱡᱟᱦᱟᱸ ᱠᱚ ᱢᱮᱱᱟᱜᱼᱟ, ᱫᱚᱭᱛᱚ ᱥᱚᱵᱫᱚ ᱦᱮᱱᱟᱜᱼᱟ, ᱵᱟ ᱫᱷᱚᱱᱟᱛᱢᱚᱠ ᱥᱚᱵᱫᱚ ᱦᱮᱱᱟᱜᱼᱟ, ᱵᱟ ᱡᱟᱦᱟᱸ ᱚᱱᱩᱠᱟᱨ ᱥᱚᱵᱫᱚ ᱠᱚ ᱦᱮᱱᱟᱜᱼᱟ, ᱱᱚᱝᱠᱟᱱᱟᱜ ᱥᱚᱵᱫᱚ ᱛᱚ ᱧᱮᱞ ᱞᱮᱠᱷᱟᱱ ᱵᱚᱱ ᱟᱵᱚᱣᱟᱜ ᱥᱟᱱᱛᱟᱲ ᱨᱮᱦᱚᱸ ᱯᱨᱚᱪᱩᱨ ᱦᱮᱱᱟᱜᱼᱟ᱾ ᱛᱟᱦᱞᱮ ᱱᱚᱜᱼᱚᱭ ᱡᱮ ᱯᱟᱹᱱᱟᱹᱨᱥᱤ ᱨᱮ ᱱᱚᱣᱟ ᱢᱮᱛᱷᱚᱰ ᱠᱤ ᱟᱵᱚ ᱵᱟᱵᱚᱱ ᱮᱯᱞᱟᱭ ᱫᱟᱲᱮᱭᱟᱜᱼᱟ? ᱱᱚᱣᱟ ᱡᱟᱦᱟᱸ ᱛᱩᱨᱩᱭ ᱜᱚᱴᱟᱝ ᱢᱮᱱᱟᱜᱼᱟ ᱱᱟᱦᱟᱜ ᱡᱟᱦᱟᱸ ᱢᱮᱛᱷᱚᱰ ᱠᱚ, ᱚᱱᱟ ᱢᱮᱛᱷᱚᱰ ᱵᱮᱜᱚᱨ ᱠᱤ ᱱᱚᱣᱟ ᱢᱮᱛᱷᱚᱰ ᱵᱟᱵᱚᱱ ᱮᱯᱞᱟᱭ ᱫᱟᱲᱮᱭᱟᱜᱼᱟ? ᱟᱫᱚ ᱚᱱᱟᱜᱮ ᱢᱟᱱᱚᱛᱟᱱ ᱠᱚᱞᱮᱱᱫᱨᱚ ᱜᱚᱢᱠᱮ ᱢᱮᱱᱟᱭᱟ ᱟᱨ ᱥᱟᱞᱮᱱ ᱵᱟᱹᱵᱩ ᱢᱮᱱᱟᱭᱟ, ᱡᱩᱫᱤ ᱠᱤᱱ ᱞᱟᱹᱭ ᱯᱟᱥᱱᱟᱣ ᱠᱮᱭᱟ ᱱᱚᱣᱟ ᱵᱟᱵᱚᱫ ᱛᱮ, ᱵᱷᱟᱜᱮ ᱠᱚᱜᱼᱟ᱾ ᱵᱷᱟᱹᱜᱤ, ᱡᱚᱛᱷᱟᱛ ᱠᱩᱠᱞᱤᱢ ᱫᱚᱦᱚ ᱟᱠᱟᱫ ᱛᱟᱵᱚᱱᱟ᱾ ᱟᱫᱚ ᱵᱷᱟᱹᱜᱤ ᱠᱟᱛᱷᱟᱢ ᱞᱟᱹᱭ ᱠᱟᱫᱟ, ᱱᱚᱣᱟ ᱢᱮᱱᱟᱜ ᱛᱟᱵᱚᱱᱟ᱾ ᱚᱱᱟ ᱦᱚᱸ ᱢᱮᱱᱟᱜᱼᱟ, ᱚᱱᱠᱟ ᱛᱮᱦᱚᱸ, ᱢᱩᱛᱟᱹᱨᱤ ᱟᱲᱟᱝ ᱡᱟᱦᱟᱸ, ᱦᱮᱸ? ᱢᱩᱛᱟᱹᱨᱤ ᱟᱲᱟᱝ ᱠᱚ᱾ ᱦᱳᱭ, ᱦᱳᱭ, ᱵᱟᱝ, ᱵᱟᱵᱞᱩ ᱵᱟᱹᱵᱩ ᱫᱚ ᱮᱴᱟᱜ ᱡᱤᱱᱤᱥᱮ ᱞᱟᱹᱭ ᱞᱟᱹᱜᱤᱫᱚᱜ ᱠᱟᱱᱟ᱾ ᱚᱠᱟᱴᱟᱜ ᱢᱮᱱᱫᱟ? ᱩᱱᱤ ᱫᱚᱭ ᱞᱟᱹᱭ ᱞᱟᱹᱜᱤᱫᱚᱜ ᱠᱟᱱᱟ, ᱡᱟᱦᱟᱸ ᱠᱚ ᱱᱮᱪᱟᱨᱟᱞ ᱥᱟᱰᱮ ᱞᱮᱠᱟᱛᱮ ᱟᱹᱲᱟᱹ ᱜᱟᱵᱟᱱ ᱟᱠᱟᱱ, ᱚᱱᱠᱟᱱᱟᱜ ᱦᱚᱸ ᱟᱵᱚ ᱥᱟᱱᱛᱟᱲᱤ ᱛᱮᱫᱚ ᱵᱚᱱ ᱚᱱᱟ ᱢᱮᱛᱷᱚᱰ ᱛᱮᱵᱚᱱ ᱮᱯᱞᱟᱭ ᱫᱟᱲᱮᱭᱟᱜᱼᱟ ᱥᱮ ᱵᱟᱝ? ᱤᱧᱟᱹᱜ ᱢᱮᱱ ᱫᱚ ᱮᱠᱫᱚᱢ ᱪᱮᱫᱟᱜ ᱵᱟᱢ ᱮᱯᱞᱟᱭᱟ? ᱞᱟᱹᱠᱛᱤ ᱨᱮᱫᱚ ᱡᱚᱛᱚ ᱜᱮᱵᱚᱱ ᱮᱯᱞᱟᱭᱟ᱾ ᱟᱵᱚ ᱡᱟᱦᱟᱸ ᱠᱚ ᱟᱹᱨᱤᱵᱟᱸᱫᱤ ᱟᱠᱟᱫ, ᱚᱱᱟ ᱦᱚᱸᱵᱚᱱ ᱤᱭᱟᱹᱭᱟ᱾ ᱟᱵᱚᱣᱟᱜ ᱫᱚ ᱟᱨᱚ ᱚᱱᱟ ᱠᱷᱚᱱ ᱦᱚᱸ ᱡᱩᱴᱤᱡ ᱫᱟᱲᱮᱭᱟᱜᱼᱟ ᱛᱚ᱾ ᱟᱵᱚ ᱫᱚ ᱟᱨᱚ ᱠᱚ ᱞᱟᱹᱭ ᱫᱟᱵᱚᱱ ᱥᱮ, ᱟᱵᱚ ᱫᱚ ᱥᱟᱱᱛᱟᱲᱤ ᱯᱟᱹᱨᱥᱤ ᱫᱚ ᱦᱩᱭᱩᱜ ᱠᱟᱱᱟ ᱱᱮᱪᱟᱨᱟᱞ ᱞᱮᱝᱜᱩᱭᱮᱡᱽ ᱥᱮ ᱱᱮᱪᱟᱨ ᱠᱷᱚᱱ ᱜᱮ ᱵᱟᱹᱲᱛᱤ ᱡᱤᱱᱤᱥ ᱵᱚᱱ ᱧᱟᱢ ᱟᱠᱟᱫᱟ᱾ ᱮᱠᱫᱚᱢ, ᱟᱵᱚ ᱛᱚ ᱚᱨᱤᱡᱤᱱᱟᱞᱤᱴᱤ ᱱᱚᱰᱮ ᱜᱮ ᱛᱚ ᱢᱮᱱᱟᱜᱼᱟ᱾ ᱚᱱᱟ ᱟᱹᱰᱤ ᱵᱷᱟᱹᱜᱤ, ᱵᱟᱵᱞᱩ ᱵᱟᱹᱵᱩ ᱴᱷᱤᱠ ᱜᱮ ᱞᱟᱹᱭ ᱠᱮᱫᱟ᱾ ᱚᱱᱟ ᱫᱚ ᱵᱟᱵᱚᱱ ᱦᱟᱛᱟᱣ ᱫᱟᱲᱮᱭᱟᱜ ᱚᱱᱠᱟᱱ ᱠᱳᱱᱳ ᱠᱟᱛᱷᱟ ᱫᱚ ᱵᱟᱝ ᱠᱟᱱᱟ, ᱦᱟᱛᱟᱣ ᱟᱵᱚᱱ᱾ ᱦᱮᱸ, ᱦᱮᱸ᱾ ᱟᱢ ᱡᱟᱦᱟᱸᱢ ᱞᱟᱹᱭ ᱠᱮᱫ, ᱩᱱᱠᱩᱣᱟᱜ ᱮᱠᱟᱰᱮᱢᱤ ᱡᱟᱦᱟᱸ ᱢᱮᱛᱷᱚᱰ ᱠᱚ ᱮᱯᱞᱟᱭ ᱠᱮᱫᱟ, ᱚᱱᱟ ᱥᱟᱶᱛᱮ ᱟᱵᱚ ᱫᱚ ᱡᱩᱴᱤᱡ ᱢᱟ ᱟᱢᱫᱟ ᱜᱮᱢ ᱡᱩᱴᱤᱡ ᱫᱟᱲᱮᱭᱟᱜᱼᱟ᱾ ᱡᱩᱴᱤᱡ ᱛᱮᱫᱚ ᱤᱭᱟᱹ ᱫᱚ ᱵᱟᱹᱱᱩᱜ, ᱵᱟᱹᱲᱤᱡ ᱫᱚ ᱵᱟᱹᱱᱩᱜᱼᱟ᱾ ᱦᱮᱸ᱾ ᱡᱩᱴᱤᱡᱟᱜ ᱜᱮᱭᱟᱵᱚᱱ, ᱞᱟᱹᱠᱛᱤ ᱨᱮᱫᱚ ᱡᱩᱴᱤᱡᱟᱵᱚᱱ᱾ ᱴᱷᱤᱠ ᱜᱮᱭᱟ᱾ ᱟᱨ ᱦᱮᱸ, ᱟᱨ ᱡᱩᱫᱤ ᱡᱟᱦᱟᱸᱭᱟᱜ ᱡᱟᱦᱟᱱᱟᱜ ᱢᱮᱱ ᱨᱮᱭᱟᱜ ᱢᱮᱱᱟᱜ ᱠᱷᱟᱱ ᱞᱟᱹᱭ ᱛᱟᱵᱚᱱ ᱯᱮ᱾ ᱞᱟᱹᱭ ᱡᱩᱴᱤᱡ ᱨᱮᱱᱟᱜ ᱵᱟᱝᱠᱷᱟᱱ ᱠᱩᱠᱞᱤ ᱨᱮᱱᱟᱜ ᱡᱟᱦᱟᱸ ᱜᱮ᱾ ᱟᱪᱪᱷᱟ, ᱢᱤᱫᱴᱮᱡ ᱠᱟᱛᱷᱟ ᱱᱚᱰᱮᱧ ᱞᱟᱹᱭᱟ, ᱡᱮᱞᱮᱠᱟ ᱟᱵᱚ ᱫᱚ ᱥᱟᱱᱛᱟᱲ ᱦᱚᱲ ᱫᱚ ᱥᱟᱱᱟᱢᱟᱜ ᱡᱤᱱᱤᱥ ᱠᱚ ᱞᱟᱫᱮ ᱟᱠᱟᱫ ᱵᱚᱱᱟ᱾ ᱡᱮᱞᱮᱠᱟ ᱤᱝᱨᱮᱡᱽ ᱠᱚ ᱛᱟᱦᱮᱸ ᱠᱟᱱ ᱡᱚᱠᱷᱟᱡ ᱢᱤᱫᱴᱮᱡ ᱢᱚᱡᱽ ᱠᱚ ᱠᱟᱹᱢᱤ ᱠᱮᱫᱟ, ᱚᱞᱚᱜ ᱯᱟᱲᱦᱟᱜ ᱠᱚ ᱪᱮᱫ ᱟᱫ ᱵᱚᱱᱟ, ᱟᱨ ᱥᱚᱸᱜᱮ ᱥᱚᱸᱜᱮ ᱛᱮ ᱟᱠᱚᱣᱟᱜ ᱞᱤᱯᱤ ᱦᱚᱸᱠᱚ ᱮᱢᱟᱜ ᱵᱚᱱᱟ᱾ ᱴᱷᱤᱠ ᱜᱮᱭᱟ, ᱤᱱᱟᱹ ᱠᱟᱛᱮ ᱤᱱᱰᱤᱯᱮᱱᱰᱮᱱᱥ ᱦᱩᱭ ᱮᱱᱟ, ᱪᱟᱞᱟᱣ ᱮᱱᱟ ᱠᱚ, ᱤᱱᱰᱤᱯᱮᱱᱰᱮᱱᱥ ᱦᱩᱭ ᱠᱟᱛᱮ ᱪᱮᱫ ᱪᱤᱠᱟᱹᱭᱮᱱᱟ? ᱵᱷᱟᱨᱚᱛ ᱥᱚᱨᱠᱟᱨ ᱫᱚ ᱢᱤᱫᱴᱮᱡ ᱤᱢᱯᱞᱟᱭᱰ ᱥᱮ ᱯᱷᱨᱤᱰᱚᱢ ᱮ ᱮᱢᱟᱜ ᱵᱚᱱᱟ ᱥᱮ ᱤᱢᱯᱳᱡᱽ ᱠᱮᱫᱟ ᱡᱮ ᱟᱯᱮ ᱫᱚ ᱡᱟᱦᱟᱸ ᱨᱮᱜᱮ ᱢᱮᱱᱟᱜ ᱯᱮ, ᱵᱤᱦᱟᱨ ᱨᱮᱫᱚ ᱫᱮᱵᱽᱱᱟᱜᱚᱨᱤ ᱢᱮᱱᱟᱜᱼᱟ, ᱩᱥᱠᱳ ᱞᱤᱠᱷᱤᱭᱮ, ᱵᱟᱝᱜᱟᱞ ᱨᱮ ᱵᱟᱝᱞᱟ, ᱩᱲᱤᱥᱥᱟ ᱨᱮ ᱩᱲᱤᱭᱟ, ᱟᱥᱟᱢ ᱨᱮ ᱞᱮᱠᱟ, ᱩᱱᱠᱩ ᱫᱚ ᱢᱤᱫ ᱞᱮᱠᱟᱱ ᱠᱚ ᱪᱚᱭᱮᱥ ᱠᱚ ᱮᱢᱟᱜ ᱵᱚᱱᱟ ᱥᱮ ᱵᱟᱝ, ᱤᱧ ᱜᱤᱫᱽᱨᱟᱹ ᱜᱤᱧ ᱛᱟᱦᱮᱸ ᱠᱟᱱᱟ, ᱩᱱ ᱡᱚᱠᱷᱚᱱ ᱫᱚ ᱵᱟᱹᱧ ᱫᱤᱥᱟᱹᱭᱟ ᱩᱱᱟᱹᱜ ᱫᱚ, ᱢᱮᱱᱠᱷᱟᱱ ᱢᱤᱫᱴᱮᱡ ᱠᱚᱢᱯᱟᱞᱥᱚᱱ ᱦᱩᱭᱱᱟ ᱵᱚᱞᱮ ᱡᱟᱦᱟᱸ ᱨᱮᱜᱮ ᱢᱮᱱᱟᱜ ᱯᱮ ᱨᱤᱡᱤᱱᱟᱞ ᱞᱮᱝᱜᱩᱭᱮᱡᱽ ᱛᱮ ᱚᱞ ᱯᱮ᱾ ᱟᱨ ᱤᱱᱟᱹ ᱛᱟᱭᱚᱢ ᱩᱱᱟᱹᱜ ᱫᱤᱱ ᱵᱟᱫ ᱢᱤᱫᱴᱮᱡ ᱱᱟᱣᱟ ᱞᱤᱯᱤ ᱟᱵᱚ ᱵᱚᱱ ᱟᱹᱜᱩ ᱠᱮᱫᱟ᱾ ᱟᱨ ᱱᱤᱛ ᱵᱚᱱ ᱟᱹᱜᱩ ᱠᱮᱫ ᱛᱮ ᱚᱱᱟ ᱵᱚᱱ ᱠᱩᱨᱩᱢᱩᱴᱩ ᱵᱮᱣᱦᱟᱨ᱾ ᱟᱫᱚ ᱱᱚᱣᱟ ᱦᱚᱸ ᱵᱩᱡᱷᱟᱹᱣ ᱞᱮᱠ ᱠᱟᱱ ᱛᱟᱵᱚᱱᱟ ᱥᱟᱱᱟᱢ ᱦᱚᱲ, ᱵᱚᱞᱮ ᱥᱚᱢᱚᱭ ᱞᱮᱠᱟᱛᱮ ᱟᱵᱚ ᱫᱚ ᱟᱭᱢᱟ ᱞᱮᱠᱟᱱ ᱡᱤᱱᱤᱥ ᱵᱚᱫᱚᱞ ᱟᱠᱟᱱ ᱛᱟᱵᱚᱱᱟ᱾ ᱱᱚᱣᱟ ᱱᱟᱣᱟ ᱞᱤᱯᱤ ᱦᱮᱡ ᱟᱠᱟᱱᱟ, ᱟᱵᱚᱣᱟᱜ ᱠᱟᱱᱟ, ᱟᱵᱚᱨᱮᱱ ᱦᱚᱲᱮ ᱚᱞ ᱠᱟᱫᱟ, ᱟᱹᱰᱤ ᱵᱷᱟᱜᱮ᱾ ᱢᱮᱱᱠᱷᱟᱱ ᱱᱚᱣᱟ ᱠᱚ ᱥᱟᱱᱟᱢ ᱦᱚᱲ ᱮᱠᱥᱮᱯᱴ ᱞᱟᱹᱜᱤᱫ ᱥᱚᱢᱚᱭ ᱞᱟᱜᱟᱜᱼᱟ᱾ ᱟᱫᱚ ᱥᱚᱢᱚᱭ ᱮᱢᱟ ᱠᱚ ᱞᱮᱠ ᱠᱟᱱᱟ ᱥᱟᱱᱟᱢ ᱦᱚᱲ ᱜᱮ, ᱦᱤᱱᱫᱤ ᱣᱟᱞᱟ ᱦᱚᱸ, ᱵᱟᱝᱞᱟ ᱣᱟᱞᱟ ᱦᱚᱸ, ᱩᱲᱤᱭᱟ ᱣᱟᱞᱟ ᱦᱚᱸ, ᱪᱮᱫ ᱫᱚ ᱥᱟᱱᱟᱢ ᱠᱚ ᱴᱟᱭᱤᱢ ᱡᱟᱹᱨᱩᱲ ᱟᱠᱚᱣᱟ᱾ ᱟᱪᱪᱷᱟ, ᱤᱱ ᱫᱟ ᱢᱤᱱ ᱴᱟᱭᱤᱢ, ᱚᱠᱟᱛᱮ, ᱚᱠᱟᱴᱟᱜ ᱡᱟᱦᱟᱸ ᱞᱤᱯᱤ ᱛᱮᱜᱮ ᱥᱟᱱᱛᱷᱟᱞᱤ ᱛᱮ ᱚᱞ ᱟᱠᱟᱱ ᱠᱷᱟᱡ, they are of great value and ᱟᱵᱚ ᱫᱚ ᱚᱱᱟ ᱫᱚ ᱦᱮᱨᱤᱴᱮᱡᱽ ᱠᱟᱱᱟ᱾ ᱮᱠᱮᱱ ᱮᱠᱮᱱ ᱚᱞ ᱫᱚ ᱵᱟᱝ ᱠᱟᱱᱟ, ᱚᱱᱟ ᱫᱚ ᱢᱤᱫᱴᱮᱡ ᱵᱩᱡᱷᱟᱹᱣ ᱯᱮ, ᱟᱵᱚᱣᱟᱜ ᱞᱤᱴᱟᱨᱮᱪᱟᱨ ᱠᱟᱱᱟ᱾ ᱞᱤᱴᱟᱨᱮᱪᱟᱨ, it doesn't matter ᱚᱠᱟᱴᱟᱜ ᱞᱤᱯᱤ ᱛᱮᱠᱚ ᱚᱞ ᱟᱠᱟᱫᱟ᱾ ᱟᱫᱚ ᱚᱱᱟ ᱫᱚ ᱩᱱᱠᱩ, it should be respected, ᱡᱟᱦᱟᱸᱴᱟᱜ ᱞᱤᱯᱤ ᱛᱮᱜᱮ ᱠᱚ ᱚᱞ ᱟᱠᱟᱫᱟ, ᱤᱱᱠᱞᱩᱰᱤᱝ ᱤᱝᱨᱮᱡᱤ ᱞᱤᱯᱤ ᱛᱮ ᱩᱱᱠᱩ ᱢᱤᱥᱚᱱ ᱨᱮᱱ ᱠᱚ ᱚᱞ ᱵᱟᱲᱟ ᱠᱟᱜ ᱠᱷᱟᱱ, ᱚᱱᱟ ᱦᱚᱸ they part of our culture and heritage. ᱛᱚ ᱚᱱᱟ ᱫᱚ they should have a place in our literature. ᱟᱨ ᱤᱵᱷᱮᱱᱪᱩᱭᱮᱞᱤ ᱪᱮᱠᱟ ᱪᱮᱫ ᱦᱩᱭᱩᱜᱼᱟ? ᱤᱵᱷᱮᱱᱪᱩᱭᱮᱞᱤ ᱫᱚ ᱱᱚᱣᱟ ᱦᱩᱭᱩᱜᱼᱟ, ᱚᱠᱟᱴᱟᱜ ᱞᱤᱯᱤ ᱢᱮᱡᱚᱨᱤᱴᱤ ᱦᱚᱲ ᱠᱚ ᱵᱮᱣᱦᱟᱨᱟ, ᱤᱱᱟᱹᱜᱮ ᱛᱟᱦᱮᱱᱟ᱾ ᱠᱟᱹᱱᱩᱱ ᱵᱮᱱᱟᱣ ᱠᱟᱛᱮ ᱡᱟᱜᱮ ᱠᱚ ᱵᱮᱱᱟᱣ ᱫᱟ, ᱵᱮᱱᱟᱣ ᱠᱟᱱᱟ ᱴᱷᱤᱠ ᱜᱮᱭᱟ, ᱢᱮᱱᱠᱷᱟᱱ ᱤᱵᱷᱮᱱᱪᱩᱭᱮᱞᱤ ᱫᱚ ᱤᱭᱩᱥᱮᱡᱽ ᱚᱠᱟᱴᱟᱜ ᱦᱟᱸᱜ ᱞᱤᱯᱤ ᱢᱮᱡᱚᱨᱤᱴᱤ ᱦᱚᱲ ᱠᱚ ᱵᱮᱣᱦᱟᱨ ᱛᱟᱵᱚᱱᱟ, ᱚᱱᱟᱜᱮ ᱵᱚᱞᱮ ᱥᱛᱷᱟᱯᱤᱛ ᱦᱩᱭᱩᱜᱼᱟ ᱯᱟᱨᱢᱟᱱᱮᱱᱴ᱾ ᱟᱫᱚ ᱤᱱ ᱫᱟ ᱢᱤᱱ ᱴᱟᱭᱤᱢ ᱟᱵᱚ ᱵᱚᱱ ᱞᱟᱹᱲᱦᱟᱹᱭ ᱠᱟᱱᱟ, ᱡᱷᱟᱜᱽᱲᱟᱜ ᱠᱟᱱᱟ ᱟᱱᱱᱮᱥᱮᱥᱟᱨᱤ, ᱚᱱᱟ ᱨᱮᱭᱟᱜ ᱫᱚᱨᱠᱟᱨ ᱜᱮ ᱵᱟᱹᱱᱩᱜᱼᱟ᱾ ᱟᱫᱚ ᱟᱵᱚ ᱫᱚ ᱱᱤᱛ ᱦᱚᱸ ᱵᱨᱚᱰ ᱢᱟᱭᱤᱱᱰᱮᱰ ᱦᱩᱭᱩᱜ ᱞᱮᱠ ᱠᱟᱱᱟ᱾ ᱡᱟᱦᱟᱸᱴᱟᱜ ᱞᱤᱯᱤ ᱛᱮᱜᱮ ᱚᱞ ᱠᱟᱱ, they are part of our culture and literature. ᱟᱫᱚ ᱱᱚᱜᱼᱚ ᱱᱚᱣᱟ ᱠᱟᱛᱷᱟ ᱟᱵᱚ ᱩᱱᱟᱹᱜ ᱵᱟᱵᱚᱱ ᱵᱩᱡᱷᱟᱹᱣ ᱠᱟᱫᱟ ᱥᱟᱯᱷᱟ ᱥᱟᱯᱷᱟ ᱛᱮ᱾ ᱴᱟᱴᱠᱟ ᱵᱚᱱ ᱢᱮᱱᱫᱟ ᱵᱚᱞᱮ ᱱᱚᱣᱟ ᱦᱩᱭᱩᱜ ᱞᱮᱠ ᱠᱟᱱᱟ, ᱚᱱᱠᱟ ᱫᱚ ᱵᱟᱝ ᱦᱩᱭᱩᱜᱼᱟ᱾ ᱱᱚᱣᱟ ᱫᱚ ᱡᱟᱦᱟᱸ ᱥᱚᱢᱟᱡᱽ ᱥᱮ ᱥᱳᱥᱟᱭᱴᱤ ᱨᱮᱭᱟᱜ ᱰᱮᱵᱷᱞᱚᱯᱢᱮᱱᱴ ᱯᱨᱚᱜᱨᱮᱥ ᱨᱮᱭᱟᱜ, ᱚᱱᱟ ᱫᱚ ᱟᱹᱰᱤ ᱚᱠᱛᱮ ᱞᱟᱜᱟᱜᱼᱟ᱾ ᱟᱨ ᱟᱵᱚ ᱢᱟ ᱢᱤᱫ ᱞᱮᱠᱟ ᱚᱞᱨᱮᱰᱤ ᱵᱚᱱ ᱛᱟᱭᱚᱢ ᱜᱮ᱾ ᱡᱮᱞᱮᱠᱟ ᱣᱮᱥᱴᱟᱨᱱ ᱠᱟᱱᱴᱨᱤ ᱨᱮ ᱧᱮᱞ ᱯᱮ, ᱮᱴᱟᱜ ᱮᱴᱟᱜ ᱦᱚᱲ ᱪᱮᱫ ᱠᱚᱪᱚ ᱞᱤᱯᱤ ᱢᱮᱱᱟᱜ ᱛᱮᱠᱚ ᱚᱞ ᱟᱠᱟᱫᱟ, ᱚᱱᱟ ᱨᱮᱭᱟᱜ ᱡᱟᱭᱜᱟ ᱜᱮ ᱪᱟᱵᱟᱭᱮᱱᱟ᱾ ᱟᱨ ᱱᱤᱛ ᱫᱚ ᱟᱵᱚ ᱮᱥᱴᱟᱵᱞᱤᱥ ᱦᱚᱸ ᱟᱹᱣᱨᱤ ᱵᱚᱱ ᱮᱥᱴᱟᱵᱞᱤᱥ ᱨᱮ, ᱚᱱᱟ ᱨᱮ ᱟᱱᱱᱮᱥᱮᱥᱟᱨᱤ ᱞᱚᱴ ᱚᱯᱷ ᱴᱟᱭᱤᱢ ᱵᱚᱱ ᱣᱮᱥᱴ ᱮᱫᱟ᱾ ᱟᱫᱚ ᱱᱚᱜᱼᱚ ᱱᱟ ᱢᱤᱫᱴᱮᱱ ᱯᱚᱭᱮᱱᱴ ᱤᱧ ᱞᱟᱹᱭ ᱟᱯᱮ ᱠᱟᱱᱟ, ᱤᱧᱟᱹᱜ ᱞᱟᱢᱵᱟ ᱞᱟᱭᱤᱯᱷ ᱨᱮ ᱧᱮᱞ ᱵᱟᱲᱟ ᱠᱟᱛᱮ, ᱯᱨᱮᱠᱴᱤᱠᱟᱞ ᱡᱤᱱᱤᱥ, ᱯᱨᱮᱠᱴᱤᱠᱟᱞ ᱡᱤᱱᱤᱥ᱾ ᱮᱵᱷᱮᱱ ᱠᱚᱞᱮᱱ ᱱᱚᱣᱟ ᱫᱚ ᱟᱡ ᱜᱮ ᱠᱷᱚᱵᱚᱨ᱾ ᱢᱤᱱ ᱴᱟᱭᱤᱢ ᱥᱟᱱᱟᱢ ᱦᱚᱲ ᱨᱮᱥᱯᱮᱠᱴ ᱠᱚ ᱞᱮᱠ ᱠᱟᱱᱟ, ᱡᱟᱦᱟᱸᱴᱟᱜ ᱞᱤᱯᱤ ᱛᱮᱜᱮ ᱠᱚ ᱚᱞ, ᱟᱸᱡᱚᱢ ᱦᱚᱸ ᱟᱸᱡᱚᱢ ᱞᱮᱠ ᱠᱟᱱᱟ ᱩᱱᱠᱩᱣᱟᱜ ᱠᱟᱛᱷᱟ᱾ ᱟᱫᱚ ᱱᱤᱛ ᱢᱟ ᱱᱚᱣᱟ ᱥᱤᱪᱩᱭᱮᱥᱚᱱ ᱢᱮᱱᱟᱜᱼᱟ, ᱢᱤᱫ ᱢᱤᱴᱤᱝ ᱨᱮ ᱵᱟᱵᱚᱱ ᱫᱩᱲᱩᱵ ᱫᱟᱲᱮᱭᱟᱜᱼᱟ, ᱡᱩᱫᱟᱹ ᱡᱩᱫᱟᱹ ᱚᱞᱚᱜ ᱦᱚᱲ᱾ ᱟᱫᱚ ᱚᱱᱟ ᱫᱚ ᱟᱹᱰᱤ ᱵᱷᱟᱵᱽᱱᱟ ᱨᱮᱭᱟᱜ ᱠᱟᱛᱷᱟ ᱠᱟᱱᱟ᱾ ᱟᱹᱰᱤ ᱟᱹᱰᱤ ᱥᱟᱨᱦᱟᱣ ᱢᱟᱱᱚᱛᱟᱱ ᱫᱷᱚᱱᱤ ᱥᱚᱨᱮᱱ ᱜᱚᱢᱠᱮ, ᱟᱡᱟᱜ ᱫᱤᱥ ᱦᱩᱫᱤᱥᱮ ᱞᱟᱹᱭ ᱟᱸᱡᱚᱢᱟᱫ ᱵᱚᱱᱟᱭ᱾ ᱱᱤᱛᱚᱜᱟᱜ ᱚᱠᱛᱚ ᱨᱮ ᱡᱟᱦᱟᱸ ᱢᱤᱫ ᱟᱱᱟᱴ ᱠᱟᱱ ᱜᱮᱭᱟ, ᱡᱚᱠᱷᱚᱱ ᱵᱷᱟᱨᱚᱛ ᱯᱷᱩᱨᱜᱟᱹᱞ ᱮᱱᱟ, ᱟᱭᱢᱟ ᱜᱟᱱ ᱪᱤᱠᱤᱛᱮ ᱟᱵᱚᱣᱟᱜ ᱥᱟᱱᱛᱟᱲᱤ ᱥᱟᱶᱦᱮᱫ ᱪᱟᱨᱪᱟᱣ ᱮᱦᱚᱵ ᱞᱮᱱᱟ, ᱱᱤᱛᱚᱜ ᱦᱚᱸ ᱪᱟᱨᱪᱟᱜ ᱠᱟᱱ ᱜᱮᱭᱟ᱾ ᱵᱟᱹᱭ ᱵᱟᱹᱭ ᱛᱮ ᱥᱟᱱᱟᱢ ᱠᱚᱜᱮ ᱢᱤᱫᱴᱮᱱ ᱪᱤᱠᱤ ᱨᱮᱵᱚᱱ ᱦᱤᱡᱩᱜᱼᱟ᱾ ᱢᱤᱫ ᱫᱤᱱ ᱛᱮᱫᱚ ᱦᱚᱭᱛᱳ ᱵᱟᱝᱵᱚᱱ ᱦᱮᱡ ᱫᱟᱲᱮᱭᱟᱜᱼᱟ, ᱢᱮᱱᱠᱷᱟᱱ ᱡᱷᱚᱛᱚ ᱦᱚᱲᱟᱜ ᱠᱩᱨᱩᱢᱩᱴᱩ ᱛᱟᱦᱮᱱᱟ ᱟᱵᱚᱣᱟᱜ ᱥᱟᱶᱦᱮᱫ, ᱟᱵᱚᱣᱟᱜ ᱯᱟᱹᱨᱥᱤ ᱡᱟᱛᱮ ᱢᱤᱫ ᱞᱮᱠᱟ ᱦᱩᱭᱩᱜ ᱛᱟᱵᱚᱱ ᱢᱟ᱾ ᱱᱚᱣᱟ ᱠᱩᱨᱩᱢᱩᱴᱩ ᱛᱟᱦᱮᱸ ᱞᱮᱱᱠᱷᱟᱱ ᱜᱮ ᱯᱟᱞᱮᱱ ᱢᱤᱫᱴᱟᱝ ᱡᱟᱭᱜᱟ ᱨᱮᱵᱚᱱ ᱦᱮᱡ ᱫᱟᱲᱮᱭᱟᱜᱼᱟ᱾ ᱟᱹᱰᱤ ᱟᱹᱰᱤ ᱥᱟᱨᱦᱟᱣ ᱢᱟᱱᱚᱛᱟᱱ ᱫᱷᱚᱱᱤ ᱥᱚᱨᱮᱱ ᱜᱚᱢᱠᱮ᱾ ᱟᱨ ᱡᱟᱦᱟᱸᱭ ᱠᱚ ᱡᱩᱫᱤ ᱡᱟᱦᱟᱱᱟᱜ ᱠᱩᱠᱞᱤ ᱵᱟᱝᱠᱷᱟᱱ ᱛᱮᱦᱮᱧᱟᱜ ᱜᱟᱞᱢᱟᱨᱟᱣ ᱨᱮ ᱡᱩᱫᱤ ᱡᱩᱴᱤᱡᱟᱜ ᱢᱮᱱᱟᱜ ᱠᱷᱟᱱ, ᱢᱟ ᱞᱟᱹᱭ ᱛᱟᱵᱚᱱ ᱯᱮ᱾ ᱦᱮᱸ, ᱡᱚᱦᱟᱨ ᱜᱮ ᱜᱚᱢᱠᱮ᱾ ᱦᱳᱭ᱾ ᱵᱤᱥᱱᱩ ᱠᱩᱢᱟᱨ ᱢᱩᱨᱢᱩ, ᱤᱧ ᱠᱟᱱᱟ᱾ ᱤᱧᱟᱹᱜ ᱢᱮᱱ ᱫᱚ, ᱵᱤᱵᱷᱤᱱᱱᱚ ᱡᱟᱭᱜᱟ ᱨᱮ ᱟᱵᱚ ᱫᱚ ᱵᱤᱵᱷᱤᱱᱱᱚ ᱯᱚᱱᱚᱛ ᱨᱮ ᱢᱮᱱᱟᱜ ᱵᱚᱱᱟ, ᱴᱚᱴᱷᱟ ᱨᱮ, ᱟᱫᱚ ᱚᱱᱟ ᱪᱷᱮᱛᱨᱤᱭᱚ ᱵᱷᱟᱥᱟ ᱨᱮᱱᱟᱜ ᱯᱨᱚᱭᱳᱜᱽ ᱦᱩᱭᱩᱜ ᱠᱟᱱᱟ᱾ ᱟᱹᱞᱤᱧᱟᱜ ᱢᱮᱱ ᱫᱚ ᱡᱮᱢᱚᱱ ᱟᱵᱚ ᱡᱟᱦᱟᱸ ᱨᱟᱭᱴᱟᱨ ᱠᱚ ᱠᱟᱱᱟ ᱵᱚᱱ, ᱵᱟᱠᱷᱟᱱ ᱥᱟᱶᱦᱮᱫ ᱨᱮ ᱪᱚᱨᱪᱟ ᱨᱮ, ᱵᱟᱠᱷᱟᱱ ᱨᱚᱱᱚᱲ ᱠᱚᱵᱚᱱ ᱜᱟᱵᱟᱱᱮᱜᱼᱟ, ᱟᱵᱚᱣᱟᱜ ᱫᱚ ᱱᱚᱣᱟ ᱠᱤᱪᱷᱩ ᱨᱤᱠᱟᱹ ᱛᱟᱦᱮᱱ ᱛᱟᱵᱚᱱ ᱢᱟ, ᱡᱟᱛᱮ ᱟᱵᱚ ᱫᱚ ᱥᱴᱮᱱᱰᱟᱨᱰᱟᱭᱡᱮᱥᱚᱱ ᱡᱟᱦᱟᱸ ᱢᱤᱫᱴᱟᱝ ᱠᱤᱱ ᱞᱟᱹᱭ ᱠᱮᱫ ᱞᱮᱠᱟ, ᱜᱚᱢᱠᱮ ᱛᱟᱠᱚ ᱠᱚ ᱞᱟᱹᱭ ᱠᱮᱫ ᱞᱮᱠᱟ, ᱥᱟᱱᱟᱢ ᱠᱚᱜᱮ, ᱛᱚ ᱩᱱᱠᱩᱣᱟᱜ ᱞᱮᱠᱟᱛᱮ ᱢᱤᱫᱴᱟᱝ ᱟᱵᱚ ᱫᱚ ᱡᱟᱦᱟᱸ ᱥᱟᱶᱦᱮᱫ ᱨᱮᱱᱟᱜ ᱡᱮ ᱴᱷᱟᱶ ᱮ ᱧᱟᱢᱟ, ᱡᱟᱛᱮ ᱟᱵᱚᱨᱮᱱ ᱦᱟᱯᱮᱱ ᱫᱤᱱ ᱯᱟᱹᱴᱷᱩᱣᱟᱹ ᱠᱚ ᱡᱟᱛᱮ ᱱᱟᱯᱟᱭ ᱛᱮ ᱚᱱᱟ ᱠᱚ ᱦᱟᱨᱟ ᱨᱟᱠᱟᱵ ᱫᱟᱲᱮᱭᱟᱜ ᱢᱟ, ᱟᱨ ᱚᱱᱟᱜᱮ ᱢᱤᱫ ᱫᱤᱱ ᱟᱵᱚᱣᱟᱜ ᱡᱮᱢᱚᱱ ᱥᱟᱶᱦᱮᱫ ᱨᱮ ᱴᱷᱟᱶ ᱮ ᱧᱟᱢ ᱢᱟ, ᱚᱱᱠᱟ ᱠᱚ ᱵᱮᱵᱚᱦᱟᱨ ᱟᱨ ᱵᱚ ᱨᱚᱯᱚᱲ ᱜᱟᱞᱚᱪ ᱞᱮᱠᱷᱟᱱ ᱱᱟᱯᱟᱭ ᱠᱚᱜᱼᱟ᱾ ᱡᱮᱢᱚᱱ ᱦᱟᱸᱜ ᱢᱤᱫᱴᱟᱝ ᱵᱟᱨᱭᱟ ᱩᱫᱟᱦᱚᱨᱚᱱ ᱞᱤᱧ ᱮᱢᱮᱜᱼᱟ᱾ ᱡᱮᱢᱚᱱ ᱠᱤᱪᱷᱩ ᱜᱟᱱ ᱡᱟᱭᱜᱟ ᱨᱮᱫᱚ ᱡᱮᱢᱚᱱ ᱵᱮᱞᱮ ᱠᱚ ᱞᱟᱹᱭᱮᱜᱼᱟ, ᱚᱠᱚᱭ ᱠᱚᱫᱚ ᱵᱤᱞᱤ ᱠᱚ ᱞᱟᱹᱭᱮᱜᱼᱟ᱾ ᱚᱱᱠᱟᱜᱮ ᱡᱟᱦᱟᱸ ᱱᱤᱛᱚᱜ ᱧᱮᱞᱚᱜ ᱠᱟᱱᱟ ᱢᱤᱰᱤᱭᱟ ᱨᱮᱦᱚᱸ ᱠᱤᱪᱷᱩ ᱠᱤᱪᱷᱩ ᱨᱤᱯᱳর্ᱴᱟᱨ ᱠᱚᱞᱤᱧ ᱟᱸᱡᱚᱢᱮᱫ ᱜᱮᱭᱟ, ᱞᱟᱭ ᱠᱚ ᱞᱟᱹᱭᱮᱜᱼᱟ, ᱞᱟᱭ ᱟᱨ ᱞᱟᱹᱭ᱾ ᱛᱚ ᱞᱟᱭ ᱟᱨ ᱞᱟᱹᱭ ᱨᱮ ᱟᱵᱚ ᱫᱚ ᱜᱟᱹᱦᱞᱟᱹ ᱵᱩᱡᱷᱟᱹᱜ ᱟᱨ ᱵᱟᱝ ᱜᱟᱹᱦᱞᱟᱹ ᱞᱮᱠᱷᱟᱱ ᱟᱹᱰᱤ ᱢᱟᱨᱟᱝ ᱚᱱᱛᱚᱨ ᱦᱤᱡᱩᱜᱼᱟ, ᱡᱮᱢᱚᱱ ᱵᱟᱹᱫᱽ ᱟᱨ ᱵᱟᱫᱽ᱾ ᱚᱱᱠᱟᱜᱮ ᱦᱳᱲᱳ, ᱛᱩᱭᱩ ᱟᱨ ᱛᱚᱭᱚ ᱡᱮᱢᱚᱱ ᱠᱤᱱ ᱞᱟᱹᱭ ᱠᱮᱫ ᱞᱮᱠᱟ, ᱚᱱᱠᱟᱜᱮ ᱛᱚ ᱟᱵᱚ ᱫᱚ ᱡᱚᱠᱷᱚᱱ ᱨᱟᱭᱴᱟᱨ ᱠᱟᱱᱟ ᱵᱚᱱ, ᱡᱟᱦᱟᱸ ᱥᱟᱶᱦᱮᱫ ᱠᱚ ᱪᱚᱨᱪᱟ ᱨᱮ ᱢᱮᱱᱟᱜ ᱵᱚᱱᱟ, ᱵᱟᱠᱷᱟᱱ ᱵᱚᱱ ᱚᱞ ᱮᱫᱟ, ᱟᱵᱚ ᱱᱚᱣᱟ ᱠᱚ ᱨᱤᱠᱟᱹ ᱛᱟᱵᱚᱱ ᱢᱟ, ᱡᱟᱛᱮ ᱨᱚᱲ ᱡᱚᱠᱷᱚᱱ ᱟᱨ ᱵᱟᱝᱠᱷᱟᱱ ᱱᱚᱣᱟ ᱥᱟᱦᱤᱛᱭᱤᱠ ᱚᱱᱚᱞ ᱟᱨ ᱵᱟᱠᱷᱟᱱ ᱡᱟᱦᱟᱸ ᱵᱚᱱ ᱠᱨᱤᱭᱮᱥᱚᱱᱮᱜᱼᱟ, ᱚᱱᱟ ᱠᱚᱨᱮ ᱫᱚ ᱡᱮᱢᱚᱱ ᱚᱱᱟ ᱥᱴᱮᱱᱰᱟᱨᱰᱟᱭᱡᱮᱥᱚᱱ ᱨᱮᱱᱟᱜ ᱢᱟᱱᱮ ᱟᱹᱲᱟᱹ ᱠᱚᱜᱮ ᱵᱮᱵᱚᱦᱟᱨ ᱞᱮᱱᱠᱷᱟᱱ ᱱᱟᱯᱟᱭ ᱠᱚᱜᱼᱟ᱾ ᱱᱤᱭᱟᱹ ᱠᱚ ᱠᱟᱛᱷᱟ ᱢᱮᱱ ᱠᱟᱛᱮ ᱜᱮ ᱥᱟᱱᱟᱢ ᱠᱚ ᱡᱚᱦᱟᱨ᱾ ᱜᱚᱢᱠᱮ ᱥᱨᱤᱯᱚᱛᱤ ᱵᱟᱹᱵᱩ, ᱦᱮᱸ, ᱦᱮᱸ᱾ ᱟᱹᱰᱤ ᱵᱷᱟᱹᱜᱤ ᱠᱟᱛᱷᱟᱭ ᱫᱚᱦᱚ ᱟᱠᱟᱫ ᱛᱟᱵᱚᱱᱟ᱾ ᱱᱚᱣᱟ ᱤᱫᱤ ᱠᱟᱛᱮ ᱟᱭᱢᱟ ᱛᱮᱠᱷᱟᱨ ᱢᱤᱴᱤᱝ ᱠᱚ ᱵᱟᱭᱥᱤ ᱠᱚᱨᱮ ᱜᱟᱞᱢᱟᱨᱟᱣ ᱫᱚ ᱦᱩᱭ ᱟᱠᱟᱱ ᱛᱟᱵᱚᱱᱟ, ᱯᱟᱥᱮᱡ ᱠᱷᱟᱱ ᱟᱢ ᱦᱚᱸᱢ ᱵᱟᱲᱟᱭ ᱜᱮ᱾ ᱡᱮ ᱢᱤᱫ ᱞᱮᱠᱟ ᱜᱮᱵᱚᱱ ᱚᱞᱟ᱾ ᱨᱚᱲ ᱫᱚ ᱟᱯᱟᱱ ᱟᱹᱯᱤᱱ ᱵᱚᱱ ᱨᱚᱲ ᱫᱟᱲᱮᱭᱟᱜ ᱜᱮᱭᱟ, ᱟᱧᱪᱚᱞᱤᱠ ᱠᱷᱮᱛᱨᱤᱭᱚ ᱵᱷᱟᱥᱟ ᱡᱟᱦᱟᱸᱭ ᱞᱟᱹᱭ ᱠᱮᱫᱟ, ᱠᱷᱮᱛᱨᱤᱭᱚ ᱤᱭᱟᱹᱛᱮ ᱨᱚᱲ ᱫᱚ ᱚᱞ ᱥᱚᱢᱚᱭ ᱡᱮᱢᱚᱱ ᱢᱤᱫ ᱜᱮ ᱦᱩᱭᱩᱜ ᱢᱟ᱾ ᱞᱟᱭ ᱠᱟᱛᱷᱟ ᱟᱨ ᱫᱟᱭ ᱠᱟᱛᱷᱟ ᱱᱚᱝᱠᱟ ᱫᱚ ᱵᱟᱝᱠᱚ ᱨᱚᱲᱟ᱾ ᱟᱵᱚᱣᱟᱜ ᱫᱚ ᱥᱟᱨᱟᱫᱤᱱ ᱜᱟᱹᱦᱞᱟᱹ ᱠᱟᱛᱷᱟ ᱜᱮ ᱢᱮᱱᱟᱜᱼᱟ, ᱫᱟᱹᱭ, ᱢᱟᱹᱭ, ᱫᱟᱹᱞ, ᱦᱮᱸ, ᱱᱚᱝᱠᱟ ᱜᱮ᱾ ᱟᱫᱚ ᱮᱱᱦᱚᱸ ᱩᱱᱤ ᱜᱚᱢᱠᱮ ᱡᱟᱦᱟᱸᱭ ᱡᱩᱫᱤ ᱚᱱᱠᱟᱭ ᱞᱟᱹᱭ ᱠᱟᱜ ᱠᱷᱟᱱ, ᱚᱱᱛᱮ ᱨᱮᱱ ᱦᱚᱲ ᱫᱚ ᱫᱟᱭ ᱠᱚ ᱢᱮᱱᱛᱮ ᱫᱟᱭ ᱜᱮ ᱱᱚᱰᱮ ᱨᱚᱲ ᱜᱤᱰᱤ ᱠᱟᱜ, ᱚᱱᱟ ᱫᱚ ᱩᱪᱪᱟᱨᱚᱱ ᱨᱮ ᱴᱷᱤᱠ ᱫᱚ ᱵᱟᱝ ᱠᱟᱱᱟ, ᱚᱱᱠᱟ ᱫᱟᱭ ᱫᱚ᱾ ᱱᱚᱣᱟ ᱫᱚ ᱤᱧᱟᱹᱜ ᱦᱩᱫᱤᱥ ᱛᱮ᱾ ᱟᱨ ᱯᱟᱥᱮᱡ ᱠᱷᱟᱱ ᱤᱧ ᱥᱚᱸᱜᱮ ᱢᱤᱫ ᱢᱚᱛᱚᱜᱼᱟ᱾ ᱛᱚ ᱞᱟᱹᱭ ᱫᱚ ᱡᱩᱫᱤ ᱞᱟᱭ ᱢᱮᱱᱟ, ᱵᱤᱜᱽᱱᱟᱭ ᱡᱷᱩᱲ ᱡᱷᱩᱲ ᱛᱮ ᱛᱚᱭᱚ ᱫᱚ ᱫᱟᱹᱲᱮ ᱫᱟᱹᱲ ᱠᱮᱫᱟ, ᱮᱢᱚᱱᱮ ᱫᱟᱹᱲ ᱠᱮᱫᱟ ᱥᱮ, ᱟᱫᱚ ᱱᱚᱜᱼᱚ ᱱᱚᱝᱠᱟ ᱫᱚ ᱫᱟᱹᱲ ᱠᱮᱫᱟᱭ, ᱫᱟᱹᱲ ᱠᱮᱫᱟᱭ ᱫᱚ ᱟᱫᱚ ᱵᱟᱝ ᱦᱩᱭᱩᱜᱼᱟ ᱛᱚ᱾ ᱟᱫᱚ ᱚᱞ ᱥᱚᱢᱚᱭ ᱫᱚ ᱱᱚᱝᱠᱟ ᱵᱟᱝ ᱠᱚ ᱚᱞᱮᱫ ᱛᱟᱵᱚᱱᱟ᱾ ᱮᱱᱦᱚᱸ ᱢᱤᱫ ᱵᱟᱨ ᱦᱟᱱᱛᱮ ᱱᱟᱛᱮ ᱦᱩᱭᱩᱜ ᱠᱟᱱ ᱜᱮᱭᱟ, ᱱᱚᱣᱟ ᱠᱚᱫᱚ ᱵᱚᱱ ᱥᱩᱫᱷᱨᱟᱹᱣᱟ ᱵᱟᱹᱭ ᱵᱟᱹᱭ ᱛᱮ᱾ ᱜᱟᱞᱢᱟᱨᱟᱣ ᱛᱚ ᱜᱚᱴᱟ ᱵᱷᱟᱨᱚᱛ ᱚᱱᱚᱞᱤᱭᱟᱹ ᱜᱟᱶᱛᱟ ᱨᱮᱦᱚᱸ ᱱᱚᱣᱟ ᱯᱟᱦᱴᱟ ᱠᱷᱚᱱ ᱟᱹᱰᱤ ᱵᱟᱨ ᱞᱮ ᱜᱟᱞᱢᱟᱨᱟᱣ ᱜᱚᱴᱟ ᱞᱮᱫᱟ᱾ ᱮᱱᱦᱚᱸ ᱟᱯᱟᱱ ᱟᱹᱯᱤᱱ ᱠᱷᱮᱛᱨᱤᱭᱚ ᱯᱟᱹᱨᱥᱤ ᱠᱚ ᱵᱮᱣᱦᱟᱨᱮᱫ ᱠᱟᱱᱟ᱾ ᱱᱚᱰᱮ ᱫᱚ ᱟᱨᱚ ᱡᱟᱦᱟᱸᱭ ᱠᱚ ᱢᱮᱜᱟᱡᱤᱱ ᱠᱚ ᱩᱪᱷᱟᱹᱱ ᱮᱫᱟ, ᱮᱰᱤᱴᱟᱨ ᱠᱚᱣᱟᱜ ᱟᱭᱢᱟ ᱵᱷᱩᱢᱤᱠᱟ ᱢᱮᱱᱟᱜᱼᱟ, ᱥᱟᱯᱲᱟᱣ ᱠᱚᱣᱟᱜ, ᱩᱱᱠᱩ ᱚᱱᱟ ᱠᱟᱨᱮᱠᱥᱚᱱ ᱠᱟᱛᱮ ᱠᱚ ᱥᱚᱡᱷᱮ ᱫᱟᱲᱮᱭᱟᱜᱼᱟ᱾ ᱢᱟ ᱡᱚᱦᱟᱨ᱾ ᱮᱠᱟᱞ ᱜᱮ, ᱱᱚᱣᱟ ᱫᱚ ᱢᱤᱫ ᱟᱹᱰᱤ ᱢᱟᱨᱟᱝ ᱥᱟᱛᱟᱢ ᱠᱟᱱᱟ᱾ ᱢᱤᱫ ᱥᱮᱫ ᱱᱟᱣᱟ ᱱᱟᱣᱟ ᱟᱹᱲᱟᱹ ᱠᱚ ᱵᱮᱱᱟᱣ ᱞᱟᱜᱟᱣ ᱵᱚᱱᱟ, ᱚᱱᱟ ᱥᱟᱶ ᱥᱟᱶᱛᱮ ᱱᱚᱣᱟ ᱨᱮᱭᱟᱜ ᱥᱴᱮᱱᱰᱟᱨᱰᱟᱭᱡᱮᱥᱚᱱ ᱥᱮ ᱢᱤᱫᱴᱮᱱ ᱢᱟᱱᱚᱛ ᱨᱩᱯ ᱮᱢᱟᱜ ᱦᱩᱭᱩᱜᱼᱟ᱾ ᱚᱱᱟ ᱵᱟᱵᱚᱫ ᱛᱮᱦᱚᱸ ᱛᱟᱭᱚᱢ ᱫᱟᱨᱟᱢ ᱜᱟᱞᱢᱟᱨᱟᱣ ᱦᱩᱭᱩᱜᱼᱟ, ᱚᱠᱟ ᱞᱮᱠᱟ ᱠᱟᱛᱮ ᱥᱟᱱᱛᱟᱲᱤ ᱯᱟᱹᱨᱥᱤ ᱨᱮᱱᱟᱜ ᱡᱟᱦᱟᱸ ᱟᱹᱲᱟᱹ ᱠᱚ ᱢᱮᱱᱟᱜᱼᱟ, ᱱᱚᱣᱟ ᱠᱚ ᱢᱤᱫ ᱞᱮᱠᱟ ᱜᱮ ᱦᱩᱭ ᱫᱟᱲᱮᱭᱟᱜᱼᱟ, ᱚᱱᱟ ᱠᱚᱨᱮᱱᱟᱜ ᱥᱴᱮᱱᱰᱟᱨᱰᱟᱭᱡᱮᱥᱚᱱ ᱦᱩᱭ ᱫᱟᱲᱮᱭᱟᱜᱼᱟ, ᱚᱱᱟ ᱵᱟᱵᱚᱫ ᱦᱚᱸ ᱛᱟᱭᱚᱢ ᱫᱟᱨᱟᱢ ᱜᱟᱞᱢᱟᱨᱟᱣ ᱦᱩᱭᱩᱜᱼᱟ᱾ ᱛᱚ ᱟᱹᱰᱤ ᱟᱭᱢᱟ ᱥᱟᱨᱦᱟᱣ ᱵᱤᱥᱱᱩ ᱜᱚᱢᱠᱮ, ᱟᱢᱟᱜ ᱫᱤᱥ ᱦᱩᱫᱤᱥ ᱥᱚᱫᱚᱨ ᱞᱟᱹᱜᱤᱫ ᱛᱮ᱾ ᱟᱨ ᱟᱭᱢᱟ ᱜᱷᱟᱹᱲᱤᱡ ᱵᱚᱱ ᱜᱟᱞᱢᱟᱨᱟᱣ ᱠᱮᱫᱟ, ᱟᱭᱢᱟ ᱠᱟᱛᱷᱟ ᱵᱚᱱ ᱜᱟᱞᱢᱟᱨᱟᱣ ᱠᱮᱫᱟ, ᱮᱠᱫᱚᱢ ᱢᱩᱪᱟᱹᱫ ᱱᱟᱠᱷᱟ ᱨᱮᱵᱚᱱ ᱥᱮᱴᱮᱨ ᱟᱠᱟᱱᱟ᱾ ᱟᱨ ᱡᱩᱫᱤ ᱡᱟᱦᱟᱸᱭ ᱜᱚᱢᱠᱮ ᱠᱚᱣᱟᱜ ᱥᱮ ᱢᱟᱱᱚᱛᱤᱭᱟᱹ ᱠᱚᱣᱟᱜ ᱡᱩᱫᱤ ᱡᱟᱦᱟᱱᱟᱜ ᱨᱚᱲ ᱨᱮᱭᱟᱜ ᱢᱮᱱᱟᱜ ᱠᱷᱟᱱ, ᱢᱟ ᱞᱟᱹᱭ ᱛᱟᱵᱚᱱ ᱯᱮ᱾ ᱡᱟᱹᱱᱤᱡ ᱠᱷᱟᱱ ᱱᱤᱭᱟᱹ ᱜᱷᱟᱹᱲᱤᱡ ᱡᱟᱹᱱᱤᱡ ᱠᱷᱟᱱ ᱱᱤᱭᱟᱹ ᱜᱷᱟᱹᱲᱤᱡ ᱟᱫᱚ ᱚᱱᱠᱟ ᱞᱮᱠᱟ ᱡᱟᱦᱟᱱ ᱠᱩᱠᱞᱤ ᱥᱮ ᱞᱟᱹᱭ ᱡᱩᱴᱤᱡ ᱨᱮᱱᱟᱜ ᱠᱟᱛᱷᱟ ᱠᱚ ᱯᱟᱞᱮᱱ ᱵᱟᱹᱱᱩᱜ ᱟᱠᱟᱫᱟ᱾ ᱟᱨ ᱛᱟᱭᱚᱢ ᱫᱟᱨᱟᱢ ᱛᱮᱦᱮᱧᱟᱜ ᱡᱟᱦᱟᱸ ᱥᱟᱛᱟᱢ ᱛᱟᱦᱮᱸ ᱠᱟᱱᱟ ᱥᱟᱱᱛᱟᱲᱤ ᱯᱟᱹᱨᱥᱤ ᱨᱮᱱᱟᱜ ᱱᱟᱣᱟ ᱟᱹᱲᱟᱹ ᱛᱮᱭᱟᱨ ᱦᱚᱨᱟ, ᱚᱱᱟ ᱵᱟᱵᱚᱫ ᱛᱮ ᱛᱟᱭᱚᱢ ᱫᱟᱨᱟᱢ ᱟᱨᱦᱚᱸ ᱜᱟᱞᱢᱟᱨᱟᱣ ᱫᱚᱦᱚᱭ ᱦᱩᱭᱩᱜᱼᱟ᱾ ᱟᱥᱤᱧ ᱫᱚᱦᱚᱭᱮᱫᱟ ᱚᱱᱟ ᱜᱟᱞᱢᱟᱨᱟᱣ ᱨᱮᱦᱚᱸ ᱥᱟᱱᱟᱢ ᱠᱚ ᱥᱮᱞᱮᱫ ᱠᱟᱛᱮ ᱟᱯᱟᱱ ᱟᱹᱯᱤᱱ ᱫᱤᱥ ᱦᱩᱫᱤᱥ ᱵᱚᱱ ᱥᱮᱴᱮᱨᱟ᱾ ᱟᱯᱟᱱ ᱟᱹᱯᱤᱱ ᱠᱷᱚᱸᱫᱽᱨᱚᱸᱫᱽ ᱵᱚᱱ ᱠᱚᱨᱟᱣᱟ, ᱚᱠᱟ ᱞᱮᱠᱟ ᱠᱟᱛᱮ, ᱚᱠᱟ ᱦᱚᱨᱟᱛᱮ ᱥᱟᱱᱛᱟᱲᱤ ᱯᱟᱹᱨᱥᱤ ᱢᱤᱫᱴᱮᱱ ᱢᱟᱱᱚᱛ ᱨᱩᱯ ᱨᱮᱵᱚᱱ ᱟᱹᱜᱩ ᱫᱟᱲᱮᱭᱟᱜᱼᱟ, ᱥᱮ ᱡᱷᱚᱛᱚ ᱞᱮᱠᱟᱱᱟᱜ ᱮᱠᱟᱰᱮᱢᱤᱠ, ᱮᱰᱢᱤᱱᱤᱥᱴᱨᱮᱴᱤᱵᱷ ᱥᱮ ᱟᱨᱦᱚᱸ ᱡᱟᱦᱟᱸ ᱛᱤᱱᱟᱹᱜ ᱱᱚᱝᱠᱟᱱᱟᱜ ᱦᱟᱹᱴᱤᱧ ᱠᱚ ᱢᱮᱱᱟᱜ ᱟᱠᱟᱫᱟ, ᱥᱟᱱᱟᱢ ᱞᱮᱠᱟᱱ ᱟᱹᱲᱟᱹ ᱠᱚ ᱡᱟᱛᱮ ᱥᱟᱱᱛᱟᱲᱤ ᱛᱮᱵᱚᱱ ᱵᱮᱱᱟᱣ ᱫᱟᱲᱮᱭᱟᱜ, ᱚᱱᱟ ᱨᱮᱭᱟᱜ ᱵᱚᱱ ᱠᱩᱨᱩᱢᱩᱴᱩᱭᱟ᱾ ᱟᱨ ᱛᱮᱦᱮᱧᱟᱜ ᱜᱟᱞᱢᱟᱨᱟᱣ ᱟᱠᱷᱲᱟ ᱨᱮ ᱥᱮᱴᱮᱨ ᱞᱮᱱ ᱥᱟᱱᱟᱢ ᱜᱚᱢᱠᱮ ᱠᱚᱜᱮ, ᱥᱟᱱᱟᱢ ᱢᱟᱱᱚᱛᱟᱱ ᱜᱚᱢᱠᱮ ᱠᱚ ᱥᱮ ᱢᱟᱱᱚᱛᱤᱭᱟᱹ ᱠᱚ, ᱥᱟᱱᱟᱢ ᱠᱚᱜᱮ ᱜᱩᱱᱢᱟᱱ ᱡᱚᱦᱟᱨ ᱟᱨ ᱥᱟᱨᱦᱟᱣ ᱪᱟᱞ ᱠᱟᱛᱮ ᱛᱮᱦᱮᱧᱟᱜ ᱱᱚᱣᱟ ᱜᱟᱞᱢᱟᱨᱟᱣ ᱫᱚ ᱱᱚᱰᱮ ᱜᱮ ᱢᱩᱪᱟᱹᱫ ᱦᱩᱭᱩᱜ ᱠᱟᱱᱟ᱾ ᱢᱟ ᱥᱟᱱᱟᱢ ᱠᱚ ᱡᱚᱦᱟᱨ᱾ ᱡᱚᱦᱟᱨ᱾ ᱡᱚᱦᱟᱨ, ᱢᱟ ᱡᱚᱛᱚ ᱠᱚ ᱡᱚᱦᱟᱨ, ᱡᱚᱦᱟᱨ᱾